ᱠᱳᱱᱳ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱟᱢ ᱫᱚ ᱚᱠᱟ, ᱯᱩᱨᱩᱞᱤᱭᱟᱹ ᱥᱮ ᱵᱟᱸᱠᱩᱲᱟ? ᱵᱟᱸᱠᱩᱲᱟ ᱰᱤᱥᱴᱨᱤᱠ᱾ ᱵᱟᱸᱠᱩᱲᱟ ᱰᱤᱥᱴᱨᱤᱠ᱾ ᱦᱮᱸ, ᱟᱵᱮᱱ ᱫᱚ ᱢᱮᱫᱤᱱᱤᱯᱩᱨ? ᱵᱟᱝᱟ, ᱵᱟᱝᱟ᱾ ᱛᱟᱦᱚᱞᱮ? ᱫᱩᱨᱜᱟᱯᱩᱨ, ᱯᱚᱥᱪᱤᱢ ᱵᱚᱨᱫᱷᱚᱢᱟᱱ᱾ ᱫᱩᱨᱜᱟᱯᱩᱨ, ᱚ, ᱦᱮᱸ ᱛᱚ᱾ ᱫᱩᱨᱜᱟᱯᱩᱨ, ᱯᱚᱥᱪᱤᱢ ᱵᱚᱨᱫᱷᱚᱢᱟᱱ᱾ ᱟᱫᱚ ᱢᱟᱱᱮ ᱟᱹᱞᱤᱧ ᱫᱚ ᱵᱮᱥᱤ ᱫᱚ ᱥᱚᱢᱚᱭ ᱫᱚ ᱵᱟᱹᱱᱩᱜ ᱛᱟᱹᱞᱤᱧᱟ, ᱵᱩᱡᱷᱟᱹᱣ ᱠᱮᱫᱟ ᱵᱮᱱ? ᱵᱟᱡᱟᱨ ᱥᱮᱫ ᱞᱤᱧ ᱪᱟᱞᱟᱜᱼᱟ ᱱᱤᱛᱚᱜ ᱟᱨᱚ ᱦᱟᱸᱜ᱾ ᱛᱟᱨᱯᱚᱨᱮ ᱟᱫᱚ ᱟᱵᱮᱱᱟᱜ ᱡᱟᱦᱟᱱᱟᱜ ᱠᱚᱥᱪᱮᱱ ᱡᱩᱫᱤ ᱢᱮᱱᱟᱜ ᱠᱷᱟᱱ ᱚᱱᱠᱟ ᱞᱮᱠᱟᱱᱟᱜ, ᱟᱫᱚ ᱟᱹᱞᱤᱧ ᱫᱚ ᱢᱟᱱᱮ ᱱᱤᱛᱚᱜ ᱟᱵᱚ ᱫᱤᱥᱚᱢ ᱪᱮᱫ ᱠᱟᱱᱟ ᱥᱮ ᱟᱵᱚ ᱢᱟᱹᱱᱢᱤ ᱡᱤᱭᱚᱱ ᱪᱮᱫ ᱠᱟᱱᱟ, ᱱᱤᱛᱚᱜ ᱞᱤᱧ ᱥᱮᱬᱟᱭᱮᱫᱟ ᱟᱹᱞᱤᱧ, ᱦᱮᱸ ᱥᱮ ᱵᱟᱝ? ᱟᱹᱞᱤᱧ ᱫᱚ ᱩᱱᱟᱹᱜ ᱵᱷᱟᱞᱮ ᱵᱷᱟᱵ ᱛᱮᱫᱚ ᱵᱟᱹᱞᱤᱧ ᱞᱟᱹᱭ ᱫᱟᱲᱮᱭᱟᱜᱼᱟ ᱡᱟᱦᱟᱱᱟᱜ, ᱦᱮᱸ ᱥᱮ ᱵᱟᱝ? ᱠᱷᱟᱨᱟᱯ ᱫᱚ ᱟᱞᱚᱵᱮᱱ ᱢᱚᱱᱮᱭᱟ, ᱵᱟᱠᱷᱟᱱ ᱵᱮᱱ ᱞᱟᱹᱭᱟ, ᱚᱱᱠᱟᱭ ᱠᱚᱢᱮᱱᱴ ᱠᱮᱫᱟ, ᱵᱟᱭ ᱞᱟᱹᱭ ᱫᱟᱲᱮᱭᱟᱜ ᱠᱟᱱᱟ᱾ ᱵᱟᱝ, ᱵᱟᱝ, ᱚᱱᱟ ᱫᱚ ᱵᱟᱝ ᱠᱟᱱᱟ ᱠᱟᱛᱷᱟ ᱫᱚ᱾ ᱦᱮᱸ᱾ ᱵᱟᱝ, ᱟᱫᱚ ᱵᱮᱥᱤᱧ ᱵᱩᱡᱷᱟᱹᱣ ᱠᱮᱜᱼᱟ ᱡᱮ ᱡᱟᱦᱟᱸᱢ ᱞᱟᱹᱭ ᱦᱚᱪᱚ ᱠᱮᱫ ᱛᱟᱵᱚᱱᱟ ᱦᱟᱸᱜ, ᱵᱚᱞᱮ ᱵᱤᱱᱛᱤ ᱵᱟᱠᱷᱮᱲ ᱡᱟᱦᱟᱸᱭ ᱢᱮᱱᱟᱜ ᱠᱚᱣᱟ, ᱢᱟᱱᱮ ᱵᱷᱟᱸᱰᱟᱱ ᱜᱩᱨᱩ ᱡᱟᱦᱟᱸᱭ ᱢᱮᱱᱟᱜ ᱠᱚᱣᱟ, ᱵᱷᱟᱸᱰᱟᱱ ᱠᱟᱨᱟᱢ᱾ ᱛᱚ ᱵᱷᱟᱸᱰᱟᱱ ᱠᱟᱨᱟᱢ ᱡᱟᱦᱟᱸ ᱢᱮᱱᱟᱜ ᱛᱟᱵᱚᱱᱟ, ᱛᱚ ᱩᱱᱠᱩ ᱜᱮ ᱵᱮᱥ ᱠᱚ ᱞᱟᱹᱭ ᱫᱟᱲᱮᱭᱟᱜᱼᱟ᱾ ᱥᱮ ᱡᱟᱦᱟᱸᱭ ᱱᱩᱠᱩ ᱵᱷᱟᱸᱰᱟᱱ ᱠᱟᱨᱟᱢ ᱜᱩᱨᱩ ᱠᱚ ᱡᱟᱦᱟᱸᱭ ᱢᱮᱱᱟᱜ ᱠᱚᱣᱟ, ᱜᱩᱨᱩ ᱦᱚᱲ ᱠᱚ, ᱱᱩᱠᱩ ᱠᱚ ᱵᱮᱥ ᱠᱚ ᱞᱟᱹᱭ ᱫᱟᱲᱮᱭᱟᱜᱼᱟ᱾ ᱟᱫᱚ ᱵᱚᱭᱦᱟ, ᱱᱩᱠᱩ ᱡᱟᱦᱟᱸ ᱠᱚ ᱞᱟᱹᱭ ᱟᱵᱚᱱᱟ ᱵᱟᱝ, ᱚᱱᱟ ᱫᱚ ᱚᱱᱟ ᱜᱮᱠᱚ ᱞᱟᱹᱭᱟ, ᱡᱟᱦᱟᱸ ᱟᱸᱫᱷᱟ ᱯᱟᱹᱛᱭᱟᱹᱣ ᱛᱮᱦᱮᱧ ᱫᱷᱟᱹᱨᱤᱡ ᱛᱮ ᱟᱵᱚ ᱴᱷᱮᱱ ᱢᱮᱱᱟᱜᱼᱟ᱾ ᱮᱱᱮ ᱥᱮᱫᱟᱭ ᱦᱚᱲ ᱡᱟᱦᱟᱸ ᱠᱚ ᱞᱟᱹᱭ ᱟᱹᱜᱩ ᱟᱠᱟᱫᱼᱟ᱾ ᱪᱮᱫᱟᱜ ᱥᱮ ᱡᱟᱦᱟᱸ ᱛᱤᱱᱟᱹᱜ ᱜᱮ ᱫᱷᱚᱨᱚᱢ ᱜᱨᱚᱱᱛᱷᱚ ᱚᱞ ᱟᱠᱟᱱ, ᱪᱟᱦᱮ ᱠᱟᱨᱟᱢ ᱚᱞ ᱟᱠᱟᱱ, ᱵᱤᱱᱛᱤ ᱠᱚ ᱚᱞ ᱟᱠᱟᱱ, ᱟᱫᱚ ᱞᱟᱹᱭ ᱞᱟᱹᱭ ᱛᱮ, ᱞᱟᱹᱭ ᱞᱟᱹᱭ ᱛᱮ ᱞᱟᱹᱭ ᱦᱮᱡ ᱟᱠᱟᱱᱟ᱾ ᱱᱤᱛᱚᱜ ᱦᱟᱸᱜ ᱵᱚ ᱚᱞ ᱛᱚᱞ ᱟᱠᱟᱫᱼᱟ᱾ ᱢᱮᱱᱠᱷᱟᱱ ᱱᱚᱣᱟ ᱠᱤ ᱡᱚᱛᱚ ᱦᱚᱲ ᱫᱩᱲᱩᱵ ᱠᱟᱛᱮᱱ ᱢᱤᱫᱴᱮᱡ ᱡᱟᱦᱟᱸ ᱞᱮᱠᱟ ᱥᱟᱭᱮᱱᱥ ᱞᱮᱠᱟᱛᱮ, ᱢᱟᱱᱮ ᱥᱟᱬᱮᱥ ᱞᱮᱠᱟᱛᱮ ᱡᱟᱦᱟᱸ ᱞᱮᱠᱟ ᱢᱤᱫᱴᱮᱱ ᱡᱟᱦᱟᱱᱟᱜ ᱜᱮ ᱡᱟᱦᱟᱸᱭ ᱞᱟᱹᱭ ᱜᱚᱫ ᱠᱮᱫᱟ ᱟᱨ ᱚᱱᱟ ᱫᱤᱥᱚᱢ ᱨᱮ ᱞᱟᱹᱜᱩ ᱜᱚᱫ ᱮᱱᱟ, ᱚᱱᱠᱟ ᱛᱚ ᱦᱩᱭᱩᱜᱼᱟ? ᱟᱢ ᱨᱤᱥᱟᱨᱪ ᱫᱟᱲᱮᱭᱟᱜᱼᱟ᱾ ᱢᱮᱱᱠᱷᱟᱱ ᱟᱯᱱᱟᱨ ᱫᱚ ᱩᱱ ᱨᱮᱜᱮ ᱟᱯᱱᱟᱨᱚᱜᱼᱟ ᱡᱟᱦᱟᱸ ᱛᱤᱱᱨᱮ ᱚᱱᱟ ᱨᱮᱱᱟᱜ ᱡᱚᱛᱷᱟᱛ ᱛᱮ ᱧᱟᱢᱚᱜᱼᱟ᱾ ᱦᱮᱸ, ᱚᱱᱟ ᱫᱚ ᱟᱫᱚ ᱱᱩᱠᱩ ᱡᱟᱦᱟᱸ ᱵᱤᱱᱛᱤ ᱠᱟᱨᱟᱢ ᱡᱟᱦᱟᱸᱭ ᱠᱟᱱᱟ ᱠᱚ ᱵᱟᱝ, ᱱᱩᱠᱩ ᱴᱷᱮᱱ ᱫᱚ ᱚᱱᱟ ᱠᱟᱛᱷᱟ ᱜᱮᱠᱚ ᱞᱟᱹᱭᱟ, ᱟᱠᱚᱣᱟᱜ ᱨᱤᱥᱟᱨᱪ ᱫᱚ ᱵᱟᱠᱚ ᱞᱟᱹᱭᱟ᱾ ᱦᱮᱸ ᱛᱚ᱾ ᱟᱹᱰᱤ ᱢᱮᱥᱟᱞ ᱠᱟᱛᱮ ᱢᱮᱱᱟᱜᱼᱟ ᱛᱚ, ᱟᱫᱚ ᱚᱠᱟᱴᱟᱜ ᱥᱟᱹᱨᱤ ᱚᱠᱟᱴᱟᱜ ᱵᱟᱝ ᱵᱩᱡᱽ ᱫᱟᱲᱮᱭᱟᱜᱼᱟ᱾ ᱦᱳᱭ, ᱟᱹᱰᱤ ᱢᱮᱥᱟᱞ ᱠᱟᱛᱮ ᱢᱮᱱᱟᱜᱼᱟ, ᱟᱨ ᱡᱟᱛᱮᱭᱟᱜ ᱢᱮᱥᱟᱞ ᱠᱟᱛᱮ ᱢᱮᱱᱟᱜᱼᱟ, ᱡᱟᱦᱟᱸ ᱠᱚ ᱢᱮᱥᱟᱞ ᱟᱠᱟᱱᱟ ᱥᱮ, ᱦᱮᱸ᱾ ᱚᱱᱟ ᱠᱚᱫᱚ ᱟᱵᱚ ᱢᱟᱹᱱᱢᱤ ᱵᱟᱧᱪᱟᱣ ᱛᱟᱦᱮᱸ ᱞᱟᱹᱜᱤᱫ ᱛᱟᱦᱮᱸ ᱟᱠᱟᱱᱟ᱾ ᱦᱮᱸ᱾ ᱟᱫᱚ ᱮᱱᱠᱷᱟᱱ ᱱᱚᱜᱼᱚᱭ ᱡᱮ ᱢᱤᱫᱴᱮᱱ ᱚᱵᱚᱫᱷᱟᱨᱚᱱᱟ ᱢᱮᱱᱟᱜᱼᱟ, ᱦᱮᱸ, ᱚᱱᱟ ᱚᱵᱚᱫᱷᱟᱨᱚᱱᱟ ᱜᱮ ᱦᱩᱭᱩᱜ ᱠᱟᱱᱟ ᱟᱸᱫᱷᱟ ᱯᱟᱹᱛᱭᱟᱹᱣ ᱨᱮᱱᱟᱜ ᱨᱮᱦᱮᱫ ᱫᱚ᱾ ᱟᱨ ᱵᱟᱝᱠᱷᱟᱱ ᱚᱱᱮ ᱜᱟᱞᱢᱟᱨᱟᱣ ᱨᱮᱢ ᱟᱸᱡᱚᱢ ᱠᱮᱫ ᱜᱮᱭᱟ, ᱟᱵᱚ ᱡᱩᱫᱤ ᱵᱷᱟᱸᱰᱟᱱᱚᱜ ᱠᱟᱱᱟ ᱵᱚ, ᱪᱮᱫᱟᱜ ᱵᱚ ᱵᱷᱟᱸᱰᱟᱱᱚᱜ ᱠᱟᱱᱟ? ᱱᱚᱣᱟ ᱠᱷᱟᱹᱛᱤᱨ ᱵᱚ ᱵᱷᱟᱸᱰᱟᱱᱚᱜ ᱠᱟᱱᱟ ᱡᱮ ᱩᱱᱤ ᱨᱮ ᱟᱛᱢᱟ ᱢᱮᱱᱟᱭᱟ, ᱥᱩᱠ᱾ ᱟᱹᱰᱤ ᱜᱟᱱ ᱦᱚᱲ ᱤᱧ ᱧᱮᱞᱟ, ᱚᱞᱟ ᱠᱚ ᱡᱮ ᱦᱟᱱᱟ ᱯᱩᱨᱤ ᱨᱮ ᱥᱩᱠᱛᱮ ᱡᱤᱭᱚᱱᱮ ᱠᱷᱟᱸᱰᱟᱣᱟ᱾ ᱟᱨᱮ ᱵᱚᱭᱦᱟ, ᱦᱟᱱᱟ ᱯᱩᱨᱤ ᱱᱚᱣᱟ ᱯᱩᱨᱤ ᱜᱚᱡ ᱵᱟᱫ ᱨᱮᱱᱟᱜ ᱜᱮ ᱠᱚᱱᱥᱮᱯᱴ ᱪᱮᱫᱟᱜ ᱢᱮᱱᱟᱜᱼᱟ? LIC agent ᱞᱮᱠᱟ ᱥᱮ LIC ᱞᱮᱠᱟᱱᱟᱜ ᱯᱚᱞᱤᱥᱤ ᱨᱮ᱾ ᱦᱮᱸ, ᱚᱱᱟ ᱫᱚ ᱴᱷᱤᱠ᱾ ᱡᱤᱣᱮᱫ ᱛᱟᱦᱮᱸ ᱨᱮ, ᱡᱤᱣᱮᱫ ᱛᱟᱦᱮᱸ ᱨᱮ ᱪᱮᱫ ᱵᱟᱢ ᱧᱟᱢ ᱞᱮᱫᱟ, ᱜᱚᱡ ᱛᱟᱭᱚᱢ ᱪᱮᱫ ᱦᱩᱭᱩᱜᱼᱟ, ᱚᱱᱟ ᱱᱤᱭᱮ ᱯᱩᱨᱟᱹ ᱴᱮᱱᱥᱚᱱ ᱨᱮ ᱢᱮᱱᱟᱢᱟ᱾ ᱢᱩᱥᱞᱟᱹ ᱠᱚᱣᱟᱜ ᱦᱚᱸ ᱚᱱᱟᱜᱮ, ᱠᱤ ᱦᱟᱢᱮ ᱯᱷᱮᱨᱮᱥᱛᱟ ᱢᱤᱞᱮᱝᱜᱮ, ᱵᱟᱲᱮ ᱵᱟᱲᱮ ᱱᱟᱫᱤᱭᱟ ᱦᱚᱸ, ᱫᱩᱫᱷ ᱠᱤ ᱱᱟᱫᱤᱭᱟ ᱦᱚᱸᱜᱮ, ᱯᱟᱹᱨᱤ ᱦᱮ ᱣᱟᱦᱟᱸ ᱚᱸᱰᱮ᱾ ᱦᱮᱸ, ᱛᱚ ᱚᱱᱟ ᱫᱚ ᱴᱷᱤᱠ ᱜᱮᱭᱟ, ᱢᱟᱱᱮ ᱡᱚᱛᱚ ᱡᱟᱹᱛᱤ ᱜᱮᱠᱚ ᱢᱟᱱᱟᱣ ᱫᱚᱠᱚ ᱢᱟᱱᱟᱣᱟ, ᱠᱤᱱᱛᱩ ᱟᱹᱞᱤᱧ ᱫᱚ ᱢᱟᱱᱮ ᱵᱟᱱᱟᱨ ᱜᱮᱞᱤᱧ ᱯᱟᱹᱛᱭᱟᱹᱜ ᱜᱮᱭᱟ, ᱥᱟᱭᱮᱱᱥ ᱦᱚᱸᱞᱤᱧ ᱯᱟᱹᱛᱭᱟᱹᱜᱼᱟ, ᱱᱚᱛᱮ ᱵᱚᱸᱜᱟ ᱵᱩᱨᱩ ᱦᱚᱸᱞᱤᱧ ᱯᱟᱹᱛᱭᱟᱹᱜ ᱜᱮᱭᱟ, ᱡᱚᱛᱚ ᱜᱮᱞᱤᱧ ᱯᱟᱹᱛᱭᱟᱹᱜᱼᱟ᱾ ᱠᱟᱛᱷᱟ ᱫᱚ ᱦᱩᱭᱩᱜ ᱠᱟᱱᱟ ᱯᱟᱹᱛᱭᱟᱹᱣ, ᱱᱚᱜᱼᱚᱭ ᱱᱚᱰᱮ ᱜᱮ ᱠᱚᱱᱥᱮᱯᱴ ᱵᱷᱩᱞ᱾ ᱦᱮᱸ, ᱦᱮᱸ᱾ ᱟᱞᱮ ᱫᱚ ᱵᱟᱝ, ᱯᱟᱹᱛᱭᱟᱹᱣ ᱫᱚ ᱵᱟᱝ᱾ ᱦᱮᱸ᱾ ᱯᱟᱹᱛᱭᱟᱹᱣ ᱜᱮᱛᱚ ᱟᱸᱫᱷᱟ ᱯᱟᱹᱛᱭᱟᱹᱣ ᱨᱮᱱᱟᱜ ᱡᱟᱲ ᱠᱟᱱᱟ᱾ ᱟᱢ ᱫᱚ ᱟᱞᱚᱢ ᱯᱟᱹᱛᱭᱟᱹᱜᱼᱟ, ᱟᱢ ᱫᱚ ᱵᱟᱲᱟᱭ ᱢᱮ᱾ ᱡᱟᱦᱟᱸ ᱛᱤᱨᱮᱢ ᱵᱟᱲᱟᱭ ᱠᱮᱫᱟ ᱵᱟᱝ, ᱩᱱ ᱫᱚ ᱯᱷᱤᱨ ᱯᱟᱹᱛᱭᱟᱹᱜ ᱨᱮᱱᱟᱜ ᱫᱚᱨᱠᱟᱨ ᱵᱟᱝ ᱦᱩᱭᱩᱜ ᱛᱟᱢᱟ᱾ ᱟᱫᱚ ᱟᱢ ᱞᱟᱹᱭ ᱠᱮᱜᱼᱟ ᱱᱚᱜᱼᱚᱭ ᱡᱮᱢᱚᱱ, ᱮᱠᱵᱟᱨᱮ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ, ᱡᱮ ᱤᱧ ᱫᱚ ᱥᱟᱭᱮᱱᱥ ᱤᱧ ᱯᱟᱹᱛᱭᱟᱹᱣᱟᱜᱼᱟ, ᱦᱮᱸ ᱥᱮ? ᱟᱨ ᱵᱚᱸᱜᱟ ᱵᱩᱨᱩ ᱦᱚᱸᱧ ᱯᱟᱹᱛᱭᱟᱹᱣ ᱟᱠᱚᱣᱟ᱾ ᱤᱧ ᱫᱚ ᱥᱟᱭᱮᱱᱥ ᱫᱚ ᱪᱮᱫᱟᱜ ᱯᱟᱹᱛᱭᱟᱹᱣ ᱞᱟᱜᱟᱣ ᱟᱢᱟ? ᱥᱟᱭᱮᱱᱥ ᱢᱟ ᱟᱢᱟᱜ ᱛᱤ ᱨᱮ ᱢᱮᱱᱟᱜᱼᱟ᱾ ᱚᱱᱟ ᱫᱚ ᱦᱮᱸ᱾ ᱛᱟᱦᱞᱮ ᱟᱢᱟᱜ ᱯᱟᱹᱛᱭᱟᱹᱣ ᱨᱮᱦᱚᱸ ᱢᱳᱵᱟᱭᱤᱞ ᱠᱟᱱ ᱜᱮᱭᱟ, ᱵᱟᱢ ᱯᱟᱹᱛᱭᱟᱹᱣ ᱨᱮᱦᱚᱸ ᱢᱳᱵᱟᱭᱤᱞ ᱠᱟᱱ ᱜᱮᱭᱟ᱾ ᱟᱢᱟᱜ ᱯᱟᱹᱛᱭᱟᱹᱣ ᱥᱮ ᱠᱳᱭ ᱞᱮᱱᱟ ᱫᱮᱱᱟ ᱵᱟᱹᱱᱩᱜᱼᱟ ᱚᱱᱟ᱾ ᱟᱢ ᱡᱟᱦᱟᱸ ᱛᱤᱱᱟᱹᱜ ᱜᱮ ᱵᱟᱝ ᱯᱟᱹᱛᱭᱟᱹᱜᱼᱟ, ᱱᱚᱣᱟ ᱫᱚ ᱢᱳᱵᱟᱭᱤᱞ ᱵᱟᱝ ᱠᱟᱱᱟᱭᱟ, ᱵᱟᱭ ᱢᱟᱱᱟᱣᱟ ᱦᱚᱲ᱾ ᱪᱮᱫᱟᱜ ᱥᱮ ᱚᱱᱟ ᱨᱮᱱᱟᱜ ᱨᱤᱥᱟᱨᱪ ᱯᱮᱯᱟᱨ ᱢᱮᱱᱟᱜᱼᱟ ᱡᱮ ᱱᱚᱣᱟ ᱫᱚ ᱢᱳᱵᱟᱭᱤᱞ ᱠᱟᱱᱟ, ᱚᱠᱚᱭ ᱵᱮᱱᱟᱣ ᱟᱠᱟᱫ ᱚᱱᱟ ᱦᱚᱸ ᱢᱮᱱᱟᱜᱼᱟ᱾ ᱚᱱᱟ ᱦᱚᱸ ᱢᱮᱱᱟᱜᱼᱟ ᱯᱨᱚᱢᱟᱱ᱾ ᱢᱮᱱᱟᱜᱼᱟ ᱥᱮ? ᱦᱮᱸ᱾ ᱮᱱᱠᱷᱟᱱ ᱱᱤᱛᱚᱜ ᱤᱧ ᱞᱟᱹᱭᱟᱹᱧ ᱢᱮ ᱡᱮ ᱵᱚᱸᱜᱟ ᱠᱚᱱᱥᱮᱯᱴ ᱢᱮᱱᱟᱜᱼᱟ, ᱱᱚᱣᱟ ᱫᱚ ᱚᱠᱚᱭ ᱵᱮᱱᱟᱣ ᱟᱠᱟᱫ? ᱡᱟᱦᱟᱸᱭ ᱛᱟᱵᱚᱱ ᱡᱟᱦᱟᱸᱭ ᱠᱚᱱᱥᱮᱯᱴ ᱛᱟᱦᱮᱱᱟ, ᱡᱚᱛᱚᱣᱟᱜ ᱛᱷᱤᱭᱳᱨᱤ ᱨᱮᱱᱟᱜ ᱡᱟᱦᱟᱸᱭ ᱵᱟᱝ ᱡᱟᱦᱟᱸᱭ ᱫᱚ ᱢᱮᱱᱟᱭᱟ ᱱᱤᱥᱪᱳᱭ, ᱚᱱᱠᱟᱱᱟᱜ ᱡᱟᱦᱟᱱᱟᱜ ᱫᱟᱲᱮ ᱫᱚ ᱢᱮᱱᱟᱜᱼᱟ ᱱᱤᱥᱪᱳᱭ᱾ ᱤᱧ ᱚᱱᱟ ᱫᱚ ᱵᱟᱹᱧ ᱢᱮᱱᱫᱟ ᱵᱚᱭᱦᱟ, ᱟᱨᱚ ᱦᱟᱱᱛᱮᱢ ᱪᱟᱞᱟᱜ ᱠᱟᱱ ᱛᱟᱞᱟᱝᱟ᱾ ᱤᱧ ᱢᱮᱱᱫᱟᱹᱧ ᱵᱚᱸᱜᱟ ᱨᱮᱱᱟᱜ ᱡᱟᱦᱟᱸ ᱠᱚᱱᱥᱮᱯᱴ ᱠᱟᱱᱟ, ᱠᱚᱱᱥᱮᱯᱴ ᱛᱷᱤᱭᱳᱨᱤ, ᱦᱮᱸ, ᱦᱮᱸ, ᱦᱮᱸ᱾ ᱱᱚᱣᱟ ᱛᱷᱤᱭᱳᱨᱤ ᱫᱚ ᱚᱠᱚᱭᱟᱜ ᱠᱟᱱᱟ? ᱮᱵᱚᱞᱩᱥᱚᱱ ᱮᱢ ᱵᱟᱲᱟᱭ ᱜᱮᱭᱟ ᱥᱮ? ᱱᱟᱥᱮ ᱟᱸᱡᱚᱢ ᱵᱟᱲᱟ ᱟᱠᱟᱫ ᱜᱮᱭᱟᱢ ᱯᱟᱥᱮ ᱮᱵᱚᱞᱩᱥᱚᱱ? ᱮᱵᱚᱞᱩᱥᱚᱱ? ᱦᱮᱸ᱾ ᱵᱟᱹᱧ ᱟᱸᱡᱚᱢ ᱟᱠᱟᱫᱟ ᱚᱱᱟ ᱫᱚ᱾ ᱵᱤᱵᱚᱨᱛᱚᱱᱵᱟᱫ? ᱵᱤᱵᱚᱨᱛᱚᱱᱵᱟᱫ? ᱦᱮᱸ᱾ ᱵᱟᱹᱧ ᱟᱸᱡᱚᱢ ᱟᱠᱟᱫᱟ, ᱩᱱᱟᱹᱜ ᱮᱠᱥᱯᱤᱨᱤᱭᱮᱱᱥ ᱫᱚ ᱵᱟᱹᱱᱩᱜ ᱛᱤᱧᱟᱹ, ᱵᱩᱡᱷᱟᱹᱣ ᱠᱮᱫᱟ ᱵᱮᱱ ᱥᱮ? ᱟᱪᱪᱷᱟ, ᱚᱱᱟ ᱠᱷᱟᱹᱛᱤᱨ᱾ ᱡᱟᱭᱦᱳᱠ, ᱛᱚ ᱱᱚᱣᱟ ᱠᱚ ᱡᱟᱦᱟᱸᱭ ᱛᱷᱤᱭᱳᱨᱤ ᱠᱟᱱᱟ ᱵᱟᱝ, ᱱᱚᱣᱟ ᱛᱷᱤᱭᱳᱨᱤ ᱨᱮ ᱢᱤᱫᱴᱮᱱ ᱥᱟᱭᱮᱱᱴᱤᱥᱴ ᱢᱮᱱᱟᱜ ᱠᱚᱣᱟ᱾ ᱡᱮᱢᱚᱱ ᱢᱚᱫᱽᱫᱷᱚᱠᱚᱨᱥᱚᱱ ᱥᱚᱠᱛᱤ, ᱢᱚᱫᱽᱫᱷᱚᱠᱚᱨᱥᱚᱱ ᱥᱚᱠᱛᱤ, ᱡᱟᱦᱟᱸ ᱫᱚ ᱵᱚᱸᱜᱟ ᱫᱟᱲᱮ ᱵᱚ ᱢᱚᱱᱮᱭᱮᱫ ᱛᱟᱦᱮᱱᱟ, ᱢᱚᱫᱽᱫᱷᱚᱠᱚᱨᱥᱚᱱ ᱥᱚᱠᱛᱤ, ᱱᱚᱣᱟ ᱫᱚ ᱚᱠᱚᱭ ᱟᱵᱤᱥᱠᱟᱨ ᱞᱮᱫᱼᱟ? ᱡᱮ ᱡᱟᱦᱟᱸ, ᱦᱮᱸ? ᱱᱤᱭᱩᱴᱚᱱ ᱮ ᱟᱵᱤᱥᱠᱟᱨ ᱞᱮᱫ ᱛᱟᱦᱮᱸᱫ᱾ ᱥᱟᱨ ᱟᱭᱡᱟᱠ ᱱᱤᱭᱩᱴᱚᱱ, ᱮᱠᱵᱟᱨᱮ ᱟᱹᱰᱤ ᱱᱟᱯᱟᱭ᱾ ᱱᱚᱜᱼᱚᱭ ᱛᱚᱢ ᱵᱟᱲᱟᱭ ᱛᱟᱞᱟᱝ ᱜᱮᱭᱟ᱾ ᱢᱮᱱᱫᱚ ᱵᱟᱹᱧ ᱵᱟᱲᱟᱭᱟ ᱫᱟᱫᱟ᱾ ᱵᱟᱲᱟᱭᱟᱢ, ᱵᱟᱢ ᱵᱟᱲᱟᱭᱟ ᱚᱱᱠᱟ ᱫᱚ ᱵᱟᱝ ᱠᱟᱱᱟ᱾ ᱥᱟᱨ ᱟᱭᱡᱟᱠ ᱱᱤᱭᱩᱴᱚᱱ᱾ ᱦᱳᱭ, ᱛᱚ ᱚᱱᱮ ᱚᱱᱠᱟ ᱵᱚᱸᱜᱟ ᱛᱷᱤᱭᱳᱨᱤ ᱫᱚ ᱚᱠᱚᱭ ᱟᱵᱤᱥᱠᱟᱨ ᱞᱮᱫᱼᱟ? ᱚᱱᱟ ᱜᱮᱛᱚ ᱟᱥᱚᱞ ᱠᱟᱛᱷᱟ᱾ ᱡᱮᱢᱚᱱ ᱱᱚᱛᱮ ᱡᱮᱢᱚᱱ ᱟᱵᱚ ᱵᱚᱱ ᱨᱚᱲ ᱮᱫᱟ, ᱦᱮᱸ ᱥᱮ ᱵᱟᱝ? ᱨᱚᱲ ᱛᱚ ᱚᱱᱟ ᱫᱚ ᱯᱨᱚᱢᱟᱱ ᱠᱟᱛᱮ ᱫᱚ ᱵᱟᱝ ᱵᱮᱱ ᱩᱫᱩᱜ ᱫᱟᱲᱮᱭᱟᱜᱼᱟ ᱛᱚ᱾ ᱚᱱᱮ ᱚᱱᱠᱟ ᱦᱚᱭ ᱠᱚ ᱡᱮᱢᱚᱱ ᱢᱮᱱᱟᱜᱼᱟ᱾ ᱚᱠᱚᱭ ᱢᱮᱱᱫᱟ ᱯᱨᱚᱢᱟᱱ ᱠᱟᱛᱮ ᱵᱟᱝ ᱩᱫᱩᱜᱚᱜᱼᱟ? ᱟᱵᱚ ᱵᱚ ᱡᱟᱦᱟᱸ ᱵᱚ ᱨᱚᱲ ᱮᱫᱟ ᱵᱟᱝ, ᱦᱮᱸ᱾ ᱱᱚᱣᱟ ᱫᱚᱠᱚ ᱢᱮᱛᱟᱜ ᱠᱟᱱᱟ ᱵᱷᱚᱭᱮᱥ ᱵᱷᱳᱠᱟᱞ᱾ ᱱᱚᱣᱟ ᱯᱨᱚᱢᱟᱱ ᱠᱟᱛᱮ ᱩᱫᱩᱜ ᱜᱟᱱᱚᱜᱼᱟ ᱡᱮ ᱱᱚᱣᱟ ᱵᱷᱚᱭᱮᱥ ᱵᱷᱳᱠᱟᱞ ᱛᱤᱱᱟᱹᱜ ᱯᱟᱣᱟᱨ ᱢᱮᱱᱟᱜᱼᱟ᱾ ᱥᱮ ᱱᱚᱣᱟ ᱵᱷᱚᱭᱮᱥ ᱵᱷᱳᱠᱟᱞ ᱫᱚ ᱪᱮᱫ ᱠᱟᱱᱟ? ᱱᱚᱣᱟ ᱯᱟᱣᱟᱨ ᱵᱟᱝ, ᱢᱮᱱᱟᱜᱼᱟ᱾ ᱯᱨᱚᱢᱟᱱ ᱠᱟᱛᱮ ᱟᱫᱚ ᱢᱟᱱᱮ ᱧᱟᱢ ᱛᱚ ᱵᱟᱝ ᱧᱟᱢᱚᱜᱼᱟ ᱛᱚ ᱚᱱᱟ ᱫᱚ᱾ ᱵᱟᱝ ᱧᱮᱞ ᱧᱟᱢᱚᱜᱼᱟ, ᱢᱮᱱᱠᱷᱟᱱ ᱟᱸᱡᱚᱢ ᱛᱚᱢ ᱫᱟᱲᱮᱭᱟᱜ ᱠᱟᱱᱟ, ᱧᱮᱞ ᱫᱚ ᱵᱟᱹᱧ ᱧᱮᱞ ᱫᱟᱲᱮᱭᱟᱫᱟ᱾ ᱱᱚᱰᱮ ᱜᱮᱛᱚ ᱟᱵᱚ, ᱚᱸᱰᱮ, ᱦᱟᱯᱮ, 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 ᱟᱹᱰᱤ ᱵᱮᱥ ᱡᱟᱭᱜᱟ ᱨᱮᱢ ᱪᱟᱞᱟᱣ ᱠᱟᱱᱟ᱾ ᱵᱚᱭᱦᱟ, ᱟᱵᱚᱣᱟᱜ ᱡᱟᱦᱟᱸ ᱯᱟᱸᱪ ᱜᱮᱱᱮᱱ ᱤᱱᱫᱨᱤᱭᱚ ᱢᱮᱱᱟᱜᱼᱟ ᱵᱟᱝ, ᱱᱚᱣᱟ ᱯᱟᱸᱪ ᱜᱮᱱᱮᱱ ᱤᱱᱫᱨᱤᱭᱚ ᱡᱟᱦᱟᱸ ᱢᱮᱱᱟᱜᱼᱟ, ᱜᱮᱱ ᱨᱮᱱᱟᱜ ᱤᱱᱫᱨᱤᱭᱚ ᱡᱟᱦᱟᱸ ᱢᱮᱱᱟᱜᱼᱟ, ᱯᱟᱸᱪ ᱜᱚᱴᱟᱝ, ᱚᱱᱟᱢ ᱵᱟᱲᱟᱭᱟ ᱪᱮᱫ ᱪᱮᱫ? ᱠᱟᱹᱴᱤᱡ ᱡᱩᱫᱤ ᱵᱟᱢ ᱵᱟᱲᱟᱭ ᱠᱷᱟᱱ ᱞᱟᱹᱭᱟᱢ ᱠᱟᱱᱟ᱾ ᱯᱟᱸᱪ ᱤᱱᱫᱨᱤᱭᱚ ᱟᱵᱚᱣᱟᱜ᱾ ᱦᱮᱸ, ᱦᱮᱸ, ᱪᱮᱫ ᱪᱮᱫ? ᱚᱱᱟ ᱢᱮᱫ, ᱢᱚᱪᱟ ᱠᱚ, ᱞᱩᱛᱩᱨ᱾ ᱦᱮᱸ, ᱢᱮᱫ, ᱢᱚᱪᱟ, ᱞᱩᱛᱩᱨ ᱟᱨ? ᱢᱮᱫ, ᱢᱚᱪᱟ, ᱞᱩᱛᱩᱨ ᱟᱨ ᱢᱩ᱾ ᱦᱮᱸ, ᱟᱨ? ᱢᱮᱫ, ᱢᱚᱪᱟ᱾ ᱟᱨ ᱢᱤᱫᱴᱮᱡ ᱡᱚᱛᱚ ᱠᱷᱚᱱ ᱢᱟᱨᱟᱝ ᱚᱨᱜᱟᱱ ᱠᱟᱱ ᱛᱟᱵᱚᱱᱟ ᱟᱵᱚ ᱦᱚᱲᱢᱚ ᱨᱮᱱᱟᱜ᱾ ᱥᱮᱱᱥ ᱨᱮᱱᱟᱜ ᱡᱚᱛᱚ ᱠᱷᱚᱱ ᱢᱟᱨᱟᱝ ᱚᱨᱜᱟᱱ ᱠᱟᱱᱟ, ᱚᱱᱟ ᱫᱚ ᱦᱩᱭᱩᱜ ᱠᱟᱱᱟ ᱛᱚᱪᱟ ᱵᱟ ᱦᱟᱨᱛᱟ᱾ ᱦᱮᱸ? ᱦᱟᱨᱛᱟ ᱵᱟᱝ? ᱦᱮᱸ, ᱦᱮᱸ, ᱥᱠᱤᱱ᱾ ᱴᱷᱤᱠ ᱜᱮᱭᱟ? ᱦᱮᱸ, ᱦᱮᱸ᱾ ᱳᱭ ᱱᱚᱣᱟ ᱠᱚ ᱱᱚᱣᱟ ᱠᱚ ᱡᱟᱦᱟᱸ, ᱱᱚᱣᱟ ᱠᱷᱚᱱ ᱡᱟᱦᱟᱸ ᱵᱟᱦᱟᱨ ᱨᱮᱱᱟᱜ ᱡᱤᱱᱤᱥ ᱠᱟᱱᱟ, ᱚᱱᱟ ᱫᱚ ᱟᱢ ᱫᱚ ᱚᱞᱚᱠᱤᱠ, ᱤᱧ ᱞᱟᱹᱭ ᱦᱟᱛᱟᱲ ᱫᱟ, ᱚᱞᱚᱠᱤᱠ ᱡᱩᱫᱤ ᱵᱟ ᱵᱟᱹᱱᱩᱜᱼᱟ, ᱵᱩᱡᱷᱟᱹᱣ ᱢᱮ, ᱥᱟᱵ ᱦᱟᱛᱟᱲ ᱢᱮ᱾ ᱮᱵᱟᱨ ᱟᱢᱮᱢ ᱞᱟᱹᱭ ᱠᱮᱫᱟ, ᱫᱟᱫᱟ, ᱨᱚᱲ ᱛᱚ ᱵᱟᱝ ᱟᱸᱡᱚᱢᱚᱜ ᱠᱟᱱᱟ᱾ ᱢᱟᱱᱮ ᱨᱚᱲ ᱛᱚ ᱵᱟᱝ ᱧᱮᱞᱚᱜᱼᱟ᱾ ᱮᱠᱵᱟᱨᱮ ᱥᱟᱹᱨᱤ ᱠᱟᱛᱷᱟ, ᱢᱮᱱᱠᱷᱟᱱ ᱟᱸᱡᱚᱢ ᱛᱚᱢ ᱫᱟᱲᱮᱭᱟᱜ ᱠᱟᱱᱟ᱾ ᱡᱮᱢᱚᱱ ᱤᱧ ᱵᱟᱢ ᱧᱮᱞ ᱫᱟᱲᱮᱭᱟᱹᱧ ᱠᱟᱱᱟ, ᱟᱢ ᱵᱟᱹᱧ ᱧᱮᱞ ᱫᱟᱲᱮᱭᱟᱢ ᱠᱟᱱᱟ, ᱢᱮᱱᱠᱷᱟᱱ ᱟᱞᱟᱝ ᱟᱸᱡᱚᱢ ᱛᱚᱞᱟᱝ ᱫᱟᱲᱮᱭᱟᱜ ᱠᱟᱱᱟ᱾ ᱦᱮᱸ᱾ ᱛᱟᱨ ᱢᱟᱱᱮ ᱟᱸᱡᱚᱢᱮᱫ ᱠᱷᱟᱱ ᱢᱟᱱᱮ ᱚᱱᱟ ᱡᱤᱱᱤᱥ ᱢᱮᱱᱟᱜᱼᱟ, ᱚᱥᱛᱤᱛᱛᱚ ᱢᱮᱱᱟᱜᱼᱟ᱾ ᱢᱟᱱᱮ ᱟᱢ ᱚᱥᱛᱤᱛᱛᱚ ᱨᱮ ᱢᱮᱱᱟᱢᱟ, ᱟᱢ ᱛᱚ ᱢᱮᱱᱟᱢᱟ, ᱛᱚᱵᱮ ᱥᱮᱢ ᱨᱚᱲ ᱮᱫᱟ, ᱤᱧ ᱢᱮᱱᱟᱹᱧᱟ, ᱛᱚᱵᱮ ᱥᱮᱧ ᱨᱚᱲ ᱮᱫᱟ᱾ ᱛᱚ ᱱᱚᱣᱟ ᱯᱨᱚᱢᱟᱱ ᱮᱱᱟ ᱡᱮ ᱦᱮᱸ, ᱱᱚᱣᱟ ᱨᱮᱱᱟᱜ ᱱᱚᱜᱼᱚᱭ ᱡᱟᱦᱟᱸᱧ ᱞᱟᱹᱭ ᱠᱮᱜᱼᱟ, ᱱᱟᱥᱤᱠᱟ, ᱦᱮᱸ ᱥᱮ, ᱢᱟᱱᱮ ᱢᱩ, ᱢᱚᱪᱟ, ᱢᱮᱫ, ᱞᱩᱛᱩᱨ, ᱦᱟᱨᱛᱟ, ᱱᱚᱣᱟ ᱡᱟᱦᱟᱸ ᱢᱚᱬᱮ ᱢᱚᱬᱮ ᱜᱚᱴᱟᱝ ᱟᱵᱚᱣᱟᱜ ᱜᱮᱱᱮᱱᱫᱨᱤᱭᱚ ᱢᱮᱱᱟᱜᱼᱟ, ᱦᱮᱸ ᱥᱮ, ᱢᱤᱫᱴᱮᱱ ᱵᱟᱝ ᱢᱤᱫᱴᱮᱡ ᱛᱮ ᱡᱩᱫᱤ ᱟᱢᱮᱢ ᱚᱱᱟᱢ ᱟᱹᱭᱠᱟᱹᱣ ᱫᱟᱲᱮᱭᱟᱜ ᱠᱷᱟᱱ, ᱵᱩᱡᱷᱟᱹᱣ ᱫᱟᱲᱮᱭᱟᱜ ᱠᱷᱟᱱ, ᱚᱱᱟ ᱠᱷᱚᱱ ᱚᱱᱟ ᱵᱩᱡᱷᱟᱹᱣ ᱨᱮᱱᱟᱜ ᱫᱟᱲᱮᱢ ᱧᱟᱢ ᱠᱷᱟᱱ, ᱛᱟᱦᱚᱞᱮ ᱵᱩᱡᱷᱟᱹᱣ ᱢᱮ ᱚᱱᱟ ᱫᱚ ᱱᱮᱪᱟᱨᱟᱞ ᱠᱟᱱᱟ, ᱡᱮ ᱪᱮᱫ ᱤᱧ ᱞᱟᱹᱭᱟ, ᱚᱱᱟ ᱵᱟᱥᱛᱚᱵᱤᱠ ᱠᱟᱱᱟ᱾ ᱮᱵᱟᱨ ᱵᱚᱸᱜᱟ ᱫᱚ ᱪᱮᱫ ᱛᱮᱢ ᱢᱚᱱᱮᱭᱮᱭᱟ, ᱢᱟ ᱞᱟᱹᱭ ᱢᱮ? ᱡᱮᱢᱚᱱ ᱤᱧ ᱢᱮᱱᱫᱟ ᱟᱢᱟᱜ ᱨᱚᱲ ᱵᱟᱹᱧ ᱟᱸᱡᱚᱢ ᱮᱫᱟ, ᱤᱧ ᱩᱱᱤ ᱯᱷᱨᱤᱠᱩᱭᱮᱱᱥᱤ ᱡᱟᱦᱟᱸ ᱢᱮᱱᱟᱜᱼᱟ ᱥᱮ ᱟᱞᱟᱝᱟᱜ ᱵᱷᱚᱭᱮᱥ ᱨᱮᱱᱟᱜ ᱡᱟᱦᱟᱸ ᱯᱷᱨᱤᱠᱩᱭᱮᱱᱥᱤ, ᱳᱠᱮ, ᱚᱱᱟ ᱯᱷᱨᱤᱠᱩᱭᱮᱱᱥᱤ ᱟᱞᱟᱝ ᱞᱟᱝ ᱤᱭᱟᱹ ᱫᱟᱲᱮᱭᱟᱜᱼᱟ, ᱛᱩᱞᱟᱹ ᱡᱚᱠᱷᱟ ᱫᱟᱲᱮᱭᱟᱜᱼᱟ ᱞᱟᱝ᱾ ᱛᱚ ᱟᱹᱞᱤᱧ ᱢᱤᱫᱴᱮᱱ ᱦᱚᱭᱛᱳ ᱵᱟᱞᱟᱝ ᱧᱮᱞ ᱫᱟᱲᱮᱭᱟᱜᱼᱟ, ᱢᱮᱱᱠᱷᱟᱱ ᱟᱸᱡᱚᱢ ᱫᱟᱲᱮᱭᱟᱜᱼᱟ ᱞᱟᱝ᱾ ᱦᱮᱸ᱾ ᱛᱟᱦᱚᱞᱮ ᱢᱤᱫᱴᱮᱱ ᱠᱚᱥᱪᱮᱱ ᱛᱟᱦᱮᱸ ᱞᱮᱱ ᱛᱟᱹᱞᱤᱧᱟ᱾ ᱮᱠᱵᱟᱨᱮ, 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 ᱟᱢ ᱫᱚ ᱫᱚᱦᱚᱭ ᱢᱮ, ᱤᱧ ᱫᱚ ᱮᱴᱠᱮᱴᱚᱬᱮ ᱵᱟᱹᱱᱩᱜᱼᱟ ᱛᱚ᱾ ᱛᱚᱵᱮ ᱤᱧ ᱡᱟᱦᱟᱸᱧ ᱵᱩᱡᱷᱟᱹᱣ ᱦᱚᱪᱚ ᱞᱟᱹᱜᱤᱫ ᱮᱢ ᱠᱟᱱᱟ, ᱡᱩᱫᱤ ᱟᱢ ᱚᱱᱟ ᱵᱩᱡᱷᱟᱹᱣ ᱨᱮᱱᱟᱜ ᱮᱢ ᱨᱤᱠᱟᱹᱭ ᱠᱷᱟᱱ ᱫᱚ ᱛᱟᱦᱚᱞᱮ ᱜᱟᱞᱢᱟᱨᱟᱣ ᱨᱮ ᱢᱚᱡᱽ ᱵᱩᱡᱷᱟᱹᱜᱼᱟ᱾ ᱢᱟᱱᱮ ᱦᱮᱸ ᱵᱟᱝ, ᱤᱧ, ᱢᱟᱱᱮ ᱟᱢ ᱪᱮᱫ ᱞᱮᱠᱟᱢ ᱵᱩᱡᱷᱟᱹᱣ ᱠᱮᱜᱼᱟ ᱱᱚᱣᱟ ᱡᱟᱦᱟᱸᱢ ᱞᱟᱹᱭ ᱦᱚᱪᱚ ᱠᱮᱜᱼᱟ, ᱡᱟᱦᱟᱸ ᱵᱟᱢ ᱵᱩᱡᱷᱟᱹᱣ ᱫᱟᱲᱮᱭᱟᱜ ᱠᱟᱱ ᱛᱟᱦᱮᱱᱟ᱾ ᱦᱮᱸ᱾ ᱯᱩᱭᱞᱩ ᱟᱢᱮᱢ ᱞᱟᱹᱭ ᱠᱮᱜᱼᱟ, ᱫᱟᱫᱟ ᱯᱟᱹᱛᱭᱟᱹᱣ, ᱤᱧ ᱫᱚ ᱵᱟᱱᱟᱨ ᱜᱮ ᱯᱟᱹᱛᱭᱟᱹᱣ ᱢᱮᱱᱟᱜ ᱛᱤᱧᱟᱹ᱾ ᱯᱟᱹᱛᱭᱟᱹᱣ ᱤᱧ ᱠᱷᱚᱸᱰᱚᱱ ᱠᱮᱜᱼᱟ, ᱢᱟᱱᱮ ᱮᱠᱥᱯᱞᱮᱱ ᱠᱮᱜᱼᱟᱹᱧ ᱡᱮ ᱯᱟᱹᱛᱭᱟᱹᱣ ᱫᱚ ᱵᱟᱝ, ᱵᱟᱲᱟᱭ ᱢᱮ, ᱡᱟᱦᱟᱸ ᱛᱤᱱᱟᱹᱜ ᱮᱢ ᱵᱟᱲᱟᱭᱟ ᱵᱟᱝ, ᱯᱩᱨᱟᱹ ᱯᱟᱹᱛᱭᱟᱹᱣ ᱨᱮᱱᱟᱜ ᱞᱟᱹᱠᱛᱤ ᱵᱟᱹᱱᱩᱜᱼᱟ᱾ ᱛᱚ ᱯᱷᱤᱨ ᱟᱞᱟᱝ ᱞᱟᱝ ᱦᱮᱡ ᱮᱱᱟ, ᱟᱢ ᱪᱮᱫ ᱮᱢ ᱞᱟᱹᱭ ᱠᱮᱜᱼᱟ ᱡᱮ ᱫᱟᱫᱟ ᱡᱮᱢᱚᱱ ᱨᱚᱲ ᱟᱵᱚ ᱫᱚ ᱵᱟᱵᱚ ᱧᱮᱞ ᱧᱟᱢᱟ, ᱛᱟᱦᱚᱞᱮ ᱱᱚᱣᱟ ᱫᱚ ᱪᱤᱠᱟᱹᱢ ᱯᱨᱚᱢᱟᱱᱟ? ᱛᱟᱨ ᱢᱟᱱᱮ ᱵᱚᱸᱜᱟ ᱫᱟᱲᱮ ᱢᱮᱱᱟᱜᱼᱟ᱾ ᱵᱚᱭᱦᱟ, ᱱᱚᱜᱼᱚᱭ ᱱᱚᱣᱟ ᱡᱮ ᱟᱢ ᱵᱟᱢ ᱵᱟᱲᱟᱭ ᱛᱟᱞᱟᱝᱟ, ᱛᱟᱨ ᱢᱟᱱᱮ ᱡᱮ ᱵᱚᱸᱜᱟ ᱫᱟᱲᱮ ᱯᱨᱚᱢᱟᱱᱚᱜᱼᱟ, ᱱᱚᱣᱟ ᱠᱟᱛᱷᱟ ᱫᱚ ᱵᱟᱝ ᱠᱟᱱᱟ᱾ ᱢᱟᱱᱮ ᱟᱞᱟᱝᱟᱜ ᱨᱚᱲ ᱡᱮ ᱵᱟᱝ ᱧᱮᱞᱚᱜᱚᱜᱼᱟ, ᱛᱟᱨ ᱢᱟᱱᱮ ᱜᱮ ᱵᱚᱸᱜᱟ ᱫᱟᱲᱮ ᱯᱨᱚᱢᱟᱱᱤᱧ ᱥᱚᱫᱚᱨ ᱠᱮᱫᱟ, ᱟᱨᱜᱩᱢᱮᱱᱴ ᱤᱧ ᱥᱚᱫᱚᱨ ᱠᱮᱫᱟ, ᱱᱚᱣᱟ ᱫᱚ ᱟᱨᱜᱩᱢᱮᱱᱴ ᱫᱚ ᱵᱟᱭ ᱥᱚᱫᱚᱨᱟ᱾ ᱟᱞᱟᱝ ᱡᱟᱦᱟᱸᱴᱟᱜ ᱵᱟᱞᱟᱝ ᱵᱟᱲᱟᱭᱟ, ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱵᱚᱸᱜᱟ ᱫᱟᱲᱮ ᱢᱮᱱᱟᱜᱼᱟ ᱢᱮᱱᱛᱮ᱾ ᱦᱮᱸ, ᱡᱟᱦᱟᱸ ᱠᱩᱠᱞᱤ ᱟᱢᱮᱢ ᱞᱟᱹᱭᱮᱫ ᱛᱟᱦᱮᱸᱫ᱾ ᱦᱮᱸ, ᱢᱮᱱᱫᱟᱞᱤᱧ ᱡᱮ ᱥᱟᱭᱮᱱᱥ ᱠᱚᱫᱚ ᱤᱭᱟᱹ ᱠᱚ ᱵᱮᱱᱟᱣ ᱮᱫᱟ, ᱪᱮ ᱢᱳᱵᱟᱭᱤᱞ ᱠᱚᱠᱚ ᱵᱮᱱᱟᱣ ᱮᱫᱟ, ᱱᱚᱣᱟ ᱥᱟᱭᱠᱮᱞ ᱜᱟᱹᱰᱤ, ᱢᱚᱴᱚᱨ ᱜᱟᱹᱰᱤ ᱠᱚ, ᱮᱨᱳᱯᱞᱮᱱ ᱠᱚ ᱵᱮᱱᱟᱣ ᱮᱫᱟ, ᱦᱮᱸ ᱥᱮ ᱵᱟᱝ? ᱫᱟᱨᱮ ᱱᱟᱹᱲᱤ ᱠᱚ ᱥᱮ ᱟᱵᱚ ᱵᱚᱱ ᱥᱨᱤᱥᱴᱤ ᱠᱟᱱᱟ, ᱛᱟᱦᱚᱞᱮ ᱚᱠᱚᱭ ᱵᱮᱱᱟᱣ ᱠᱮᱫ ᱵᱚᱱᱟ ᱥᱮ ᱪᱤᱠᱟᱹ ᱛᱮᱵᱚᱱ ᱥᱨᱤᱥᱴᱤᱭᱮᱱᱟ ᱟᱵᱚ ᱫᱚ? ᱵᱚᱭᱦᱟ, ᱠᱟᱹᱴᱤᱡ ᱟᱢ, ᱡᱟᱠ, ᱵᱟᱹᱲᱤᱡ ᱟᱞᱚᱢ ᱢᱚᱱᱮ ᱛᱟᱞᱟᱝᱟ, ᱟᱢ ᱦᱚᱸ, ᱤᱧ ᱦᱚᱸ ᱵᱟᱹᱲᱤᱡ ᱵᱟᱹᱧ ᱢᱮᱛᱟᱢ ᱠᱟᱱᱟ᱾ ᱦᱮᱸ᱾ ᱱᱚᱜᱼᱚᱭ ᱡᱮ ᱟᱢ ᱱᱤᱛ ᱦᱚᱸ ᱚᱱᱟ ᱵᱟᱢ ᱵᱟᱲᱟᱭ ᱫᱟᱲᱮ ᱟᱠᱟᱫ ᱛᱟᱞᱟᱝᱟ ᱡᱮ ᱫᱟᱨᱮ ᱱᱟᱹᱲᱤ, ᱵᱤᱨ ᱵᱩᱨᱩ, ᱜᱟᱰᱟ ᱱᱟᱞᱟ, ᱢᱩᱱᱰᱩᱨ, ᱱᱚᱣᱟ ᱠᱚ ᱪᱤᱠᱟᱹ ᱵᱮᱱᱟᱣ ᱮᱱᱟ? ᱟᱪᱪᱷᱟ, ᱢᱤᱫ ᱜᱷᱟᱹᱲᱤᱡ ᱟᱢ ᱪᱤᱱᱛᱟᱹᱭ ᱢᱮ᱾ ᱱᱚᱜᱼᱚᱭ ᱡᱮ ᱟᱢᱟᱜ ᱦᱚᱲᱢᱚ ᱡᱟᱦᱟᱸ ᱥᱚᱝᱨᱚᱪᱚᱱᱟ ᱢᱮᱱᱟᱜᱼᱟ, ᱦᱮᱸ᱾ ᱚᱱᱛᱮ ᱫᱚ ᱦᱟᱸᱜ ᱵᱟᱫ ᱨᱮᱞᱟᱝ ᱪᱟᱞᱟᱜ ᱠᱟᱱᱟ᱾ ᱡᱮᱢᱚᱱ ᱢᱟᱲᱟᱝ ᱫᱚ ᱦᱩᱭᱩᱜ ᱠᱟᱱᱟ ᱟᱢᱟᱜ ᱦᱚᱲᱢᱚ ᱵᱟᱠᱷᱨᱟ ᱠᱟᱹᱴᱤᱡ ᱵᱟᱲᱟᱭ ᱨᱮᱱᱟᱜ ᱨᱤᱠᱟᱹᱭ ᱛᱟᱞᱟᱝ ᱢᱮᱥᱮ, ᱛᱟᱦᱚᱞᱮ ᱜᱮᱛᱚ ᱟᱥᱪᱚᱨᱡᱚ ᱡᱟᱦᱟᱸ ᱪᱚᱢᱚᱛᱠᱟᱨᱮᱢ ᱢᱚᱱᱮᱭᱮᱫᱟ ᱵᱟᱝ, ᱚᱱᱟ ᱯᱩᱨᱟᱹ ᱠᱞᱤᱭᱟᱨ ᱩᱛᱟᱹᱨᱚᱜᱼᱟ᱾ ᱟᱪᱪᱷᱟ, ᱞᱟᱹᱭ ᱢᱮ, ᱵᱟᱯᱞᱟ ᱟᱠᱟᱱᱟᱢ? ᱵᱟᱯᱞᱟ ᱫᱚ ᱟᱹᱣᱨᱤᱧ ᱵᱟᱯᱞᱟ, ᱵᱟᱯᱞᱟ ᱢᱟᱱᱮ ᱵᱟᱹᱦᱩ ᱫᱚ ᱟᱹᱜᱩ ᱦᱩᱭ ᱠᱟᱱᱟ᱾ ᱟᱹᱜᱩ ᱦᱩᱭ ᱠᱟᱱᱟ, ᱴᱷᱤᱠ ᱟᱪᱷᱮ᱾ ᱡᱟᱦᱟᱸ ᱛᱤᱥ ᱵᱟᱝ ᱡᱟᱦᱟᱸ ᱛᱤᱥ ᱜᱤᱫᱟᱹᱨ ᱯᱤᱫᱟᱹᱨ ᱠᱚ ᱦᱩᱭᱩᱜᱼᱟ᱾ ᱦᱮᱸ᱾ ᱟᱪᱪᱷᱟ, ᱚᱠᱚᱭ ᱵᱮᱱᱟᱣᱮᱭᱟ ᱦᱟᱸᱜ ᱜᱤᱫᱽᱨᱟᱹ? ᱚᱠᱚᱭ ᱵᱮᱱᱟᱣᱮᱭᱟ? ᱥᱟᱯᱳᱡ ᱫᱮᱴ ᱟᱢ ᱧᱮᱞ ᱢᱮ, ᱛᱤᱱ ᱢᱟᱨᱟᱝ ᱟᱢ ᱢᱟᱨᱟᱝ ᱵᱩᱨᱩ, ᱟᱵᱚ ᱵᱚᱸᱜᱟ ᱵᱩᱨᱩ ᱵᱚ ᱞᱟᱹᱭ ᱫᱟ ᱵᱟᱝ, ᱤᱧ ᱵᱚᱭᱦᱟ ᱢᱮᱱᱫᱟ ᱟᱵᱚ ᱢᱟ ᱢᱤᱫ ᱦᱚᱲ ᱯᱩᱨᱟᱹ ᱵᱚᱸᱜᱟ ᱦᱚᱲ ᱠᱟᱱᱟ ᱵᱚ᱾ ᱢᱤᱫᱴᱮᱱ ᱢᱟᱹᱱᱢᱤ ᱟᱨ ᱢᱤᱫᱴᱮᱱ ᱢᱟᱹᱱᱢᱤ ᱡᱟᱱᱟᱢ ᱫᱟᱲᱮᱭᱟᱭ ᱠᱟᱱᱟᱭ᱾ ᱦᱮᱸ᱾ ᱟᱪᱪᱷᱟ, ᱞᱟᱹᱭ ᱢᱮ, ᱩᱱᱤᱭᱟᱜ ᱡᱟᱦᱟᱸ ᱯᱷᱟᱭᱤᱵᱷ ᱚᱨᱜᱟᱱ ᱡᱟᱦᱟᱸ ᱢᱮᱱᱟᱜᱼᱟ, ᱥᱮᱱᱥ ᱚᱨᱜᱟᱱ ᱡᱟᱦᱟᱸ ᱵᱮᱱᱟᱜᱼᱟ ᱦᱟᱸᱜ, ᱦᱮᱸ ᱥᱮ, ᱩᱱᱤᱭᱟᱜ ᱦᱚᱲᱢᱚ ᱨᱮ ᱡᱟᱦᱟᱸ ᱵᱞᱟᱰ ᱵᱮᱱᱟᱜᱼᱟ, ᱡᱟᱦᱟᱸ ᱵᱚᱱᱥ ᱵᱮᱱᱟᱜᱼᱟ, ᱡᱟᱦᱟᱸ ᱱᱟᱨᱵᱷ ᱵᱮᱱᱟᱜᱼᱟ, ᱦᱟᱨ ᱚᱨᱜᱟᱱ ᱡᱟᱦᱟᱸ ᱵᱮᱱᱟᱜ ᱩᱱᱤ ᱨᱮ, ᱟᱪᱪᱷᱟ, ᱩᱱᱤ ᱵᱮᱱᱟᱣ ᱨᱮ ᱵᱚᱸᱜᱟᱣᱟᱜ ᱪᱮᱫ ᱫᱟᱲᱮ ᱢᱮᱱᱟᱜᱼᱟ? ᱟᱢ ᱡᱩᱫᱤ ᱱᱤᱛᱚᱜ ᱵᱟᱯᱞᱟᱜ ᱠᱟᱱᱟ, ᱵᱟᱯᱞᱟ ᱟᱠᱟᱱᱟ, ᱦᱮᱸ ᱥᱮ, ᱥᱚᱝᱥᱟᱨ ᱮᱫᱟ ᱵᱮᱱ, ᱡᱩᱫᱤ ᱟᱵᱮᱱ ᱥᱟᱢᱤ ᱥᱛᱨᱤ ᱵᱟᱵᱮᱱ ᱠᱩᱨᱩᱢᱩᱴᱩᱭᱟ, ᱱᱟᱣᱟ ᱦᱚᱲ ᱢᱤᱫᱴᱮᱱ ᱵᱮᱱᱟᱣ ᱫᱟᱲᱮᱭᱟᱜᱼᱟ ᱱᱤᱛᱚᱜ ᱵᱚᱸᱜᱟ ᱫᱟᱲᱮ ᱛᱮ? ᱚᱱᱟ ᱛᱚ ᱴᱷᱤᱠ ᱜᱮᱭᱟ, ᱟᱹᱞᱤᱧ ᱡᱟᱦᱟᱸ ᱠᱚᱥᱪᱮᱱ ᱞᱤᱧ ᱞᱟᱹᱭ ᱮᱫᱟ, ᱚᱱᱟ ᱨᱮᱱᱟᱜ ᱟᱱᱥᱟᱨ ᱫᱚ ᱴᱷᱤᱠ ᱴᱷᱟᱠ ᱵᱷᱟᱵᱛᱮ ᱵᱟᱹᱞᱤᱧ ᱵᱩᱡᱽ ᱫᱟᱲᱮᱭᱟᱫᱟ᱾ ᱵᱟᱵᱟ, ᱱᱚᱸᱰᱮ ᱠᱷᱚᱱ ᱜᱤᱧ ᱵᱩᱡᱷᱟᱹᱣ ᱦᱚᱪᱚ ᱢᱮᱭᱟ ᱚᱱᱟ, ᱦᱮᱸ᱾ ᱱᱚᱸᱰᱮ ᱠᱷᱚᱱ ᱜᱤᱧ ᱵᱩᱡᱷᱟᱹᱣ ᱦᱚᱪᱚ ᱢᱮᱭᱟ, ᱟᱢᱟᱜ ᱪᱮᱫ ᱢᱚᱱᱮ ᱦᱩᱭᱩᱜ ᱠᱟᱱᱟ? ᱟᱵᱮᱱ ᱡᱟᱦᱟᱸ ᱱᱤᱛᱚᱜ ᱥᱟᱢᱤ ᱥᱛᱨᱤ ᱢᱮᱱᱟᱜ ᱵᱮᱱᱟ, ᱟᱵᱮᱱ ᱡᱩᱫᱤ ᱵᱟᱵᱮᱱ ᱠᱩᱨᱩᱢᱩᱴᱩᱭ ᱠᱷᱟᱱ, ᱦᱮᱸ᱾ ᱱᱤᱱᱟᱹᱜ ᱫᱚᱢ ᱵᱟᱲᱟᱭ ᱜᱮᱭᱟ ᱡᱮ ᱜᱤᱫᱟᱹᱨ ᱯᱤᱫᱟᱹᱨ ᱪᱮᱫᱟᱜ ᱠᱚ ᱦᱩᱭᱩᱜᱼᱟ, ᱱᱤᱱᱟᱹᱜ ᱫᱚᱢ ᱵᱟᱲᱟᱭ ᱜᱮᱭᱟ᱾ ᱦᱮᱸ, ᱤᱱᱟᱹ ᱫᱚ ᱵᱟᱲᱟᱭ ᱢᱮᱱᱟᱜᱼᱟ᱾ ᱱᱤᱱᱟᱹᱜ ᱵᱟᱲᱟᱭᱟ ᱥᱮ ᱟᱨ ᱠᱷᱩᱞᱟᱹᱥᱟᱧ ᱞᱟᱹᱭᱟ? ᱞᱟᱹᱭ ᱢᱮ, ᱵᱟ, ᱤᱧ ᱞᱟᱹᱭᱟ᱾ ᱵᱟ, ᱵᱟ᱾ ᱦᱳᱭ᱾ ᱵᱟᱝ ᱢᱮᱱᱠᱷᱟᱱ ᱫᱚ ᱰᱤᱴᱮᱞᱥ ᱨᱤᱧ ᱪᱟᱞᱟᱜᱼᱟ᱾ ᱵᱟ, ᱴᱷᱤᱠ᱾ ᱠᱚᱨᱢᱚ ᱡᱚᱢ ᱥᱮᱫ ᱤᱧ ᱵᱚᱞᱚᱜᱼᱟ, ᱦᱮᱸ ᱥᱮ? ᱦᱮᱸ, ᱛᱚ᱾ ᱥᱮᱠᱥᱩᱟᱞᱤᱴᱤ ᱥᱮᱫ ᱤᱧ ᱪᱟᱞᱟᱜᱼᱟ, ᱯᱩᱨᱟᱹ ᱚᱱᱟ ᱠᱚᱧ ᱞᱟᱯᱟᱨ ᱞᱟᱯᱟᱨ ᱜᱚᱜ ᱠᱟᱜᱼᱟ, ᱜᱷᱟᱱᱴᱟ ᱞᱟᱯᱟᱨ ᱞᱟᱯᱟᱨ ᱜᱚᱜ ᱠᱟᱜᱼᱟ᱾ ᱵᱟ, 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 ᱩᱱᱟᱹᱜ ᱰᱤᱥᱠᱟᱥ ᱫᱚ ᱵᱟᱝ ᱞᱟᱜᱟᱜᱼᱟ᱾ ᱦᱳᱭ, ᱦᱳᱭ᱾ ᱢᱟᱱᱮ ᱞᱚᱝ ᱟᱹᱰᱤ ᱡᱷᱟᱹᱞᱟᱹᱜᱼᱟ, ᱦᱮᱸ ᱥᱮ? ᱦᱮᱸ, ᱚᱱᱟ ᱫᱚ᱾ ᱡᱷᱟᱹᱞᱟᱹᱜᱼᱟ᱾ ᱦᱮᱸ ᱛᱚ᱾ ᱡᱮᱢᱚᱱ ᱱᱚᱰᱮ ᱟᱵᱚ ᱢᱟᱹᱱᱢᱤ ᱜᱮ ᱚᱱᱟ ᱨᱮᱱ ᱵᱷᱟᱹᱜᱤᱫᱟᱨ ᱠᱟᱱᱟ ᱵᱚᱱ᱾ ᱱᱚᱰᱮ ᱵᱚᱸᱜᱟᱣᱟᱜ ᱪᱮᱫ ᱦᱚᱸ ᱛᱤ ᱡᱟᱸᱜᱟ ᱩᱭᱦᱟᱹᱨ ᱦᱩᱫᱤᱥ ᱪᱮᱫ ᱜᱮ ᱵᱟᱹᱱᱩᱜᱼᱟ᱾ ᱮᱵᱟᱨ ᱟᱵᱚ ᱵᱚ ᱢᱚᱱᱮᱭᱮᱫᱟ ᱡᱮ ᱵᱚᱸᱜᱟ ᱦᱟᱸᱜ ᱮᱢ ᱠᱟᱜ ᱵᱚᱱᱟ, ᱟᱵᱚ ᱫᱚ ᱵᱚᱸᱜᱟ ᱦᱚᱯᱚᱱ ᱠᱟᱱᱟ ᱵᱚ, ᱦᱮᱸ ᱥᱮ? ᱵᱚᱭᱦᱟ, ᱵᱟᱝ ᱠᱟᱱᱟ᱾ ᱢᱮᱞ ᱯᱷᱤᱢᱮᱞ ᱥᱮᱠᱥ ᱛᱟᱭᱚᱢ ᱜᱮ ᱠᱨᱳᱢᱳᱡᱳᱢ ᱢᱮᱥᱟ ᱞᱮᱱᱠᱷᱟᱱ, XY ᱟᱨ XXY ᱢᱮᱥᱟ ᱞᱮᱱᱠᱷᱟᱱ ᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱩᱭᱩᱜᱼᱟ᱾ ᱱᱚᱣᱟᱢ ᱵᱟᱲᱟᱭ ᱜᱮᱭᱟ? ᱡᱟᱹᱱᱤᱡ ᱪᱚᱢ ᱵᱟᱲᱟᱭ ᱜᱮᱭᱟ᱾ ᱵᱟᱲᱟᱭ ᱦᱮᱱᱟᱜᱼᱟ ᱚᱱᱟ ᱫᱚ᱾ ᱦᱳᱭ᱾ ᱛᱟᱦᱚᱞᱮ ᱱᱚᱰᱮ ᱵᱚᱸᱜᱟ ᱪᱮᱫ ᱦᱚᱸ ᱵᱷᱩᱢᱤᱠᱟ ᱵᱟᱹᱱᱩᱜ᱾ ᱚᱱᱮ ᱚᱱᱠᱟ ᱟᱵᱚ ᱡᱟᱦᱟᱸ ᱱᱚᱣᱟ ᱫᱷᱟᱹᱨᱛᱤ ᱡᱟᱠᱟᱛ ᱫᱟᱨᱮ ᱱᱟᱹᱲᱤ ᱡᱟᱦᱟᱸ ᱵᱮᱱᱟᱜ ᱠᱟᱱᱟ ᱥᱮ ᱵᱮᱱᱟᱣ ᱟᱠᱟᱱᱟ, ᱦᱮᱸ ᱥᱮ? ᱱᱚᱣᱟ ᱨᱮᱦᱚᱸ ᱯᱨᱟᱠᱨᱤᱛᱤᱠ ᱞᱮᱠᱟ ᱛᱮᱜᱮ ᱦᱩᱭ ᱟᱠᱟᱱᱟ᱾ ᱱᱚᱣᱟ ᱫᱚ ᱵᱚᱸᱜᱟ ᱵᱩᱨᱩ, ᱱᱚᱣᱟ ᱫᱷᱟᱹᱨᱛᱤ ᱯᱩᱨᱤ ᱵᱚᱸᱜᱟ ᱵᱩᱨᱩ ᱵᱮᱱᱟᱣ ᱨᱮ ᱪᱮᱫ ᱦᱚᱸ ᱛᱤ ᱡᱟᱸᱜᱟ ᱵᱟᱹᱱᱩᱜ ᱛᱟᱠᱚᱣᱟ᱾ ᱟᱨ ᱡᱩᱫᱤ ᱱᱚᱣᱟ ᱛᱟᱦᱮᱸ ᱠᱚᱜᱼᱟ, ᱦᱮᱸ ᱥᱮ? ᱥᱟᱯᱳᱡ ᱫᱮᱴ ᱛᱟᱦᱮᱸ ᱠᱚᱜᱼᱟ, ᱛᱟᱦᱚᱞᱮ ᱟᱵᱚ ᱡᱟᱦᱟᱸ ᱵᱷᱩᱜᱳᱞ ᱵᱚ ᱯᱟᱲᱦᱟᱜ ᱠᱟᱱᱟ, ᱡᱟᱦᱟᱸ ᱥᱟᱭᱮᱱᱥ ᱵᱚ ᱯᱟᱲᱦᱟᱜ ᱠᱟᱱᱟ, ᱚᱸᱰᱮ ᱴᱷᱟᱢ ᱴᱷᱟᱢ ᱚᱞ ᱠᱚᱜᱼᱟ, God is made the earth, ᱚᱞ ᱛᱟᱦᱮᱸ ᱠᱚᱜᱼᱟ᱾ ᱠᱤ ᱮᱭ ᱫᱷᱟᱹᱨᱛᱤ ᱫᱩᱱᱤᱭᱟ ᱵᱷᱚᱜᱚᱵᱟᱱᱮ ᱟᱹᱞᱤᱧ ᱫᱚ ᱪᱮᱫ ᱞᱤᱧ ᱞᱟᱹᱭᱫᱟ, ᱵᱷᱩᱜᱳᱞ ᱨᱮ ᱚᱞ ᱛᱟᱠᱚ, ᱵᱷᱩᱜᱳᱞ ᱫᱚ ᱢᱟᱱᱮ ᱦᱚᱲ ᱜᱮᱛᱚ ᱠᱚ ᱵᱮᱱᱟᱣ ᱠᱟᱫᱟ ᱚᱱᱟ ᱫᱚ᱾ ᱵᱷᱩᱜᱳᱞ ᱫᱚ ᱦᱚᱲ ᱫᱚ ᱵᱟᱠᱚ ᱵᱮᱱᱟᱣ ᱠᱟᱜᱼᱟ᱾ ᱵᱷᱩᱜᱳᱞ ᱫᱚ ᱦᱚᱲ ᱫᱚ ᱵᱟᱠᱚ ᱵᱮᱱᱟᱣ ᱚᱞ ᱠᱟᱫᱟ, ᱚᱱᱟ ᱫᱚ ᱦᱚᱲ ᱠᱚ ᱵᱮᱱᱟᱣ ᱠᱟᱫᱟ᱾ ᱡᱟᱦᱟᱸ ᱵᱟᱵᱟ, ᱚᱱᱟ ᱫᱚ ᱚᱵᱡᱟᱨᱵᱷᱮᱥᱚᱱ ᱠᱟᱛᱮ ᱵᱮᱱᱟᱣ ᱟᱠᱟᱱᱟ ᱮᱵᱚᱝ ᱜᱚᱴᱟ ᱫᱷᱟᱹᱨᱛᱤ ᱡᱟᱠᱟᱛ ᱚᱱᱟ᱾ ᱦᱮᱸ, ᱱᱚᱰᱮ ᱢᱤᱫᱴᱮᱡ ᱡᱟᱦᱟᱸ ᱠᱟᱛᱷᱟᱢ ᱞᱟᱹᱭ ᱠᱮᱜᱼᱟ, ᱱᱚᱰᱮ ᱵᱩᱡᱷᱟᱹᱣ ᱨᱮᱱᱟᱜ ᱢᱮᱱᱟᱜᱼᱟ᱾ ᱦᱳᱭ, ᱚᱞ ᱟᱠᱟᱫ ᱠᱚ ᱦᱚᱲ ᱜᱮ, ᱢᱮᱱᱠᱷᱟᱱ ᱚᱱᱟ ᱫᱚ ᱮᱯᱨᱩᱵᱮᱞ, ᱜᱚᱴᱟ ᱫᱷᱟᱹᱨᱛᱤ ᱡᱟᱠᱟᱛ ᱚᱱᱟ ᱫᱚ ᱮᱯᱨᱩᱵᱮᱞ ᱟᱠᱟᱫ ᱠᱚ᱾ ᱚᱱᱟ ᱫᱚ ᱟᱢ ᱦᱚᱸᱢ ᱮᱯᱨᱩᱵᱮᱞ ᱫᱟᱲᱮᱭᱟᱜᱼᱟ, ᱡᱟᱦᱟᱸ ᱠᱟᱛᱷᱟ ᱚᱱᱟᱨᱮ ᱚᱞ ᱟᱠᱟᱱᱟ ᱵᱟᱝ᱾ ᱟᱢᱟᱜ ᱡᱩᱫᱤ ᱢᱚᱱᱮ ᱦᱩᱭᱩᱜ ᱠᱟᱱᱟ ᱡᱮ ᱵᱷᱩᱜᱳᱞ ᱨᱮ ᱡᱟ ᱚᱞ ᱟᱠᱟᱱᱟ ᱮᱲᱮ ᱠᱟᱛᱷᱟ ᱚᱞ ᱟᱠᱟᱱᱟ, ᱟᱢ ᱪᱮᱞᱮᱧᱡᱽ ᱫᱟᱲᱮᱭᱟᱜ ᱟᱢ᱾ ᱚᱱᱟ ᱫᱚ ᱯᱨᱚᱢᱟᱱ ᱢᱮᱱᱟᱜᱼᱟ ᱚᱱᱟ ᱫᱚ᱾ ᱦᱮᱸ ᱛᱚ, ᱚᱱᱟ ᱟᱢ ᱪᱮᱞᱮᱧᱡᱽ ᱫᱟᱲᱮᱭᱟᱜ ᱟᱢ ᱡᱮ ᱱᱚᱰᱮ ᱵᱷᱩᱞ ᱚᱞ ᱟᱠᱟᱱᱟ, ᱵᱷᱩᱜᱳᱞ ᱨᱮ ᱡᱟ ᱚᱞ ᱟᱠᱟᱱᱟ ᱵᱷᱩᱞ ᱚᱞ ᱟᱠᱟᱱᱟ᱾ ᱟᱢ ᱵᱟᱠᱚ ᱪᱤᱠᱟᱹ ᱢᱮᱭᱟ ᱚᱠᱚᱭ ᱦᱚᱸ᱾ ᱛᱚᱵᱮ ᱚᱱᱟ ᱠᱷᱚᱱ ᱵᱮᱴᱟᱨ ᱛᱷᱤᱭᱳᱨᱤ ᱟᱢ ᱮᱢᱚᱜ ᱦᱩᱭᱩᱜ ᱛᱟᱢᱟ᱾ ᱚᱱᱠᱟᱱᱟᱜ ᱪᱮᱫ ᱢᱮᱱᱟᱜᱼᱟ ᱟᱵᱚ ᱴᱷᱮᱱ? ᱵᱟᱹᱱᱩᱜᱼᱟ᱾ ᱚᱱᱟ ᱠᱷᱟᱹᱛᱤᱨ ᱚᱱᱟ ᱫᱚ ᱠᱚᱞᱮᱡᱽ ᱵᱤᱫᱽᱫᱟᱹᱜᱟᱲ ᱨᱮᱠᱚ ᱯᱟᱲᱦᱟᱣ ᱠᱚᱣᱟ ᱟᱨ ᱵᱟᱝ ᱯᱟᱲᱦᱟᱜ ᱠᱟᱱᱟ ᱠᱚ᱾ ᱢᱮᱱᱠᱷᱟᱱ ᱟᱢ ᱛᱮᱦᱮᱧ ᱞᱟᱹᱭ ᱢᱮ, ᱡᱟᱦᱟᱸ ᱫᱷᱚᱨᱚᱢ ᱯᱩᱛᱷᱤ ᱠᱚᱨᱮᱱᱟᱜ ᱠᱟᱛᱷᱟᱢ ᱞᱟᱹᱭ ᱠᱮᱜᱼᱟ, ᱡᱟᱦᱟᱸ ᱵᱤᱱᱛᱤ ᱵᱟᱠᱷᱮᱲ ᱠᱚᱨᱮᱱᱟᱜ, ᱱᱚᱣᱟ ᱠᱚ ᱪᱮᱫᱟᱜ ᱠᱚᱞᱮᱡᱽ ᱵᱤᱫᱽᱫᱟᱹᱜᱟᱲ ᱨᱮ ᱟᱵᱚᱨᱮᱱ ᱜᱤᱫᱽᱨᱟᱹ ᱵᱟᱠᱚ, ᱡᱩᱫᱤ ᱢᱚᱡᱽ ᱜᱮᱭᱟ, ᱥᱟᱵ ᱦᱟᱛᱟᱲ ᱛᱟᱞᱟᱝ ᱢᱮ, ᱛᱚᱨᱠᱚ ᱠᱷᱟᱹᱛᱤᱨ ᱵᱮᱥ ᱜᱮᱭᱟ, ᱛᱟᱦᱞᱮ ᱪᱮᱫᱟᱜ ᱟᱵᱚ ᱵᱤᱫᱽᱫᱟᱹᱜᱟᱲ ᱨᱮ ᱵᱟᱵᱚ ᱯᱟᱲᱦᱟᱣᱮᱫ ᱠᱚᱣᱟ ᱱᱚᱣᱟ? ᱛᱟᱦᱞᱮ ᱟᱵᱚᱨᱮᱱ ᱡᱟᱦᱟᱸ ᱛᱤᱱᱟᱹᱜ ᱜᱤᱫᱽᱨᱟᱹ ᱱᱤᱛ ᱫᱷᱟᱹᱨᱤᱡ ᱠᱚ ᱯᱟᱲᱦᱟᱜ ᱠᱟᱱᱟ, ᱡᱟᱦᱟᱸᱭ ᱠᱚ ᱥᱴᱩᱰᱮᱱᱴ ᱠᱟᱱᱟ ᱠᱚ, ᱪᱟᱦᱮ ᱯᱨᱟᱭᱢᱟᱨᱤ ᱥᱠᱩᱞ ᱜᱳᱭᱤᱝ ᱥᱴᱩᱰᱮᱱᱴ, ᱪᱟᱦᱮ ᱠᱚᱞᱮᱡᱽ ᱜᱳᱭᱤᱝ ᱟᱵᱚᱨᱮᱱ ᱥᱴᱩᱰᱮᱱᱴ ᱠᱚ, ᱯᱟᱹᱴᱷᱩᱣᱟᱹ ᱠᱚᱲᱟ ᱠᱩᱲᱤ ᱠᱚ ᱛᱟᱵᱚᱱ, ᱡᱩᱣᱟᱹᱱ ᱠᱚᱲᱟ ᱠᱩᱲᱤ ᱠᱚ ᱛᱟᱵᱚᱱ, ᱛᱚ ᱱᱩᱠᱩ ᱢᱟ ᱤᱢᱤᱰᱤᱭᱮᱴᱞᱤ ᱵᱚᱱᱫᱚ ᱫᱚᱨᱠᱟᱨ ᱠᱟᱱᱟ ᱮᱰᱩᱠᱮᱥᱚᱱ᱾ ᱤᱛᱤᱦᱟᱥ, ᱵᱷᱩᱜᱳᱞ, ᱵᱤᱜᱽᱜᱟᱱ, ᱱᱚᱣᱟ ᱠᱚ ᱵᱚᱱᱫᱚᱭ ᱛᱟᱵᱚᱱ ᱯᱮ ᱯᱟᱲᱦᱟᱜ, ᱵᱟᱠᱷᱟᱱ ᱵᱚᱨᱵᱟᱫ ᱪᱟᱵᱟᱜ ᱟᱠᱚ ᱱᱩᱠᱩ᱾ ᱟᱵᱚ ᱚᱱᱟ ᱠᱚ ᱯᱟᱲᱦᱟᱣ ᱫᱚᱨᱠᱟᱨ ᱠᱟᱱᱟ, ᱡᱟᱦᱟᱸ ᱡᱮᱢᱚᱱ ᱡᱚᱢᱥᱤᱢ ᱵᱤᱱᱛᱤ ᱦᱩᱭᱱᱟ, ᱥᱮ ᱟᱨᱦᱚᱸ ᱮᱴᱟᱜ ᱮᱴᱟᱜ ᱡᱟᱦᱟᱸ ᱫᱷᱚᱨᱚᱢ ᱯᱩᱛᱷᱤ ᱠᱚ ᱢᱮᱱᱟᱜ ᱛᱟᱵᱚᱱᱟ, ᱦᱮᱸ ᱥᱮ? ᱟᱵᱚ ᱫᱚ ᱚᱱᱟ ᱠᱟᱨᱟᱢ ᱵᱤᱱᱛᱤ ᱠᱚ ᱯᱟᱲᱦᱟᱜ ᱫᱚᱨᱠᱟᱨ᱾ ᱱᱚᱣᱟ ᱨᱮᱜᱮ ᱛᱚ ᱥᱟᱭᱮᱱᱥ ᱢᱮᱱᱟᱜᱼᱟ, ᱱᱚᱣᱟ ᱨᱮᱜᱮ ᱛᱚ ᱵᱷᱩᱜᱳᱞ, ᱵᱤᱜᱽᱜᱟᱱ, ᱤᱛᱤᱦᱟᱥ ᱡᱚᱛᱚᱣᱟᱜ ᱢᱮᱱᱟᱜᱼᱟ᱾ ᱟᱢ ᱠᱩᱠᱞᱤ ᱫᱚᱦᱚᱭ ᱢᱮᱥᱮ, ᱫᱷᱚᱨᱚᱢ ᱜᱩᱨᱩ ᱠᱚᱴᱷᱮᱱ ᱠᱩᱠᱞᱤ ᱫᱚᱦᱚᱭ ᱢᱮ, ᱡᱩᱫᱤ ᱟᱵᱚᱣᱟᱜ ᱨᱮ ᱜᱚᱝᱠᱮ ᱱᱤᱱᱟᱹᱜ ᱜᱮ ᱥᱟᱹᱨᱤ ᱢᱮᱱᱟᱜᱼᱟ, ᱮᱱᱠᱷᱟᱱ ᱵᱤᱨᱫᱟᱹᱜᱟᱲ ᱨᱮ ᱪᱮᱫᱟᱜ ᱵᱟᱵᱚ ᱮᱯᱞᱟᱭ ᱦᱚᱪᱚᱭᱮᱫ ᱠᱚᱣᱟ? ᱱᱚᱣᱟ ᱤᱫᱤ ᱠᱟᱛᱮ ᱪᱮᱫᱟᱜ ᱵᱟᱵᱚ ᱦᱩᱞ ᱫᱟ? ᱡᱮ ᱟᱞᱮᱭᱟᱜ ᱱᱤᱱᱟᱹᱜ ᱴᱷᱟᱢ ᱴᱷᱟᱢ ᱱᱟᱜᱟᱢ ᱢᱮᱱᱟᱜ ᱛᱟᱞᱮᱭᱟ, ᱥᱮ ᱴᱷᱟᱢ ᱴᱷᱟᱢ ᱟᱞᱮᱭᱟᱜ ᱥᱟᱬᱮᱥ ᱢᱮᱱᱟᱜᱼᱟ, ᱴᱷᱟᱢ ᱴᱷᱟᱢ ᱟᱞᱮᱭᱟᱜ ᱵᱷᱩᱜᱳᱞ ᱢᱮᱱᱟᱜᱼᱟ᱾ ᱡᱚᱛᱚ ᱦᱚᱲᱟᱜ ᱛᱚ ᱟᱹᱭᱫᱟᱹᱨ ᱢᱮᱱᱟᱜᱼᱟ, ᱱᱚᱣᱟ ᱟᱹᱭᱫᱟᱹᱨ ᱠᱟᱱᱟ ᱛᱚ, ᱡᱮ ᱡᱚᱛᱚ ᱦᱚᱲ ᱱᱚᱣᱟ ᱠᱟᱛᱷᱟ, ᱥᱟᱹᱨᱤᱭᱟᱜ ᱠᱟᱛᱷᱟ ᱠᱚ ᱵᱟᱲᱟᱭ ᱢᱟ, ᱦᱮᱸ ᱥᱮ ᱵᱟᱝ? ᱛᱟᱨ ᱢᱟᱱᱮ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱠᱚ ᱯᱟᱲᱦᱟᱜ ᱠᱟᱱ ᱛᱟᱵᱚᱱᱟ, ᱱᱩᱠᱩ ᱵᱷᱩᱞ ᱠᱚ ᱯᱟᱲᱦᱟᱜ ᱠᱟᱱᱟ᱾ ᱛᱟᱦᱞᱮ ᱪᱮᱫ ᱫᱚᱨᱠᱟᱨ? ᱤᱢᱤᱰᱤᱭᱮᱴᱞᱤ ᱵᱚᱱᱫᱚ ᱫᱚᱨᱠᱟᱨ ᱠᱟᱱᱟ᱾ ᱛᱚ ᱥᱤᱠᱠᱷᱟ ᱛᱚ ᱦᱟᱛᱟᱣ ᱫᱚᱨᱠᱟᱨ᱾ ᱤᱧ ᱫᱩᱧ ᱢᱮᱱᱫᱟ, ᱥᱤᱠᱠᱷᱟ ᱫᱚ ᱵᱟᱹᱲᱤᱡᱟᱜ ᱫᱚ ᱵᱟᱝ ᱦᱟᱛᱟᱣ ᱫᱚᱨᱠᱟᱨ ᱥᱮ, ᱥᱤᱠᱠᱷᱟ ᱦᱟᱛᱟᱣ ᱫᱚᱨᱠᱟᱨ᱾ ᱮᱜᱽᱨᱤ ᱢᱤᱱᱟᱹᱧᱟ ᱵᱚᱭᱦᱟ᱾ ᱤᱧ ᱫᱩᱧ ᱢᱮᱱᱫᱟ, ᱵᱟᱹᱲᱤᱡᱟᱜ ᱫᱚ ᱵᱟᱝ ᱛᱚ, ᱵᱷᱩᱞᱟᱜ ᱫᱚ ᱵᱟᱝ ᱛᱚ, ᱦᱟᱛᱟᱣ ᱠᱷᱟᱡ ᱵᱚ ᱥᱟᱹᱨᱤᱭᱟᱜ ᱵᱚ ᱦᱟᱛᱟᱣ ᱢᱟ᱾ ᱟᱢ ᱦᱚᱸ ᱱᱤᱥᱪᱚᱭ ᱱᱚᱣᱟ ᱵᱟᱢ ᱠᱷᱚᱡᱚᱜᱼᱟ ᱡᱮ ᱟᱢᱨᱮᱱ ᱜᱤᱫᱽᱨᱟᱹ ᱡᱟᱦᱟᱸ ᱛᱤᱥ ᱮᱲᱮᱭᱟᱜ ᱯᱟᱲᱦᱟᱣ ᱢᱟᱭ᱾ ᱛᱟᱦᱞᱮ ᱦᱮᱸ, ᱚᱱᱟ ᱫᱚ ᱴᱷᱤᱠ ᱜᱮᱭᱟ᱾ ᱛᱟᱦᱞᱮ ᱟᱹᱞᱤᱧ ᱱᱚᱣᱟ ᱞᱤᱧ ᱠᱚᱥᱪᱮᱱ ᱫᱟ ᱢᱤᱫᱴᱮᱱ, ᱡᱮ ᱟᱵᱮᱱᱟᱜ ᱦᱤᱥᱟᱹᱵ ᱛᱮᱫᱚ ᱢᱟᱱᱮ ᱵᱷᱟᱸᱰᱟᱱ ᱫᱚ ᱛᱟᱦᱞᱮ ᱩᱪᱤᱛ ᱠᱟᱱᱟ ᱥᱮ ᱵᱟᱝ ᱠᱟᱱᱟ? ᱤᱧ ᱢᱮᱱᱫᱟ, ᱢᱤᱫᱴᱮᱱ ᱦᱚᱲ ᱵᱚ ᱵᱷᱟᱸᱰᱟᱱᱮ ᱠᱟᱱᱟ ᱪᱮᱫᱟᱜ? ᱥᱤᱢᱯᱮᱞ ᱥᱟ ᱤᱧᱟᱹᱜ ᱠᱩᱠᱞᱤ ᱛᱟᱦᱮᱸ ᱞᱮᱱᱟ᱾ ᱩᱱᱤ ᱢᱟ ᱟᱹᱪᱩᱨ ᱢᱟᱹᱪᱩᱨ ᱠᱟᱛᱮ ᱯᱩᱨᱟᱹ ᱯᱷᱮᱠᱟᱢ ᱯᱷᱮᱠ ᱜᱳᱞ ᱜᱳᱞ᱾ ᱩᱱᱤ ᱟᱥᱚᱞ ᱛᱤᱨᱮ ᱵᱚ ᱟᱹᱪᱩᱨᱟᱢ ᱵᱟᱲᱟᱭᱟ? ᱡᱟᱦᱟᱸ ᱛᱤᱨᱮ ᱡᱟᱦᱟᱸ ᱡᱤᱱᱤᱥ ᱤᱫᱤ ᱠᱟᱛᱮ ᱤᱧᱟᱹᱜ ᱵᱟᱲᱟᱭ ᱵᱟᱝ ᱛᱟᱦᱮᱱᱟ, ᱵᱟ ᱤᱧ ᱠᱷᱩᱫ ᱚᱱᱟ ᱤᱫᱤ ᱠᱟᱛᱮ ᱠᱚᱱᱯᱷᱤᱭᱩᱡᱽ ᱨᱤᱧ ᱛᱟᱦᱮᱱᱟ᱾ ᱛᱟᱦᱞᱮ ᱪᱮᱫ ᱤᱧ ᱪᱤᱠᱟᱹᱭᱟ? ᱤᱧ ᱫᱚᱧ ᱟᱹᱪᱩᱨᱚᱜᱼᱟ, ᱟᱹᱪᱩᱨᱤᱧ᱾ ᱡᱮᱢᱚᱱ ᱠᱟᱛᱷᱟᱨ ᱠᱟᱛᱷᱟ, ᱯᱷᱚᱨ ᱮᱠᱡᱟᱢᱯᱚᱞ, ᱯᱷᱟᱱᱤ, ᱢᱤᱫᱴᱮᱡ ᱠᱚᱞ ᱦᱮᱡ ᱮᱱᱟ, ᱢᱤᱫᱴᱮᱡ ᱠᱩᱲᱤ ᱜᱤᱫᱽᱨᱟᱹ ᱯᱷᱳᱱ ᱦᱮᱡ ᱟᱠᱟᱱᱟ, ᱦᱮᱸ ᱥᱮ? ᱮᱵᱟᱨ ᱵᱟᱹᱦᱩᱭ ᱥᱟᱵ ᱟᱠᱟᱫ, ᱮᱱᱠᱷᱟᱱ ᱤᱧ ᱪᱮᱫ ᱤᱧ ᱪᱤᱠᱟᱹᱭᱟ? ᱨᱮᱡ ᱠᱟᱛᱮ ᱤᱧ ᱢᱮᱱᱫᱟ, "ᱦᱮᱞᱳ ᱠᱳᱢᱯᱟᱱᱤ, ᱦᱮᱞᱳ, ᱟᱢᱤ ᱨᱤᱪᱟᱨᱡᱽ ᱠᱚᱨᱵᱚ ᱱᱟ᱾" ᱢᱟᱱᱮ ᱪᱮᱫ ᱦᱩᱭᱩᱜ ᱠᱟᱱᱟ? ᱥᱟᱵ ᱧᱟᱢ ᱟᱠᱟᱱᱟᱭ ᱦᱚᱲ᱾ ᱟᱫᱚ ᱪᱮᱫ ᱪᱤᱠᱟᱹᱭᱟ? ᱩᱱᱤ ᱡᱟᱦᱟᱱᱟᱜ ᱵᱟᱝ ᱡᱟᱦᱟᱱᱟᱜ ᱢᱤᱫᱴᱮᱡ ᱵᱟᱦᱟᱱᱟ ᱢᱟᱨᱟᱣ ᱛᱮᱜᱮ ᱦᱩᱭᱩᱜ ᱛᱟᱭᱟ, ᱵᱟᱝᱠᱷᱟᱱ ᱟᱡ ᱵᱟᱹᱦᱩ ᱴᱷᱮᱡ ᱫᱟᱞᱮ ᱡᱚᱢᱟ᱾ ᱵᱟᱝᱠᱷᱟᱱ ᱠᱷᱟᱹᱯᱟᱹᱨᱤᱜ ᱟᱹᱠᱤᱱ᱾ ᱯᱨᱚᱵᱞᱮᱢ ᱚᱱᱮ ᱚᱱᱠᱟ ᱟᱠᱟᱱᱟ᱾ ᱤᱧ ᱢᱮᱱᱫᱟ ᱵᱷᱟᱸᱰᱟᱱᱚᱜ, ᱤᱧ ᱢᱟᱱᱟᱣ ᱠᱮᱫᱟ, ᱟᱪᱪᱷᱟ ᱪᱚᱞᱚ ᱵᱷᱟᱸᱰᱟᱱᱚᱜ ᱜᱮ ᱦᱳ᱾ ᱤᱧ ᱦᱚᱸ ᱵᱟᱹᱧ ᱢᱮᱱᱟ ᱵᱟᱹᱵᱩ ᱵᱷᱟᱸᱰᱟᱱᱚᱜ᱾ ᱟᱪᱪᱷᱟ ᱪᱚᱞᱚ ᱚᱱᱟ ᱨᱮᱜᱤᱧ ᱪᱟᱞᱟᱜ ᱠᱟᱱᱟ᱾ ᱵᱷᱟᱸᱰᱟᱱ ᱠᱟᱛᱮ ᱪᱮᱫᱟᱜ ᱵᱚ ᱵᱷᱟᱸᱰᱟᱱᱚᱜ ᱠᱟᱱᱟ? ᱡᱟᱦᱟᱱᱟᱜ ᱫᱚ ᱢᱤᱫᱴᱮᱡ ᱠᱟᱨᱚᱱ ᱢᱮᱱᱟᱜᱼᱟ ᱨᱮ ᱵᱟᱵᱟ᱾ ᱦᱮᱸ᱾ ᱚᱱᱟ ᱠᱟᱨᱚᱱ ᱜᱮ ᱩᱱᱤ, ᱵᱩᱡᱽ ᱢᱮ, ᱚᱱᱟ ᱠᱟᱛᱷᱟ ᱞᱟᱹᱭ ᱞᱟᱹᱜᱤᱫ ᱛᱮ 10 ᱢᱤᱱᱤᱴ ᱞᱟᱜᱟᱣ ᱠᱮᱫᱟᱭ, ᱢᱮᱱᱠᱷᱟᱱ ᱞᱟᱹᱭ ᱫᱚ ᱵᱟᱭ ᱞᱟᱹᱭ ᱫᱟᱲᱮᱭᱟᱫᱟ ᱢᱩᱪᱟᱹᱫ ᱫᱷᱟᱹᱨᱤᱡ ᱛᱮ᱾ ᱟᱸᱡᱚᱢ ᱠᱟᱜ ᱜᱮᱭᱟᱢ᱾ ᱟᱨ ᱟᱡ ᱴᱷᱮᱱ ᱚᱱᱟ ᱨᱮᱱᱟᱜ ᱡᱩᱠᱛᱤ ᱦᱚᱸ ᱵᱟᱹᱱᱩᱜᱼᱟ, ᱠᱷᱟᱹᱞᱤ ᱢᱮᱱᱫᱟ ᱵᱟᱢ ᱨᱤᱥᱟᱨᱪ ᱠᱟᱜᱼᱟ᱾ ᱟᱨᱮ ᱵᱚᱭᱦᱟ, ᱨᱤᱥᱟᱨᱪ ᱠᱟᱛᱮ ᱫᱚ ᱵᱟᱝᱟ, ᱵᱟᱲᱟᱭ ᱠᱟᱛᱮ ᱤᱧ ᱨᱚᱲ ᱮᱫᱟ᱾ ᱟᱞᱮ ᱡᱟᱦᱟᱸᱭ ᱠᱚ ᱨᱮᱥᱱᱟᱞ ᱠᱚ ᱢᱮᱱᱟᱜ ᱞᱮᱭᱟ, ᱱᱚᱝᱠᱟ ᱫᱚ ᱵᱟᱝ ᱠᱟᱱᱟ ᱵᱚᱭᱦᱟ, ᱡᱮ ᱟᱢ ᱵᱩᱡᱷᱟᱹᱣ ᱢᱮ, ᱢᱤᱫᱴᱮᱱ ᱵᱚᱸᱜᱟ ᱪᱮᱛᱟᱱ ᱨᱮ ᱠᱩᱠᱞᱤ ᱵᱮᱱᱟᱣ ᱥᱮ ᱠᱩᱠᱞᱤ ᱫᱚᱦᱚ ᱦᱚᱲ ᱤᱧ ᱫᱚ ᱚᱠᱚᱭ ᱠᱟᱹᱱᱟᱹᱧ? ᱤᱧ ᱩᱱᱟᱹᱜ ᱫᱟᱲᱮ ᱛᱤᱧ ᱡᱮ ᱵᱚᱸᱜᱟ ᱪᱮᱛᱟᱱ ᱨᱮ ᱠᱩᱠᱞᱤᱧ ᱟᱹᱜᱩᱭᱟ? ᱵᱚᱭᱦᱟ, ᱟᱨ ᱫᱤᱥᱚᱢ ᱦᱚᱲ ᱠᱚ ᱵᱚᱠᱟ ᱜᱮᱭᱟ? ᱤᱧ ᱢᱚᱦᱟᱯᱚᱱᱰᱤᱛ ᱦᱚᱲ ᱠᱟᱹᱱᱟᱹᱧ, ᱨᱚᱵᱤᱱ ᱦᱮᱢᱵᱨᱚᱢ ᱢᱚᱦᱟᱯᱚᱱᱰᱤᱛ ᱦᱚᱲ ᱠᱟᱱᱟᱭ? ᱵᱟᱝ, ᱡᱚᱛᱚ ᱦᱚᱲ ᱢᱟᱱᱮ, ᱚᱱᱟ ᱫᱚ ᱴᱷᱤᱠ ᱜᱮᱭᱟ, ᱡᱚᱛᱚ ᱦᱚᱲᱟᱜ ᱜᱮ ᱩᱭᱦᱟᱹᱨ ᱫᱚ, ᱡᱚᱛᱚ ᱦᱚᱲᱟᱜ ᱩᱭᱦᱟᱹᱨ ᱜᱮ ᱴᱷᱤᱠ ᱫᱚ ᱴᱷᱤᱠ ᱜᱮᱭᱟ᱾ ᱤᱧ ᱡᱮ ᱵᱚᱸᱜᱟ ᱢᱮᱱᱫᱤᱧ, ᱵᱚᱸᱜᱟ ᱵᱟᱹᱱᱩᱜ ᱠᱚᱣᱟ, ᱵᱚᱸᱜᱟ ᱢᱤᱫᱴᱮᱱ ᱠᱟᱞᱯᱚᱱᱤᱠ ᱡᱤᱱᱤᱥ ᱠᱟᱱᱟ᱾ ᱵᱚᱸᱜᱟ ᱢᱤᱫᱴᱮᱱ ᱟᱸᱫᱷᱟ ᱯᱟᱹᱛᱭᱟᱹᱣ ᱠᱷᱚᱱ ᱥᱤᱨᱡᱟᱹᱣ ᱟᱠᱟᱱ ᱢᱤᱫᱴᱮᱱ ᱯᱟᱹᱛᱭᱟᱹᱣ ᱠᱟᱱ ᱛᱟᱵᱚᱱᱟ, ᱟᱥᱛᱷᱟ ᱠᱟᱱ ᱛᱟᱵᱚᱱᱟ᱾ ᱛᱟᱦᱞᱮ ᱯᱟᱹᱛᱭᱟᱹᱣ ᱠᱟᱱᱟ, ᱛᱟᱦᱞᱮ ᱯᱟᱹᱛᱭᱟᱹᱣ ᱰᱤᱯᱷᱟᱭᱤᱱ ᱦᱩᱭᱩᱜ ᱛᱟᱵᱚᱱᱟ᱾ ᱯᱟᱹᱛᱭᱟᱹᱣ ᱫᱚ ᱪᱮᱫ ᱠᱟᱱᱟ? What is belief? ᱛᱟᱦᱞᱮ ᱜᱮᱛᱚ ᱵᱩᱡᱷᱟᱹᱣ ᱮᱱᱟ᱾ ᱚᱱᱟ ᱫᱷᱚᱨᱚᱢ ᱠᱚᱫᱚ, ᱦᱮᱸ, ᱵᱚᱸᱜᱟ ᱵᱩᱨᱩ ᱠᱚᱫᱚ ᱚᱱᱟ ᱫᱚ ᱯᱟᱹᱛᱭᱟᱹᱣ ᱴᱷᱮᱱ ᱜᱮ ᱢᱮᱱᱟᱜᱼᱟ᱾ ᱦᱳᱭ, ᱥᱟᱹᱨᱤᱭᱟᱜ ᱨᱮᱫᱚ ᱵᱟᱹᱱᱩᱜᱼᱟ᱾ ᱥᱟᱹᱨᱤᱭᱟᱜ ᱨᱮᱫᱚ ᱚᱱᱟ ᱫᱚ ᱡᱮᱢᱚᱱ ᱟᱢᱤᱧ ᱠᱩᱞᱤ ᱢᱮᱭᱟ ᱡᱮ ᱵᱚᱭᱦᱟ, ᱟᱢ ᱡᱮᱢᱚᱱ ᱠᱩᱞᱤ ᱢᱮᱭᱟ, ᱵᱚᱭᱦᱟ, ᱟᱢ ᱠᱤ ᱵᱚᱸᱜᱟᱢ ᱧᱮᱞ ᱠᱟᱜ ᱠᱚᱣᱟ ᱢᱮᱫ ᱛᱮ? ᱡᱩᱫᱤᱧ ᱠᱩᱞᱤ ᱢᱮᱭᱟ, ᱦᱮᱞᱳ᱾ ᱵᱚᱸᱜᱟ ᱵᱩᱨᱩ ᱫᱚ ᱢᱟᱱᱮ ᱤᱧ ᱵᱟ, ᱚᱱᱟ ᱫᱚ ᱵᱟᱹᱧ ᱢᱮᱱᱟ, ᱢᱮᱱᱫᱟᱹᱧ ᱟᱢ ᱠᱤᱢ ᱧᱮᱞ ᱠᱟᱜ ᱠᱚᱣᱟ? ᱤᱧ ᱵᱟᱹᱧ ᱧᱮᱞ ᱠᱟᱜ ᱠᱚᱣᱟ᱾ ᱦᱳᱭ, ᱵᱟᱢ ᱧᱮᱞ ᱠᱟᱜ ᱠᱚᱣᱟ, ᱵᱟᱥ ᱩᱱᱟᱹᱜ ᱫᱷᱟᱹᱨᱤᱡ ᱜᱮᱞᱟᱝ᱾ ᱤᱧ ᱫᱚ ᱠᱷᱩᱵ ᱫᱚ ᱵᱟᱹᱧ ᱤᱱᱴᱟᱨᱵᱷᱤᱭᱩ ᱢᱮᱭᱟ᱾ ᱵᱟᱢ ᱧᱮᱞ ᱠᱟᱜ ᱠᱚᱣᱟ, ᱛᱟᱨ ᱢᱟᱱᱮ ᱵᱟᱢ ᱧᱮᱞ ᱠᱟᱜ ᱠᱚᱣᱟ᱾ ᱛᱟᱦᱞᱮ ᱡᱮ ᱦᱤᱞᱳᱜ ᱧᱮᱞ ᱠᱚᱣᱟ, ᱮᱱᱦᱤᱞᱳᱜ ᱤᱧ ᱢᱮᱱᱫᱟ, ᱩᱱᱟᱹᱜ ᱛᱟᱲᱟᱦᱩᱲᱟᱹ ᱨᱮᱱᱟᱜ ᱫᱚ ᱪᱮᱫ ᱢᱮᱱᱟᱜ ᱛᱟᱵᱚᱱᱟ? ᱡᱮ ᱦᱤᱞᱳᱜ ᱵᱚᱱ ᱧᱮᱞ ᱠᱚᱣᱟ ᱵᱟᱝ, ᱮᱱᱦᱤᱞᱳᱜ ᱠᱷᱩᱫ ᱨᱚᱵᱤᱱ ᱦᱮᱢᱵᱨᱚᱢ ᱢᱟᱱᱟᱣᱟᱭ᱾ ᱫᱤᱥᱚᱢ ᱨᱮ ᱡᱮᱢᱚᱱ ᱱᱤᱛᱚᱜ ᱵᱷᱤᱰᱤᱭᱳ ᱵᱮᱱᱟᱣ ᱫᱟᱭ ᱵᱟᱝ, ᱡᱮ ᱥᱮ ᱤᱱᱴᱟᱨᱵᱷᱤᱭᱩ ᱨᱮ ᱨᱚᱲ ᱫᱟᱭ ᱵᱟᱝ, ᱡᱮ ᱵᱚᱸᱜᱟ ᱵᱟᱹᱱᱩᱜ ᱠᱚᱣᱟ, ᱵᱚᱸᱜᱟ ᱫᱟᱲᱮ ᱵᱟᱹᱱᱩᱜᱼᱟ᱾ ᱡᱮ ᱦᱤᱞᱳᱜ ᱜᱮ ᱚᱱᱟ ᱨᱮᱱᱟᱜ ᱯᱨᱚᱢᱟᱱᱤᱧ ᱧᱟᱢᱟ ᱵᱚᱭᱦᱟ, ᱤᱧ ᱠᱷᱩᱫ ᱦᱮᱡ ᱠᱟᱛᱮ ᱞᱟᱦᱟ ᱨᱤᱧ ᱞᱟᱹᱭᱟ ᱡᱮ ᱵᱚᱸᱜᱟ ᱢᱮᱱᱟᱜ ᱠᱚᱣᱟ ᱮᱵᱚᱝ ᱵᱚᱸᱜᱟ ᱫᱟᱲᱮ ᱢᱮᱱᱟᱜᱼᱟ᱾ ᱤᱧ ᱠᱷᱩᱫ ᱤᱧ ᱞᱟᱹᱭᱟ᱾ ᱡᱚᱠᱷᱚᱱ ᱚᱱᱟ ᱪᱮᱛᱟᱱ ᱨᱮ ᱠᱩᱠᱞᱤᱧ ᱟᱹᱜᱩ ᱫᱟᱲᱮᱭᱟᱜ ᱠᱟᱱᱟ, ᱛᱟᱨ ᱢᱟᱱᱮ ᱠᱩᱪ ᱵᱟᱲᱟᱭ ᱠᱟᱛᱮ ᱜᱮ ᱥᱮ ᱵᱚᱭᱦᱟ, ᱤᱧ ᱦᱚᱸ ᱛᱚ ᱥᱮᱛᱟ ᱠᱚᱫᱚ ᱵᱟᱠᱚ ᱜᱮᱨ ᱠᱟᱫᱤᱧᱟ, ᱢᱟᱱᱮ ᱠᱚᱝᱠᱟ ᱥᱮᱛᱟ ᱠᱚᱫᱚ᱾ ᱱᱚᱣᱟ ᱢᱟᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱡᱩᱫᱤ ᱚᱱᱠᱟ ᱛᱟᱦᱮᱸ ᱠᱚᱜ, ᱛᱟᱦᱞᱮ ᱱᱤᱥᱪᱚᱭ ᱤᱧ ᱵᱟᱹᱧ ᱨᱚᱲ ᱠᱮᱭᱟ, ᱥᱮ ᱠᱚᱱᱴᱟᱠᱴ ᱱᱟᱢᱵᱟᱨ ᱠᱚ ᱵᱟᱝ ᱥᱚᱫᱚᱨ ᱠᱚᱜ ᱛᱤᱧᱟ ᱯᱷᱮᱥᱵᱩᱠ ᱨᱮ᱾ ᱟᱢ ᱧᱮᱞ ᱢᱮ, ᱯᱷᱮᱥᱵᱩᱠ ᱯᱩᱨᱟᱹ ᱳᱯᱮᱱ ᱜᱮᱛᱤᱧᱟ, ᱞᱚᱠ ᱯᱷᱚᱠ ᱪᱮᱫ ᱜᱮ ᱵᱟᱹᱧ ᱫᱚᱦᱚ ᱠᱟᱜᱼᱟ, ᱦᱮᱸ ᱥᱮ? ᱮᱵᱚᱝ ᱡᱟᱦᱟᱸ ᱠᱚᱨᱮᱧ ᱨᱚᱲ ᱮᱫᱟ, ᱚᱸᱰᱮ ᱱᱟᱢᱵᱟᱨ ᱠᱚ ᱥᱳᱜ ᱠᱟᱱᱟ ᱵᱷᱤᱰᱤᱭᱳ ᱠᱚᱨᱮ, ᱮᱵᱚᱝ ᱯᱷᱳᱴᱳ ᱥᱟᱞᱟᱜ ᱥᱳᱜ ᱠᱟᱱᱟ᱾ ᱛᱚ ᱩᱱᱟᱹᱜ ᱦᱤᱢᱢᱚᱛ ᱛᱮ ᱤᱧᱟᱹᱜ ᱵᱚᱸᱜᱟ ᱪᱮᱛᱟᱱ, ᱵᱚᱸᱜᱟ ᱜᱤᱧ ᱢᱮᱛᱟᱭ ᱠᱟᱱᱟ ᱵᱟᱹᱱᱩᱢᱟ, ᱵᱚᱸᱜᱟ ᱤᱧ ᱵᱟᱭ ᱪᱤᱠᱟᱹᱧ ᱠᱟᱱᱟ᱾ ᱰᱟᱹᱱᱤᱧ ᱢᱮᱱᱫᱟ ᱵᱟᱹᱱᱩᱜ ᱠᱚᱣᱟ, ᱰᱟᱹᱱ ᱵᱟᱠᱚ ᱪᱤᱠᱟᱹᱧ ᱠᱟᱱᱟ, ᱡᱚᱵᱠᱤ ᱰᱟᱹᱱ ᱟᱞᱮ ᱚᱲᱟᱜ ᱨᱤᱧ ᱟᱹᱜᱩᱭᱮᱫ ᱠᱚᱣᱟ᱾ ᱦᱮᱸ, ᱚᱱᱟ ᱫᱚ ᱡᱟᱦᱟᱸᱭ ᱰᱟᱹᱱ ᱢᱮᱱᱛᱮ ᱠᱚ ᱞᱟᱜᱟᱭᱮᱫ ᱠᱚᱣᱟ, ᱜᱚᱡᱮᱫ ᱠᱚᱣᱟ ᱠᱚ, ᱩᱱᱠᱩ ᱦᱚᱲᱤᱧ ᱵᱟᱧᱪᱟᱣᱮᱫ ᱠᱚ ᱛᱟᱵᱚᱱᱟ᱾ ᱦᱮᱸ, ᱛᱚ, ᱚᱱᱟ ᱟᱨ ᱩᱱᱠᱩ ᱰᱟᱹᱱ ᱵᱟᱠᱚ ᱪᱤᱠᱟᱹᱭᱤᱧ ᱠᱟᱱᱟ᱾ ᱢᱟ ᱵᱩᱡᱷᱟᱹᱣ ᱢᱮ, ᱛᱟᱦᱞᱮ ᱪᱮᱫ ᱞᱮᱠᱟᱨᱤᱧ ᱯᱟᱹᱛᱭᱟᱹᱣ? ᱤᱧ ᱢᱟ ᱧᱮᱧᱮᱞ ᱥᱟᱱᱟᱧ ᱠᱟᱱᱟ᱾ ᱚᱲᱟᱜ ᱨᱮᱠᱚ ᱢᱤᱛᱟᱹᱧ ᱠᱟᱱᱟ, "ᱟᱹᱜᱩᱭᱮᱫ ᱠᱚᱢ, ᱦᱮᱸ, ᱢᱮᱱᱟ ᱠᱚ ᱰᱟᱹᱱ ᱢᱮᱱᱟᱜ ᱠᱚᱣᱟ, ᱢᱮᱱᱠᱷᱟᱱ ᱚᱠᱚᱭ ᱦᱚᱸ ᱵᱟᱠᱚ ᱧᱮᱞ ᱠᱟᱜ ᱠᱚᱣᱟ᱾ ᱤᱧ ᱫᱚ ᱧᱮᱧᱮᱞ ᱥᱟᱱᱟᱧ ᱠᱟᱱᱟ, ᱥᱟᱞᱟ ᱰᱟᱹᱱ ᱪᱮᱫ ᱞᱮᱠᱟᱱᱟ ᱠᱚ?" ᱚᱱᱟ ᱫᱚ ᱴᱷᱤᱠ ᱜᱮ, ᱡᱚᱛᱚ ᱜᱮ ᱴᱷᱤᱠ ᱜᱮᱭᱟ᱾ ᱟᱫᱚ ᱡᱟᱦᱟᱸᱭ ᱠᱚ ᱵᱷᱟᱸᱰᱟᱱ ᱫᱟ, ᱩᱱᱠᱩ ᱛᱚ ᱟᱢ ᱵᱮᱱ ᱢᱮᱱ ᱫᱟᱲᱮᱭᱟᱠᱚᱣᱟ ᱡᱮ ᱟᱞᱚᱯᱮ ᱵᱷᱟᱸᱰᱟᱱᱚᱜᱼᱟ, ᱱᱚᱣᱟ ᱫᱚ ᱵᱟᱝ ᱠᱟᱱᱟ᱾ ᱵᱟᱝ, ᱤᱧ ᱫᱚ ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚᱵᱮ ᱤᱧ ᱡᱮᱦᱮᱛᱩ ᱨᱮᱥᱚᱱᱟᱞ ᱠᱟᱹᱱᱟᱹᱧ, ᱤᱧ ᱡᱩᱠᱛᱤ ᱟᱛᱮ ᱤᱧ ᱨᱚᱲ ᱫᱟᱲᱮᱭᱟᱜᱼᱟ᱾ ᱡᱩᱠᱛᱤ ᱠᱟᱛᱮ ᱵᱮᱱ ᱨᱚᱲᱟ, ᱦᱮᱸ, ᱚᱱᱟ ᱫᱚ ᱴᱷᱤᱠ᱾ ᱦᱳᱭ, ᱡᱩᱠᱛᱤ ᱠᱟᱛᱮ ᱤᱧ ᱨᱚᱲ ᱫᱟᱲᱮᱭᱟᱜᱼᱟ, ᱟᱨ ᱡᱩᱠᱛᱤ ᱠᱟᱛᱮ ᱤᱧ ᱨᱚᱲ ᱠᱟᱜᱼᱟ ᱚᱱᱟ ᱨᱮᱦᱚᱸ᱾ ᱦᱮᱸ᱾ ᱡᱮ ᱟᱵᱚ ᱡᱟᱦᱟᱸ ᱵᱚ ᱵᱷᱟᱸᱰᱟᱱᱚᱜ ᱠᱟᱱᱟ, ᱟᱛᱢᱟ ᱦᱚᱸ ᱢᱤᱫᱴᱮᱱ ᱟᱸᱫᱷᱟ ᱯᱟᱹᱛᱭᱟᱹᱣ ᱠᱟᱛᱷᱟ ᱠᱟᱱᱟ᱾ ᱟᱵᱚ ᱦᱚᱲᱢᱚ ᱠᱷᱚᱱ ᱜᱚᱡ ᱞᱮᱱᱠᱷᱟᱱ ᱦᱚᱲ ᱪᱮᱫ ᱦᱚᱸ ᱟᱛᱢᱟ ᱢᱟᱛᱢᱟ ᱵᱟᱝ ᱪᱟᱞᱟᱜᱼᱟ᱾ ᱟᱨ ᱡᱩᱫᱤ ᱡᱟᱦᱟᱱᱟᱜ ᱢᱤᱫᱴᱮᱱ ᱠᱟᱨᱚᱱ ᱠᱟᱱᱟ, ᱤᱧ ᱢᱮᱱᱟ ᱮᱱᱛᱮ ᱨᱮᱦᱚᱸ ᱢᱤᱫᱴᱮᱱ ᱦᱚᱲ ᱟᱢᱮᱢ ᱵᱷᱟᱸᱰᱟᱱᱮ ᱠᱟᱱᱟ, ᱦᱮᱸ ᱥᱮ? ᱵᱷᱟᱸᱰᱟᱱ ᱠᱟᱛᱮᱢ ᱩᱰᱩᱠᱮ ᱠᱟᱱᱟ, ᱠᱟᱹᱢᱤ ᱦᱚᱨᱟ ᱠᱟᱛᱮ ᱡᱟᱜᱮ ᱠᱟᱱᱟᱢ ᱩᱰᱩᱠᱮ ᱠᱟᱱᱟ, ᱦᱮᱸ? ᱛᱚ ᱚᱱᱟ ᱵᱷᱟᱸᱰᱟᱱ ᱠᱟᱹᱢᱤ ᱦᱚᱨᱟ ᱡᱟᱦᱟᱸ ᱠᱚ ᱛᱟᱦᱮᱱᱟ ᱵᱟᱝ, ᱚᱱᱟ ᱠᱚ ᱟᱸᱫᱷᱟ ᱯᱟᱹᱛᱭᱟᱹᱣ ᱠᱟᱱᱟ᱾ ᱚᱱᱟ ᱠᱚᱜᱮ ᱟᱸᱫᱷᱟ ᱯᱟᱹᱛᱭᱟᱹᱣ ᱠᱟᱱᱟ᱾ ᱟᱹᱨᱤᱪᱟᱹᱞᱤ, ᱞᱟᱹᱭᱼᱞᱟᱠᱪᱟᱨ, ᱱᱮᱢᱟᱪᱟᱨ ᱡᱟ ᱢᱮᱱᱟᱜ ᱛᱟᱵᱚᱱᱟ, ᱚᱱᱟ ᱫᱚ ᱟᱸᱫᱷᱟ ᱯᱟᱹᱛᱭᱟᱹᱣ ᱠᱟᱱᱟ᱾ ᱟᱢ ᱵᱩᱡᱷᱟᱹᱣ, ᱢᱤᱫᱴᱮᱱ ᱦᱚᱲ ᱜᱚᱡ ᱠᱮᱫᱮᱭᱟᱢ ᱟᱨ ᱩᱱᱤ ᱧᱩᱛᱩᱢ ᱛᱮ ᱟᱢ ᱵᱷᱚᱡᱽ ᱮᱢ ᱡᱚᱢᱮᱜᱼᱟ᱾ ᱢᱤᱫᱴᱮᱱ ᱦᱚᱲ ᱜᱚᱡ ᱟᱠᱟᱱᱟᱭ, ᱩᱱᱤ ᱧᱩᱛᱩᱢ ᱛᱮ ᱟᱢ ᱵᱷᱚᱡᱽ ᱮᱢ ᱡᱚᱢᱮᱜᱼᱟ᱾ ᱚᱱᱟ ᱨᱟᱹᱥᱠᱟᱹ ᱨᱮᱱᱟᱜ ᱠᱟᱛᱷᱟ ᱠᱟᱱᱟ? ᱮᱴᱟᱜ ᱮᱴᱟᱜ ᱥᱟᱶᱛᱟ ᱨᱮᱦᱚᱸ ᱥᱨᱚᱫᱷᱟ ᱵᱤᱨᱩᱫᱷ ᱨᱮᱠᱚ ᱨᱚᱲᱮᱜᱼᱟ ᱠᱚ, ᱚᱞᱮᱜᱼᱟ ᱠᱚ, ᱨᱚᱲᱮᱜᱼᱟ ᱠᱚ᱾ ᱱᱚᱣᱟ ᱫᱚ ᱵᱨᱟᱦᱢᱚᱵᱟᱫ, ᱵᱟᱵᱲᱮ ᱠᱚ, ᱦᱟᱯᱮ, ᱦᱟᱯᱮ, ᱱᱟᱥᱮ ᱤᱧ ᱞᱟᱹᱭ ᱞᱮᱜᱮ᱾ ᱦᱮᱸ, ᱵᱟᱵᱲᱮ ᱠᱚ ᱚᱱᱟ ᱫᱚ ᱟᱹᱰᱤ ᱢᱟᱨᱟᱝ ᱪᱟᱞᱟᱠᱤ ᱛᱟᱦᱮᱸ ᱞᱮᱱᱟ ᱵᱚᱭᱦᱟ᱾ ᱦᱮᱸ, ᱟᱠᱚ ᱡᱮᱢᱚᱱ ᱤᱭᱩᱨᱮᱥᱤᱭᱟᱱ ᱠᱷᱚᱱ ᱠᱚ ᱦᱮᱡ ᱟᱠᱟᱱᱟ ᱥᱮ, ᱟᱵᱚ ᱫᱮᱥᱤᱭᱟᱱ, ᱤᱭᱩᱨᱮᱥᱤᱭᱟᱱ ᱯᱟᱨᱴᱤ ᱠᱟᱱᱟ ᱠᱚ ᱥᱮ᱾ ᱛᱚ ᱱᱩᱠᱩ ᱤᱭᱩᱨᱮᱥᱤᱭᱟᱱ ᱦᱚᱲ ᱪᱮᱫ ᱠᱚ ᱪᱤᱠᱟᱹ ᱟᱠᱟᱜᱼᱟ, ᱱᱚᱰᱮ ᱟᱠᱚᱣᱟᱜ ᱡᱟᱦᱟᱱᱟᱜ DNA ᱵᱟᱝ ᱛᱟᱦᱮᱱ ᱢᱟ, ᱚᱱᱟᱛᱮ ᱨᱟᱯᱟᱜ ᱨᱚᱝᱜᱚ ᱨᱮᱱᱟᱜ ᱯᱨᱚᱛᱷᱟ ᱥᱮ ᱠᱚᱱᱥᱮᱯᱴ ᱠᱚ ᱮᱦᱚᱵ ᱠᱮᱜᱼᱟ᱾ ᱟᱫᱚ ᱫᱮᱠᱷᱟ ᱫᱮᱠᱷᱤ ᱨᱮ ᱟᱵᱚ ᱦᱚᱸ ᱨᱟᱯᱟᱜ ᱵᱚ ᱫᱷᱩᱨᱟᱹᱣ ᱮᱱᱟ᱾ ᱱᱚᱣᱟ ᱵᱩᱡᱷᱟᱹᱣ ᱦᱩᱭᱩᱜ ᱛᱟᱵᱚᱱᱟ ᱟᱵᱚ᱾ ᱢᱤᱫᱴᱮᱱ ᱮᱲᱮ ᱠᱟᱛᱷᱟ ᱡᱩᱫᱤ ᱵᱟᱨ ᱵᱟᱨ ᱥᱟᱹᱨᱤ ᱜᱮᱭᱟ, ᱥᱟᱹᱨᱤ ᱜᱮᱭᱟ, ᱥᱟᱹᱨᱤ ᱜᱮᱭᱟ ᱢᱮᱱᱟ ᱵᱟᱝ, ᱚᱱᱟ ᱥᱟᱹᱨᱤᱜᱼᱟ ᱵᱚᱭᱦᱟ᱾ ᱢᱤᱫᱴᱮᱱ ᱦᱚᱲ ᱡᱩᱫᱤ ᱢᱮᱛᱟᱭᱟ ᱯᱟᱜᱽᱞᱟ ᱜᱮᱭᱟᱢ, ᱯᱟᱜᱽᱞᱟ, ᱢᱚᱡᱽ ᱦᱚᱲ, ᱟᱢ ᱴᱨᱟᱭ ᱞᱟᱜᱟᱭ ᱢᱮ, ᱮᱠᱥᱯᱮᱨᱤᱢᱮᱱᱴ ᱞᱟᱜᱟᱭ ᱢᱮ, ᱢᱤᱫᱴᱮᱱ ᱦᱚᱲ ᱵᱟᱝ ᱢᱮᱛᱟᱭ ᱢᱮ ᱯᱟᱜᱽᱞᱟ ᱜᱮᱭᱟᱢ, ᱟᱨᱦᱚᱸ ᱜᱟᱛᱮ ᱠᱚᱲᱟ ᱠᱚ ᱞᱟᱹᱭ ᱢᱮ ᱯᱟᱜᱽᱞᱟ ᱯᱮ ᱢᱮᱛᱟᱭᱟ, ᱟᱨᱦᱚᱸ ᱩᱱᱤ ᱦᱤᱡᱩᱜᱼᱟ ᱯᱟᱜᱽᱞᱟ ᱜᱮᱭᱟ, ᱩᱱᱤ ᱯᱩᱭᱞᱩ ᱯᱩᱭᱞᱩ ᱫᱚ ᱢᱮᱱᱟᱭᱟ ᱦᱚᱭᱛᱳ ᱞᱟᱸᱫᱟᱣᱟᱹᱧ ᱠᱟᱱᱟᱭ᱾ ᱡᱚᱠᱷᱚᱱ ᱟᱯᱮ ᱜᱟᱛᱮ ᱠᱚᱲᱟ ᱡᱟᱦᱟᱸ ᱛᱤᱱᱟᱹᱜ ᱢᱮᱱᱟᱜ ᱯᱮ ᱵᱟᱝ, ᱢᱤᱫ ᱦᱚᱲ ᱡᱩᱫᱤ ᱯᱟᱜᱽᱞᱟ ᱯᱮ ᱢᱮᱛᱟᱭᱟ ᱵᱟᱝ, ᱥᱟᱹᱨᱤ ᱥᱟᱹᱨᱤ ᱯᱟᱜᱽᱞᱟ ᱩᱛᱟᱹᱨᱚᱜᱼᱟ᱾ ᱩᱱᱤ ᱢᱚᱱᱮᱭᱟ ᱥᱟᱞᱟ ᱡᱚᱛᱚ ᱦᱚᱲ ᱠᱚ ᱢᱮᱛᱟᱹᱧ, ᱟᱢ ᱵᱩᱡᱷᱟᱹᱣ ᱢᱮ ᱢᱤᱫᱴᱮᱱ ᱟᱵᱚᱣᱟᱜ ᱥᱟᱭᱠᱳᱞᱚᱡᱤ᱾ ᱦᱳᱭ, ᱩᱱᱤ ᱢᱮᱱᱟ ᱥᱟᱞᱟ ᱡᱚᱛᱚ ᱦᱚᱲ ᱠᱚ ᱞᱟᱹᱭ ᱫᱟ, ᱛᱟᱨ ᱢᱟᱱᱮ ᱤᱧ ᱡᱟᱹᱨᱩᱲᱤᱧ ᱯᱟᱜᱽᱞᱟ ᱜᱮᱭᱟ᱾ ᱦᱮᱸ᱾ ᱢᱚᱡᱽ ᱦᱚᱲ ᱦᱚᱸᱢ ᱯᱟᱜᱽᱞᱟᱭᱮᱭᱟ ᱡᱩᱫᱤ ᱢᱤᱫᱴᱮᱱ ᱠᱟᱛᱷᱟ ᱵᱟᱨ ᱵᱟᱨ ᱞᱟᱹᱭᱚᱜᱚᱜᱼᱟ᱾ ᱵᱟᱨ ᱵᱟᱨ ᱞᱟᱹᱭᱚᱜᱚᱜᱼᱟ᱾ ᱱᱚᱣᱟ ᱠᱟᱱᱟ ᱞᱚᱡᱤᱠ ᱵᱚᱭᱦᱟ᱾ ᱟᱞᱮ ᱫᱚ ᱞᱚᱡᱤᱠ ᱟᱛᱮᱫ ᱞᱮ ᱨᱚᱲ ᱠᱟᱱᱟ᱾ ᱟᱞᱮ ᱫᱚ ᱱᱚᱣᱟ ᱫᱚ ᱵᱟᱝ ᱠᱟᱱᱟ ᱡᱮ ᱟᱞᱮ ᱟᱵᱚ ᱥᱟᱶᱛᱟ ᱵᱚ ᱫᱩᱥᱟᱹᱣ ᱮᱫᱟ᱾ ᱟᱢ ᱞᱟᱹᱭ ᱢᱮ, ᱤᱧ ᱱᱚᱣᱟ ᱥᱟᱶᱛᱟ ᱨᱤᱧ ᱡᱟᱱᱟᱢ ᱟᱠᱟᱱᱟ, ᱤᱧᱟᱹᱜ ᱥᱟᱶᱛᱟ ᱡᱩᱫᱤ ᱵᱟᱹᱲᱤᱡ ᱜᱮᱭᱟ, ᱤᱧ ᱢᱚᱱᱮᱭᱟ ᱡᱩᱫᱤ, ᱛᱚ ᱚᱱᱟ ᱨᱚᱲ ᱨᱮᱱᱟᱜ ᱫᱟᱣ ᱢᱮᱱᱟᱜ ᱛᱤᱧᱟᱹ, ᱟᱨᱴᱤᱠᱮᱞ 16 ᱨᱮ ᱤᱧᱟᱹᱜ ᱢᱮᱱᱟᱜᱼᱟ ᱫᱟᱣ᱾ ᱛᱟᱦᱞᱮ ᱟᱹᱞᱤᱧ ᱟᱨ ᱢᱤᱫᱴᱮᱱ ᱠᱚᱥᱪᱮᱱ ᱛᱟᱦᱮᱸ ᱠᱟᱱᱟ᱾ ᱮᱠᱵᱟᱨᱮ, ᱮᱠᱵᱟᱨᱮ, ᱦᱮᱸ, ᱮᱠᱟᱞ᱾ ᱢᱮᱱᱫᱟᱞᱤᱧ, ᱡᱟᱦᱟᱸᱭ ᱱᱚᱝᱠᱟ ᱦᱚᱲ ᱠᱚᱠᱚ ᱨᱩᱣᱟᱹᱜ ᱠᱟᱱ ᱛᱟᱵᱚᱱ, ᱵᱟᱠᱷᱟᱱ ᱡᱟᱦᱟᱱᱟᱜ ᱨᱳᱜᱽ ᱨᱮᱠᱚ ᱯᱟᱲᱟᱣ ᱠᱟᱱᱟ, ᱦᱮᱸ ᱥᱮ ᱵᱟᱝ? ᱡᱟᱦᱟᱸᱭ ᱧᱮᱞ ᱠᱚᱵᱮᱱ ᱡᱮ ᱦᱟᱥᱯᱟᱛᱟᱞ ᱨᱮᱠᱚ ᱤᱫᱤ ᱠᱮᱫᱮᱭᱟ, ᱵᱟᱭ ᱵᱮᱥ ᱞᱮᱱᱟ, ᱠᱤᱱᱛᱩ ᱚᱡᱷᱟ ᱴᱷᱮᱱ ᱠᱚ ᱤᱫᱤ ᱠᱮᱫᱮᱭᱟ, ᱩᱱᱤ ᱫᱚ ᱵᱮᱥ ᱮᱱᱟᱭ᱾ ᱛᱟᱦᱞᱮ ᱚᱸᱰᱮ ᱫᱚ ᱪᱮᱫ ᱞᱮᱠᱟ ᱠᱟᱛᱮ ᱯᱨᱚᱢᱟᱱ ᱵᱮᱱ ᱩᱫᱩᱜᱟ ᱡᱮ ᱪᱤᱠᱟᱹ ᱠᱟᱛᱮ ᱵᱮᱥ ᱮᱱᱟᱭ ᱩᱱᱤ ᱫᱚ? ᱴᱷᱤᱠ, ᱴᱷᱤᱠ, ᱴᱷᱤᱠ᱾ ᱟᱹᱰᱤ ᱱᱟᱯᱟᱭ ᱠᱩᱠᱞᱤ᱾ ᱱᱚᱣᱟ ᱠᱚ ᱠᱩᱠᱞᱤ ᱟᱹᱰᱤ ᱫᱷᱟᱣ ᱮᱢ ᱦᱩᱭ ᱠᱟᱱᱟ᱾ ᱟᱫᱚ ᱡᱟᱠ, ᱠᱟᱹᱴᱤᱡ ᱦᱟᱸᱜ ᱟᱵᱚᱣᱟᱜ ᱪᱮᱱᱮᱞ ᱠᱚ ᱡᱟᱦᱟᱸ ᱠᱚ ᱢᱮᱱᱟᱜᱼᱟ, ᱚᱱᱟ ᱠᱚ ᱧᱮᱞ ᱢᱮ, ᱚᱱᱟ ᱠᱚᱨᱮᱱᱟᱜ ᱴᱷᱟᱢ ᱴᱷᱟᱢ ᱛᱮᱞᱟ ᱮᱢ ᱦᱩᱭ ᱠᱟᱱᱟ᱾ ᱢᱮᱱᱠᱷᱟᱱ ᱟᱢ ᱡᱮᱦᱮᱛᱩ ᱠᱩᱠᱞᱤ ᱱᱤᱛᱚᱜ ᱮᱢ ᱫᱚᱦᱚ ᱟᱠᱟᱫᱼᱟ, ᱛᱚ ᱛᱮᱞᱟ ᱫᱚ ᱱᱤᱛ ᱜᱤᱧ ᱮᱢᱟᱢᱟ᱾ ᱦᱮᱸ᱾ ᱚᱱᱟ ᱫᱚ ᱱᱚᱝᱠᱟ ᱠᱟᱛᱮ ᱤᱧ ᱮᱢᱟᱢᱟ᱾ ᱢᱟᱱᱮ ᱡᱟᱦᱟᱸ ᱠᱟᱛᱷᱟ ᱜᱤᱧ ᱨᱚᱲᱟ ᱵᱟᱝ, ᱠᱟᱹᱴᱤᱡ ᱩᱫᱟᱦᱚᱨᱚᱱ ᱟᱛᱮ ᱤᱧ ᱨᱚᱲ ᱜᱮᱭᱟ, ᱚᱱᱟᱛᱮ ᱤᱧᱟᱹᱜ ᱠᱟᱛᱷᱟ ᱠᱟᱹᱴᱤᱡ ᱡᱤᱞᱤᱧ ᱧᱚᱜ ᱜᱮᱭᱟ᱾ ᱦᱮᱸ, ᱴᱷᱤᱠ᱾ ᱦᱳᱭ, ᱦᱳᱭ᱾ ᱡᱮᱢᱚᱱ ᱢᱤᱫ ᱡᱟᱭᱜᱟᱢ ᱪᱟᱞᱟᱣ ᱠᱟᱱᱟ ᱟᱨ ᱪᱟᱞᱟᱣ ᱠᱟᱛᱮᱢ ᱧᱮᱞ ᱮᱫᱟ ᱚᱱᱟ ᱜᱟᱹᱰᱤ ᱞᱟᱥᱴ ᱜᱟᱹᱰᱤ ᱛᱟᱦᱮᱸ ᱞᱮᱱᱟ, ᱪᱟᱞᱟᱣ ᱠᱟᱱᱟ᱾ ᱵᱟ ᱡᱮ ᱦᱤᱞᱳᱜ ᱟᱢᱮᱢ ᱪᱟᱞᱟᱜ ᱠᱟᱱᱟ ᱡᱟᱦᱟᱸ ᱥᱮᱫ, ᱟᱢ ᱵᱟᱢ ᱵᱟᱲᱟᱭᱟ ᱡᱮ ᱜᱟᱹᱰᱤ ᱵᱚᱱᱫ ᱜᱮᱭᱟ ᱛᱤᱦᱤᱧ, ᱦᱮᱸ ᱥᱮ? ᱛᱚ ᱟᱢ ᱚᱸᱰᱮᱢ ᱪᱟᱞᱟᱣ ᱠᱟᱱᱟ ᱟᱨ ᱜᱟᱹᱰᱤ ᱵᱚᱱᱫ ᱜᱮᱭᱟ᱾ ᱡᱟᱦᱟᱸᱴᱟᱜ ᱜᱮ ᱥᱚᱪᱟᱣ ᱢᱮ᱾ ᱦᱚᱭᱛᱳ ᱞᱟᱥᱴ ᱜᱟᱹᱰᱤ ᱛᱟᱦᱮᱸ ᱞᱮᱱᱟ, ᱟᱢ ᱯᱷᱮᱞ ᱟᱠᱟᱜᱼᱟ, ᱪᱟᱦᱮ ᱚᱸᱰᱮᱢ ᱪᱟᱞᱟᱣ ᱠᱟᱱᱟ, ᱡᱚᱛᱚ ᱜᱟᱹᱰᱤ ᱵᱚᱱᱫᱚ ᱜᱮᱭᱟ᱾ ᱤᱱᱟᱹ ᱛᱟᱭᱚᱢ ᱢᱮᱱᱫᱟ, "ᱦᱮ ᱪᱟᱸᱫᱳ ᱵᱚᱸᱜᱟ, ᱚᱠᱟ ᱡᱟᱭᱜᱟ ᱨᱮ ᱦᱮᱡ ᱠᱟᱛᱮᱧ ᱯᱷᱟᱸᱥᱟᱣ ᱮᱱᱟ, ᱚᱲᱟᱜ ᱦᱚᱸ ᱪᱟᱞᱟᱜ ᱦᱩᱭᱩᱜᱼᱟ, ᱦᱮᱸ? ᱛᱚ ᱪᱤᱠᱟᱹᱛᱤᱧ ᱪᱟᱞᱟᱜᱼᱟ? ᱡᱟᱦᱟᱸᱭ ᱡᱩᱫᱤ ᱧᱟᱢ ᱠᱮᱠᱚ ᱠᱷᱟᱡ ᱟᱹᱰᱤ ᱱᱟᱯᱟᱭ ᱦᱩᱭᱩᱜᱼᱟ᱾" ᱤᱱᱟᱹ ᱢᱮᱱ ᱢᱮᱱ ᱛᱮᱜᱮ ᱥᱟᱜᱮᱱ ᱵᱟᱹᱵᱩ ᱦᱮᱡ ᱠᱟᱛᱮ ᱢᱮᱱᱫᱟ, "ᱟᱨᱮ ᱥᱟᱹᱨᱤ ᱫᱷᱚᱨᱚᱢ, ᱠᱩᱱᱩ ᱵᱟᱹᱵᱩ, ᱱᱚᱰᱮ ᱪᱮᱫ ᱮᱢ ᱪᱤᱠᱟᱹᱭᱮᱫᱟ?" ᱮᱭᱟ, ᱜᱟᱹᱰᱤ ᱥᱟᱵ ᱤᱧ ᱦᱮᱡ ᱠᱟᱱᱟ, ᱚᱲᱟᱜ ᱤᱧ ᱨᱩᱣᱟᱹᱲᱟ, ᱢᱮᱱᱠᱷᱟᱱ ᱜᱟᱹᱰᱤ ᱜᱮ ᱵᱟᱹᱱᱩᱜᱼᱟ, ᱪᱟᱞᱟᱜ ᱤᱧ ᱪᱤᱠᱟᱹᱛᱮ? ᱡᱟᱠ, ᱪᱟᱸᱫᱳ ᱵᱚᱸᱜᱟᱭ ᱦᱚᱦᱚ ᱟᱫᱮᱭᱟ, ᱟᱢ ᱥᱮᱴᱮᱨᱮᱱᱟ᱾ ᱤᱛᱛᱤᱯᱷᱟᱠ ᱠᱟᱱᱟ᱾ ᱤᱛᱛᱤᱯᱷᱟᱠ ᱠᱟᱱᱟ᱾ ᱟᱵᱮᱱᱟᱜ ᱫᱚ ᱪᱮᱫ ᱦᱚᱸ ᱞᱟᱦᱟ ᱠᱷᱚᱱ ᱯᱞᱟᱱᱤᱝ ᱵᱟᱝ ᱛᱟᱦᱮᱸ ᱞᱮᱱᱟ ᱡᱮ ᱟᱢ ᱚᱸᱰᱮᱢ ᱪᱟᱞᱟᱜᱼᱟ, ᱮᱱᱦᱤᱞᱳᱜ ᱜᱟᱹᱰᱤ ᱵᱟᱝ ᱪᱟᱹᱞᱩᱜᱼᱟ, ᱟᱨ ᱩᱱ ᱥᱚᱢᱚᱭ ᱯᱷᱤᱨ ᱥᱟᱜᱮᱱ ᱵᱚᱭᱦᱟ ᱦᱮᱡ ᱠᱟᱛᱮ ᱟᱢᱮ ᱠᱩᱞᱤ ᱢᱮᱭᱟ ᱡᱮ, "ᱠᱩᱱᱩ ᱵᱚᱭᱦᱟ, ᱱᱚᱰᱮ ᱪᱮᱫ ᱮᱢ ᱪᱤᱠᱟᱹᱭᱮᱫᱟ? ᱥᱮ ᱚᱠᱟᱛᱮᱢ ᱪᱟᱞᱟᱜᱼᱟ?" ᱱᱚᱣᱟ ᱫᱚᱠᱚ ᱢᱮᱛᱟᱜᱼᱟ ᱤᱛᱛᱤᱯᱷᱟᱠ᱾ ᱪᱮᱫ ᱦᱚᱸ ᱯᱞᱟᱱᱤᱝ ᱞᱟᱦᱟ ᱠᱷᱚᱱ ᱵᱟᱝ ᱛᱟᱦᱮᱸ ᱞᱮᱱᱟ, ᱟᱢ ᱦᱚᱸ ᱵᱟᱢ ᱵᱟᱲᱟᱭ ᱠᱟᱱ ᱛᱟᱦᱮᱱᱟ ᱡᱮ ᱥᱟᱜᱮᱱ ᱵᱚᱭᱦᱟᱧ ᱧᱟᱯᱟᱢᱮᱭᱟ ᱵᱟᱭᱤᱠ ᱛᱮ᱾ ᱦᱮᱸ᱾ ᱟᱨ ᱩᱱᱤ ᱦᱚᱸ ᱵᱟᱭ ᱵᱟᱲᱟᱭᱟ ᱡᱮ ᱠᱩᱱᱩ ᱵᱚᱭᱦᱟ ᱤᱧ ᱞᱟᱹᱜᱤᱫ ᱚᱸᱰᱮ ᱛᱤᱸᱜᱩ ᱟᱠᱟᱱᱟᱭ, ᱡᱮ ᱡᱟᱦᱟᱸᱭ ᱵᱟᱝ ᱪᱟᱞᱟᱜ ᱞᱟᱹᱜᱤᱫ ᱩᱱᱤ ᱦᱚᱸᱭ ᱨᱤᱠᱟᱹᱭᱮᱫᱟ, ᱠᱩᱨᱩᱢᱩᱴᱩᱭᱮᱫᱟᱭ, ᱡᱟᱦᱟᱱᱟᱜ ᱵᱟᱝ ᱡᱟᱦᱟᱱᱟᱜ ᱢᱤᱫᱴᱮᱡ ᱜᱟᱹᱰᱤ ᱡᱟᱦᱟᱸᱭ ᱡᱟᱦᱟᱸᱭ ᱞᱤᱯᱷᱴᱤᱝ ᱦᱟᱛᱟᱣ ᱢᱮ᱾ ᱱᱚᱣᱟ ᱠᱚᱫᱚ ᱤᱛᱛᱤᱯᱷᱟᱠ ᱠᱟᱱᱟ᱾ ᱚᱱᱮ ᱚᱱᱠᱟ ᱜᱮ ᱚᱡᱷᱟ ᱴᱷᱮᱡ ᱡᱟᱦᱟᱸᱭ ᱪᱟᱞᱟᱜ ᱠᱟᱱᱟ ᱠᱚ, ᱚᱱᱟ ᱚᱞᱨᱮᱰᱤ ᱞᱟᱦᱟᱨᱮ ᱨᱟᱱᱮ ᱡᱚᱢ ᱮᱫᱟᱭ᱾ ᱤᱧ ᱢᱮᱱᱫᱟ, ᱚᱡᱷᱟ ᱡᱩᱫᱤ ᱥᱟᱹᱨᱤ ᱥᱟᱹᱨᱤ ᱜᱮ ᱚᱱᱟ ᱫᱟᱲᱮ ᱢᱮᱱᱟᱜ ᱛᱟᱭᱟ, ᱛᱚ ᱟᱞᱮ ᱢᱟᱞᱮ ᱱᱮᱦᱚᱨ ᱟᱠᱚ ᱠᱟᱱᱟ ᱡᱮ ᱟᱯᱮᱭᱟᱜ ᱡᱟᱦᱟᱸ ᱚᱞᱚᱠᱤᱠ ᱫᱟᱲᱮ ᱢᱮᱱᱟᱜ, ᱵᱚᱸᱜᱟ ᱫᱟᱲᱮ ᱡᱟᱦᱟᱸ ᱢᱮᱱᱟᱜᱼᱟ, ᱦᱮᱸ ᱥᱮ, ᱱᱚᱣᱟ ᱟᱯᱮ ᱩᱫᱩᱜ ᱯᱮ, ᱦᱤᱡᱩᱜ ᱯᱮ᱾ ᱩᱱᱟᱹᱜ ᱟᱯᱮ ᱪᱮᱫᱟᱜ ᱟᱛᱳ ᱴᱚᱞᱟ ᱨᱮ ᱧᱩᱨ ᱢᱮᱱᱟᱜ ᱯᱮᱭᱟ? ᱤᱧ ᱢᱟᱧ ᱢᱮᱱᱫᱟ ᱩᱱᱠᱩ ᱢᱟ ᱰᱚᱠᱴᱚᱨ ᱨᱮᱱᱟᱜ ᱫᱟᱨᱡᱟ ᱮᱢᱚᱜ ᱫᱚᱨᱠᱟᱨ, ᱢᱟᱹᱱ ᱮᱢᱚᱜ ᱫᱚᱨᱠᱟᱨ᱾ ᱟᱯᱮ ᱦᱤᱡᱩᱜ ᱯᱮ, ᱦᱚᱥᱯᱤᱴᱟᱞ ᱨᱮ ᱮᱯᱞᱟᱭ ᱯᱮ ᱡᱮ ᱟᱞᱮ ᱡᱟᱦᱟᱸ ᱡᱚᱱᱰᱤᱥ ᱠᱟᱱᱟ, ᱚᱱᱟ ᱟᱞᱮ ᱡᱷᱟᱲ ᱛᱮ ᱟᱨ ᱢᱟᱞᱟ ᱦᱚᱨᱚᱜ ᱠᱟᱛᱮ ᱞᱮ ᱪᱟᱵᱟᱭᱮᱫᱟ, ᱦᱮᱸ ᱥᱮ, ᱥᱮ ᱥᱩᱱᱩᱢ ᱜᱷᱟᱥᱟᱣ ᱠᱟᱛᱮ ᱞᱮ ᱪᱟᱵᱟᱭᱮᱫᱟ᱾ ᱛᱚ ᱟᱢ ᱪᱤᱱᱛᱟᱹᱭ ᱢᱮ, ᱚᱸᱰᱮ ᱛᱤᱱ ᱢᱟᱨᱟᱝ ᱠᱟᱹᱢᱤ ᱦᱩᱭᱩᱜᱼᱟ᱾ ᱡᱟᱦᱟᱸᱭ ᱦᱚᱲ ᱡᱮ ᱢᱮᱱᱫᱟ, "ᱤᱧ ᱚᱝ ᱛᱮ ᱡᱷᱟᱲ ᱛᱮ ᱵᱤᱧ ᱜᱮᱨ, ᱵᱤᱥᱟᱱ ᱵᱤᱧ ᱜᱮᱨ ᱯᱮᱥᱮᱱᱴ ᱤᱧ ᱴᱷᱤᱠᱮᱫ ᱠᱚᱣᱟ᱾" 11:30᱾ ᱦᱮᱸ᱾ ᱛᱟᱦᱚᱞᱮ ᱛᱤᱱᱟᱹᱜ ᱱᱟᱯᱟᱭ ᱦᱩᱭᱩᱜᱼᱟ ᱡᱩᱫᱤ ᱟᱢ ᱵᱩᱡᱷᱟᱹᱣ ᱢᱮ, ᱵᱤᱧ ᱠᱚ ᱜᱮᱨ ᱞᱮᱠᱚ ᱠᱷᱟᱱ ᱦᱚᱲ ᱠᱚ ᱜᱩᱡᱩᱜ ᱠᱟᱱ ᱛᱟᱵᱚᱱᱟ᱾ ᱟᱨ ᱚᱱᱟ ᱞᱟᱹᱜᱤᱫ ᱵᱷᱮᱠᱥᱤᱱ ᱩᱱᱠᱩ ᱞᱟᱜᱟᱣ ᱟᱠᱚ ᱠᱟᱱᱟ, ᱦᱮᱸ ᱥᱮ? ᱟᱨ ᱟᱹᱰᱤ ᱫᱟᱢᱤ ᱫᱟᱢᱤ ᱵᱷᱮᱠᱥᱤᱱ ᱠᱟᱱᱟ, ᱟᱹᱰᱤ ᱫᱟᱢ ᱜᱮᱭᱟ, ᱟᱹᱰᱤ ᱤᱭᱟᱹ ᱜᱮᱭᱟ᱾ ᱢᱮᱱᱠᱷᱟᱱ ᱚᱱᱟ ᱫᱚ ᱥᱚᱨᱠᱟᱨ ᱡᱮᱦᱮᱛᱩ ᱟᱹᱰᱤ ᱢᱟᱨᱟᱝ ᱨᱟᱱ ᱠᱟᱱᱛᱮ ᱡᱚᱛᱚ ᱦᱚᱲ ᱵᱟᱵᱚ ᱠᱤᱨᱤᱧ ᱫᱟᱲᱮᱭᱟᱜ ᱛᱮ ᱥᱚᱨᱠᱟᱨ ᱚᱱᱟ ᱫᱚᱭ ᱯᱷᱨᱤ ᱟᱠᱟᱫ ᱵᱚ᱾ ᱚᱱᱟ ᱵᱷᱮᱠᱥᱤᱱ ᱫᱚ ᱞᱟᱹᱜᱤᱫ ᱫᱚ ᱯᱚᱭᱥᱟ ᱟᱵᱚ ᱵᱟᱝ ᱞᱟᱜᱟᱜᱼᱟ᱾ ᱟᱨ ᱚᱱᱟ ᱵᱷᱮᱠᱥᱤᱱ ᱫᱚ ᱡᱚᱛᱚ ᱥᱚᱨᱠᱟᱨᱤ ᱦᱚᱥᱯᱤᱴᱟᱞ ᱨᱮ ᱮᱵᱮᱞᱮᱵᱮᱞ ᱜᱮᱭᱟ ᱱᱤᱛᱚᱜ, ᱡᱮᱱᱚ ᱦᱚᱲ ᱵᱟᱠᱚ ᱜᱩᱡᱩᱜ᱾ ᱢᱮᱱᱠᱷᱟᱱ ᱟᱵᱚ ᱦᱚᱲᱟᱜ ᱫᱳᱥ ᱠᱟᱱᱟ ᱡᱮ ᱟᱵᱚ ᱦᱚᱥᱯᱤᱴᱟᱞ ᱵᱟᱝ ᱪᱟᱞᱟᱣ ᱠᱟᱛᱮ ᱚᱡᱷᱟ ᱴᱷᱮᱡ ᱵᱚ ᱪᱟᱞᱟᱜᱼᱟ᱾ ᱟᱨᱦᱚᱸ ᱱᱚᱝᱠᱟ ᱦᱚᱸ ᱧᱮᱞ ᱟᱠᱟᱱᱟ ᱡᱮ ᱚᱡᱷᱟ ᱴᱷᱮᱡ ᱦᱚᱸ ᱦᱚᱲ ᱠᱚ ᱵᱮᱥ ᱟᱠᱟᱱᱟ᱾ ᱟᱨ ᱱᱚᱜᱼᱚᱭ ᱱᱚᱰᱮ ᱥᱟᱹᱨᱤ ᱟᱨ ᱱᱟᱥᱤ, ᱚᱱᱟ ᱡᱟᱦᱟᱸ ᱯᱟᱛᱞᱮ ᱥᱤ ᱞᱟᱹᱠᱤᱨ ᱢᱮᱱᱟᱜᱼᱟ ᱵᱟᱝ ᱵᱚᱭᱦᱟ, ᱚᱱᱮ ᱚᱸᱰᱮ ᱜᱮ ᱟᱵᱚ ᱦᱟᱛᱟᱝ ᱫᱚᱭ ᱡᱚᱢ ᱟᱠᱟᱜᱼᱟ᱾ ᱵᱟᱵᱚ ᱵᱩᱡᱷᱟᱹᱣ ᱫᱟᱲᱮᱭᱟᱜ ᱠᱟᱱᱟ ᱡᱮ ᱪᱤᱠᱟᱹᱛᱮ ᱵᱤᱧ ᱜᱮᱨ ᱦᱚᱲ ᱩᱱᱤ ᱫᱚᱭ ᱵᱮᱥ ᱠᱮᱫᱮᱭᱟ ᱟᱨ ᱪᱤᱠᱟᱹᱛᱮ ᱵᱟᱭ ᱵᱮᱥ ᱫᱟᱲᱮᱭᱟᱫᱮᱭᱟ᱾ ᱱᱚᱜᱼᱚᱭ ᱡᱮ ᱠᱟᱹᱴᱤᱡ ᱯᱟᱨᱟ ᱚᱸᱰᱮ ᱟᱨᱟᱜ ᱯᱷᱟᱨᱟᱠ ᱢᱮᱱᱟᱜᱼᱟ ᱵᱟᱝ, ᱚᱱᱟ ᱟᱵᱚ ᱵᱩᱡᱷᱟᱹᱣ ᱦᱩᱭᱩᱜᱼᱟ᱾ ᱪᱤᱠᱟᱹᱛᱮ ᱵᱮᱥ ᱠᱮᱫᱮᱭᱟᱭ? ᱟᱞᱮ ᱡᱟᱦᱟᱸ ᱞᱮ ᱨᱤᱥᱟᱨᱪ ᱟᱠᱟᱜᱼᱟ, ᱟᱞᱮ ᱡᱟᱦᱟᱸ ᱞᱮ ᱛᱩᱨᱠᱷᱤ ᱡᱚᱠᱷᱟ ᱟᱠᱟᱜᱼᱟ, ᱚᱱᱟ ᱫᱚ ᱦᱩᱭᱩᱜ ᱠᱟᱱᱟ ᱡᱟᱦᱟᱸᱭ ᱵᱤᱧ ᱡᱷᱟᱲ ᱛᱮ ᱵᱮᱥᱮ ᱠᱟᱱᱟ, ᱩᱱᱠᱩ ᱵᱤᱧ ᱫᱚ ᱵᱤᱥᱟᱱ ᱵᱤᱧ ᱵᱟᱝ ᱠᱟᱱᱟ ᱠᱚ᱾ ᱟᱫᱚ ᱵᱤᱥᱟᱱ ᱵᱤᱧ ᱵᱟᱝ ᱠᱟᱱ ᱠᱷᱟᱡ ᱫᱚ ᱟᱵᱚ ᱥᱟᱫᱷᱟᱨᱚᱱ ᱦᱚᱲ ᱫᱚ ᱵᱤᱧ ᱫᱚ ᱵᱟᱵᱚ ᱩᱯᱨᱩᱢ ᱠᱚᱣᱟ, ᱚᱠᱚᱭᱴᱟᱜ ᱫᱚ ᱵᱤᱥᱟᱱ ᱠᱟᱱᱟ, ᱚᱠᱚᱭᱴᱟᱜ ᱫᱚ ᱵᱟᱝ ᱠᱟᱱᱟᱭ᱾ ᱵᱤᱧ ᱢᱟᱱᱮ ᱠᱤ? ᱵᱤᱧ ᱢᱟᱱᱮ ᱜᱤᱧ ᱜᱩᱡᱩᱜᱼᱟ, ᱵᱤᱧ ᱮ ᱜᱮᱨ ᱠᱟᱫᱤᱧᱟ ᱢᱟᱱᱮ ᱜᱩᱡᱩᱜ ᱤᱧ, ᱱᱚᱣᱟ ᱵᱚ ᱢᱚᱱᱮᱭᱟ᱾ ᱦᱮᱸ ᱛᱚ᱾ ᱟᱪᱪᱷᱟ, ᱟᱢ ᱞᱟᱹᱭ ᱛᱟᱵᱚᱱ ᱢᱮᱥᱮ ᱠᱳᱱᱳ ᱵᱚᱭᱦᱟ, ᱟᱵᱚ ᱵᱷᱟᱨᱚᱛ ᱫᱤᱥᱚᱢ ᱨᱮ ᱛᱤᱱᱟᱹᱜ ᱜᱚᱴᱟᱝ ᱵᱤᱥᱟᱱ ᱵᱤᱧ ᱢᱮᱱᱟᱜ ᱠᱚᱣᱟ? ᱮᱱᱤ ᱟᱭᱰᱤᱭᱟ? ᱟᱭᱰᱤᱭᱟ ᱢᱟᱱᱮ ᱠᱷᱟᱪᱮ ᱢᱮᱱᱟᱜ ᱠᱚᱣᱟ ᱛᱚ ᱚᱱᱠᱟᱱ ᱠᱚ᱾ ᱛᱤᱱᱟᱹᱜ ᱜᱟᱱ? ᱟᱭᱰᱤᱭᱟ ᱫᱚ ᱵᱟᱹᱱᱩᱜ ᱛᱤᱧᱟᱹ᱾ ᱢᱚᱴᱟᱢᱩᱴᱤ ᱯᱨᱚᱫᱷᱟᱱ ᱡᱟᱦᱟᱸᱭ ᱯᱩᱨᱟᱹ ᱵᱤᱥᱫᱷᱚᱨ, ᱡᱟᱦᱟᱸᱭ ᱵᱤᱥᱫᱷᱚᱨ ᱯᱩᱨᱟᱹ᱾ ᱢᱚᱴᱟᱢᱩᱴᱤ ᱰᱷᱮᱨ ᱜᱮ ᱦᱮᱱᱟᱜ ᱠᱚᱣᱟ᱾ ᱛᱤᱱᱟᱹᱜ ᱮᱱᱛᱮ ᱨᱮᱦᱚᱸ? ᱢᱚᱴᱟᱢᱩᱴᱤ ᱡᱮᱢᱚᱱ ᱠᱟᱛᱷᱟ ᱠᱟᱛᱷᱟᱧ ᱠᱩᱞᱤᱭᱮᱫ ᱢᱮᱭᱟ, ᱞᱟᱣᱰ ᱵᱟᱵᱤ᱾ 12ᱴᱤ ᱜᱟᱱ ᱢᱚᱴᱟᱢᱩᱴᱤ᱾ ᱦᱟᱯᱮ, ᱦᱟᱯᱮ, ᱟᱱᱫᱟᱡᱽ ᱴᱷᱤᱠ, ᱛᱮ᱾ ᱴᱷᱤᱠ, ᱦᱟᱯᱮ, ᱦᱟᱯᱮ᱾ ᱤᱧ ᱢᱮᱱᱫᱟ ᱟᱱᱫᱟᱡᱽ ᱛᱮ, ᱴᱷᱤᱠ ᱜᱮᱭᱟ? ᱟᱱᱫᱟᱡᱽ ᱛᱮᱢ ᱞᱟᱹᱭ ᱠᱟᱫ ᱛᱟᱞᱟᱝᱟ, ᱴᱷᱤᱠ ᱜᱮᱭᱟ, ᱴᱷᱤᱠ ᱜᱮᱭᱟ᱾ ᱟᱱᱫᱟᱡᱽ ᱛᱮᱢ ᱞᱟᱹᱭ ᱠᱟᱜᱼᱟ, ᱟᱢ ᱫᱚ ᱚᱱᱟ ᱤᱭᱟᱹ ᱧᱮᱞ ᱠᱟᱛᱮ ᱫᱚ ᱵᱟᱢ ᱞᱟᱹᱭᱫᱟ, ᱞᱮᱠᱷᱟ ᱠᱟᱛᱮ ᱦᱚᱸ ᱵᱟᱢ ᱞᱟᱹᱭᱟ᱾ ᱦᱳᱭ, ᱡᱟᱭᱦᱳᱠ᱾ ᱟᱪᱪᱷᱟ, ᱞᱟᱣ ᱰᱚᱜᱟ ᱵᱤᱧ, ᱵᱤᱥ ᱜᱮᱭᱟ ᱠᱚ ᱥᱮ ᱵᱤᱱ ᱵᱤᱥ ᱟᱱ ᱠᱟᱱᱟ ᱠᱚ? ᱦᱮᱸ? ᱞᱟᱣ ᱰᱚᱜᱟ ᱵᱤᱧ᱾ ᱵᱤᱥ ᱠᱚ, ᱵᱤᱥ ᱠᱚ, ᱩᱱᱠᱩ ᱫᱚ ᱵᱤᱥ ᱠᱚ᱾ ᱱᱚᱜᱼᱚᱭ ᱱᱚᱰᱮ ᱜᱮᱛᱚ ᱵᱷᱩᱞ ᱫᱷᱟᱨᱚᱱᱟ ᱢᱮᱱᱟᱜ ᱛᱟᱵᱚᱱᱟ᱾ ᱦᱮᱸ᱾ ᱱᱩᱠᱩ ᱫᱚ ᱵᱤᱥ ᱦᱚᱸ ᱵᱤᱥ ᱠᱟᱱᱟ ᱠᱚ, ᱱᱩᱠᱩ ᱴᱷᱮᱱ ᱫᱚ ᱵᱤᱥ ᱵᱟᱹᱱᱩᱜᱼᱟ᱾ ᱦᱮᱸ᱾ ᱟᱨ ᱟᱢ ᱡᱟᱦᱟᱸ 12 ᱜᱚᱴᱮᱡ ᱮᱢ ᱞᱟᱹᱭ ᱠᱮᱫᱟ, 12 ᱜᱚᱴᱟᱝ ᱫᱚ ᱵᱟᱝ, ᱟᱵᱚ ᱵᱷᱟᱨᱚᱛ ᱫᱤᱥᱚᱢ ᱨᱮ ᱢᱚᱬᱮ ᱜᱚᱴᱟᱝ ᱜᱮ ᱚᱱᱠᱟ ᱵᱤᱧ ᱢᱮᱱᱟᱜ ᱟᱠᱟᱫ ᱠᱚᱣᱟ, ᱦᱮᱸ ᱥᱮ? ᱱᱩᱠᱩ ᱠᱚᱣᱟᱜ ᱧᱩᱛᱩᱢ ᱦᱚᱸ ᱟᱵᱚᱣᱟᱜ ᱵᱟᱲᱟᱭ ᱵᱟᱹᱱᱩᱜᱼᱟ᱾ ᱛᱚ ᱢᱚᱬᱮ ᱜᱚᱴᱟᱝ ᱵᱤᱥ ᱢᱮᱱᱟᱜ, ᱢᱚᱬᱮ ᱜᱚᱴᱟᱝ ᱵᱤᱧ ᱜᱮ ᱢᱮᱱᱟᱜ ᱟᱠᱟᱫ ᱠᱚᱣᱟ ᱡᱟᱦᱟᱸ ᱫᱚ ᱛᱤᱵᱨᱚ ᱵᱤᱥ ᱵᱟᱞᱟ ᱠᱟᱱᱟ ᱠᱚ᱾ ᱟᱨ ᱱᱩᱠᱩ ᱵᱤᱥ ᱨᱮ ᱡᱟᱦᱟᱸ ᱛᱟᱦᱮᱱ ᱠᱟᱱᱟ ᱚᱱᱟ ᱫᱚ ᱦᱮᱢᱳᱴᱚᱠᱥᱤᱱ ᱟᱨ ᱱᱤᱭᱩᱨᱳᱴᱚᱠᱥᱤᱱ ᱛᱟᱦᱮᱱ ᱠᱟᱱᱟ᱾ ᱦᱮᱢᱳᱴᱚᱠᱥᱤᱱ ᱟᱨ ᱱᱤᱭᱩᱨᱳᱴᱚᱠᱥᱤᱱ ᱡᱩᱫᱤ ᱵᱤᱥ ᱨᱮ ᱛᱟᱦᱮᱱ ᱠᱟᱱᱟ ᱟᱨ ᱩᱱᱤ ᱡᱩᱫᱤ ᱵᱤᱧ ᱮ ᱜᱮᱨᱮᱫ ᱢᱮᱭᱟ, ᱛᱚ ᱟᱢ 120 ᱢᱤᱱᱤᱴ ᱟᱢ ᱴᱷᱮᱱ ᱟᱹᱰᱤ ᱢᱟᱨᱟᱝ ᱴᱟᱭᱤᱢ ᱠᱟᱱᱟ᱾ 120 ᱢᱤᱱᱤᱴ ᱵᱷᱤᱛᱟᱹᱨ ᱛᱮ ᱟᱢ ᱚᱸᱰᱮ ᱥᱮᱴᱮᱨᱚᱜ ᱦᱩᱭᱩᱜ ᱛᱟᱢᱟ, ᱛᱚᱵᱮ ᱟᱢᱮᱢ ᱵᱟᱧᱪᱟᱣ ᱫᱟᱲᱮᱭᱟᱜᱼᱟ, ᱵᱟᱝᱠᱷᱟᱱ ᱵᱟᱢ ᱵᱟᱧᱪᱟᱣ ᱫᱟᱲᱮᱭᱟᱜᱼᱟ᱾ ᱟᱨ ᱱᱚᱣᱟ ᱵᱤᱧ ᱜᱮᱨ ᱠᱷᱚᱱ ᱡᱩᱫᱤ ᱵᱟᱧᱪᱟᱜ ᱥᱟᱱᱟᱭᱮᱫ ᱢᱮᱭᱟ ᱵᱟᱝ, ᱛᱚ ᱢᱤᱫᱴᱮᱱ ᱜᱮ ᱫᱷᱟᱹᱨᱛᱤ ᱨᱮ ᱨᱟᱱ ᱢᱮᱱᱟᱜ ᱟᱠᱟᱫᱼᱟ, ᱚᱱᱟ ᱫᱚ ᱦᱩᱭᱩᱜ ᱠᱟᱱᱟ ᱥᱱᱮᱠ ᱮᱱᱴᱤᱵᱷᱮᱱᱟᱢ᱾ ᱦᱮᱸ, ᱦᱮᱸ᱾ ᱱᱚᱣᱟ ᱵᱮᱜᱚᱨ ᱵᱟᱭ ᱵᱟᱧᱪᱟᱜᱼᱟ᱾ ᱮᱱᱛᱮ ᱨᱮᱦᱚᱸ ᱡᱩᱫᱤ ᱚᱡᱷᱟᱭ ᱵᱟᱧᱪᱟᱣᱮᱫ ᱠᱚᱣᱟ, ᱦᱮᱸ ᱥᱮ? ᱛᱟᱦᱚᱞᱮ ᱟᱢ ᱵᱩᱡᱷᱟᱹᱣ ᱦᱩᱭᱩᱜ ᱛᱟᱢᱟ ᱩᱱᱤ ᱫᱚ ᱵᱤᱥᱟᱱ ᱵᱤᱧ ᱵᱟᱝ ᱠᱟᱱᱟᱭ᱾ ᱤᱧ ᱢᱮᱱᱫᱟ ᱢᱟᱥᱮ ᱟᱭᱟᱝ ᱵᱤᱧ ᱜᱮᱨ ᱦᱚᱪᱚᱭᱟ ᱟᱨ ᱩᱱᱤ ᱚᱡᱷᱟᱭ ᱡᱷᱟᱲ ᱠᱟᱛᱮ ᱯᱷᱩᱸᱠ ᱠᱟᱛᱮ ᱴᱷᱤᱠᱟᱹᱭ ᱢᱮ, ᱵᱟᱭ ᱦᱩᱭ ᱫᱟᱲᱮᱭᱟᱜᱼᱟ᱾ ᱟᱨ ᱡᱩᱫᱤ ᱚᱱᱠᱟᱱᱟᱜ ᱢᱮᱱᱟᱜᱼᱟ, ᱛᱟᱦᱚᱞᱮ ᱤᱧᱤᱧ ᱢᱮᱱᱟ ᱟᱢ ᱚᱸᱰᱮ ᱪᱮᱫ ᱮᱢ ᱪᱤᱠᱟᱹᱭᱮᱫᱟ? ᱟᱢ ᱛᱚ ᱦᱚᱥᱯᱤᱴᱟᱞ ᱨᱮ ᱦᱤᱡᱩᱜ ᱛᱟᱵᱚᱱ ᱢᱮᱥᱮ ᱦᱳ᱾ ᱢᱤᱫᱴᱮᱱ ᱥᱱᱮᱠ ᱵᱷᱮᱱᱟᱢ, ᱮᱱᱴᱤ ᱵᱷᱮᱱᱟᱢ ᱢᱤᱫᱴᱮᱱ ᱵᱟᱧᱪᱟᱣ ᱟᱛᱟᱨᱚᱜᱼᱟ᱾ ᱚᱱᱟ ᱛᱚ ᱴᱷᱤᱠ ᱜᱮᱭᱟ᱾ ᱛᱟᱦᱚᱞᱮ ᱟᱨ ᱢᱤᱫᱴᱮᱱ ᱠᱚᱥᱪᱮᱱ ᱞᱤᱧ ᱫᱚᱦᱚ ᱤᱫᱤᱭᱮᱫ ᱜᱮᱭᱟ, ᱴᱷᱤᱠ ᱜᱮᱭᱟ? ᱦᱮᱸ, ᱢᱟ ᱫᱚᱦᱚᱭ ᱛᱟᱞᱟᱝ ᱢᱮ᱾ ᱢᱟᱱᱮ ᱟᱵᱮᱱ ᱟᱪᱪᱷᱟ, ᱤᱧ ᱡᱟᱦᱟᱸᱧ ᱞᱟᱹᱭ ᱠᱮᱫᱟ, ᱱᱚᱣᱟ ᱠᱚᱢ ᱵᱩᱡᱷᱟᱹᱣᱮᱫ ᱵᱩᱡᱽ ᱫᱟᱲᱮᱭᱟᱫᱟ, ᱡᱷᱚᱛᱚ ᱜᱮᱞᱤᱧ ᱵᱩᱡᱽ ᱫᱟᱲᱮᱭᱟᱜ ᱠᱟᱱᱟ, ᱵᱩᱡᱽ ᱫᱚ ᱴᱷᱤᱠ ᱜᱮᱞᱤᱧ ᱵᱩᱡᱽ ᱫᱟ ᱡᱷᱚᱛᱚ ᱜᱮ᱾ ᱴᱷᱤᱠ ᱜᱮᱵᱮᱱ ᱞᱟᱹᱭᱫᱟ ᱡᱷᱚᱛᱚ ᱜᱮ᱾ ᱛᱚ ᱢᱟᱱᱮ ᱟᱫᱚ ᱱᱚᱣᱟ ᱠᱚ ᱠᱟᱛᱷᱟ ᱚᱱᱟ ᱚᱡᱷᱟ ᱵᱟᱠᱚ ᱵᱟᱲᱟᱭᱟ᱾ ᱠᱩᱞᱤ ᱠᱚᱢ ᱥᱮ ᱡᱮ ᱵᱤᱧᱟᱜ ᱵᱤᱥ ᱪᱮᱫᱟᱜ, ᱵᱤᱥ ᱨᱮᱫᱚ ᱪᱮᱫ ᱢᱮᱱᱟᱜ ᱟᱠᱟᱫᱼᱟ, ᱪᱮᱫ ᱯᱨᱳᱴᱤᱱ ᱢᱮᱱᱟᱜᱼᱟ? ᱦᱮᱸ᱾ ᱞᱟᱹᱭ ᱫᱟᱲᱮᱭᱟᱜᱼᱟᱭ? ᱠᱩᱞᱤᱭᱮᱭᱟᱢ, ᱟᱢ ᱠᱩᱞᱤ ᱠᱚᱢ, ᱡᱟᱹᱨᱩᱲ ᱠᱩᱞᱤ ᱠᱚᱢ᱾ ᱡᱟᱦᱟᱸᱭ ᱠᱚ ᱚᱡᱷᱟ ᱡᱟᱦᱟᱸ ᱛᱤᱥ ᱠᱚ ᱱᱚᱝᱠᱟ ᱠᱚᱢ ᱧᱮᱞ ᱠᱚᱣᱟ, ᱠᱩᱞᱤ ᱠᱚᱢ, "ᱟᱪᱪᱷᱟ, ᱵᱤᱥᱟᱜ ᱵᱤᱧ ᱨᱮ, ᱡᱟᱦᱟᱸ ᱵᱤᱧ ᱛᱤᱱᱟᱹᱜ ᱞᱮᱠᱟᱱ ᱵᱤᱧ ᱢᱮᱱᱟᱜ ᱠᱚᱣᱟ ᱟᱵᱚ ᱫᱤᱥᱚᱢ ᱨᱮ ᱪᱮ ᱫᱷᱟᱹᱨᱛᱤ ᱨᱮ?" ᱦᱮᱸ᱾ 750 ᱯᱨᱚᱡᱟᱛᱤ ᱟᱥᱯᱟᱥ ᱟᱵᱚ ᱫᱷᱟᱹᱨᱛᱤ ᱨᱮ ᱢᱮᱱᱟᱜ ᱠᱚᱣᱟ, ᱫᱷᱟᱹᱨᱛᱤ ᱵᱤᱥᱫᱷᱚᱨ ᱢᱮᱱᱟᱜ ᱠᱚᱣᱟ, ᱟᱨ ᱚᱱᱟ ᱠᱷᱚᱱ ᱜᱮ 3% ᱜᱮᱠᱚ ᱵᱤᱥᱟᱱ ᱠᱟᱱᱟ᱾ 30% ᱜᱮ ᱵᱤᱥᱟᱱ ᱵᱤᱧ ᱢᱮᱱᱟᱜ ᱠᱚᱣᱟ, 70% ᱨᱮ ᱵᱤᱥ ᱜᱮ ᱵᱟᱹᱱᱩᱜ ᱛᱟᱠᱚᱣᱟ᱾ ᱠᱷᱟᱹᱞᱤ ᱟᱹᱝᱠᱷᱟᱹᱭ ᱨᱮᱱᱟᱜ ᱵᱚ ᱵᱚᱛᱚᱨ ᱟᱠᱟᱱᱟ, ᱞᱟᱣᱰᱚᱜᱟ, ᱵᱷᱤᱥᱟᱱ ᱵᱤᱧ ᱠᱟᱱᱟᱭᱟ᱾ ᱦᱮᱸ, ᱞᱟᱹᱭᱟᱜ ᱛᱮᱜᱮ, ᱞᱟᱹᱭ ᱛᱮᱜᱮ᱾ ᱵᱟᱝ ᱠᱟᱱᱟᱭ᱾ ᱦᱮᱸ᱾ ᱵᱮᱠᱟᱨ ᱵᱚ ᱜᱚᱡ ᱜᱤᱰᱤ ᱠᱟᱠᱚ ᱠᱟᱱᱟ᱾ ᱩᱱᱠᱩ ᱢᱮᱱᱟᱜ ᱛᱮ, ᱩᱱᱠᱩ ᱫᱚ ᱟᱵᱚ ᱥᱚᱢᱟᱡᱽ ᱨᱮ, ᱟᱵᱚ ᱱᱚᱣᱟ ᱤᱭᱟᱹ ᱨᱮᱱ, ᱫᱷᱟᱹᱨᱛᱤ ᱨᱮᱱ ᱟᱹᱰᱤ ᱢᱟᱨᱟᱝ ᱢᱤᱫᱴᱮᱱ ᱵᱷᱟᱨᱥᱟᱢᱢᱚ ᱠᱚ ᱵᱚᱡᱟᱭ ᱫᱚᱦᱚ ᱟᱠᱟᱫᱼᱟ᱾ ᱟᱫᱚ ᱚᱱᱟ ᱫᱚ ᱵᱟᱫᱽ ᱨᱮᱞᱟᱝ ᱜᱟᱞᱢᱟᱨᱟᱣᱟ, ᱪᱮᱫ ᱠᱟᱱᱟ ᱚᱱᱟ ᱫᱚ ᱵᱟᱝ ᱦᱟᱸᱜ, ᱠᱩᱞᱤᱧ ᱠᱷᱟᱱᱤᱧ ᱞᱟᱹᱭ ᱟᱢᱟ ᱦᱟᱸᱜ, ᱴᱷᱤᱠ ᱜᱮᱭᱟ? ᱦᱮᱸ ᱛᱚ᱾ ᱛᱚ, ᱱᱚᱜᱼᱚᱭ ᱱᱚᱣᱟ ᱠᱚ ᱟᱵᱚ ᱰᱤᱥᱠᱟᱥ ᱫᱚᱨᱠᱟᱨ ᱠᱟᱱᱟ᱾ ᱡᱟᱠ, ᱢᱟ ᱠᱩᱠᱞᱤ ᱡᱟᱦᱟᱸᱢ ᱞᱟᱹᱭᱮᱫ ᱛᱟᱦᱮᱱᱟ, ᱢᱚᱱᱮᱨᱮ ᱜᱩᱨᱞᱟᱹᱜ ᱠᱟᱱᱟ, ᱞᱟᱹᱭ ᱢᱮ᱾ ᱛᱚ ᱟᱹᱞᱤᱧ ᱞᱤᱧ ᱢᱮᱱᱫᱟ ᱡᱮ ᱟᱵᱚ ᱡᱮ ᱚᱱᱮ ᱡᱮ ᱜᱚᱡ ᱱᱟᱵᱚᱱ, ᱦᱮᱸ ᱥᱮ ᱵᱟᱝ? ᱜᱚᱡ ᱠᱟᱛᱮᱫ ᱢᱟᱱᱮ ᱡᱷᱚᱛᱚ ᱪᱟᱵᱟᱭᱮᱱᱟ ᱛᱚ, ᱮᱸᱰᱮᱠᱷᱟᱱ ᱫᱚ ᱟᱫᱚ ᱟᱵᱮᱱᱟᱜ, ᱟᱯᱮ ᱢᱟᱱᱮ ᱥᱟᱭᱮᱱᱴᱤᱥᱴ ᱦᱤᱥᱟᱹᱵ ᱛᱮᱫᱚ? ᱜᱚᱡ ᱠᱟᱛᱮ? ᱜᱚᱡ ᱞᱮᱠᱷᱟᱱ ᱫᱚ ᱡᱷᱚᱛᱚ ᱪᱟᱵᱟᱭᱮᱱᱟ ᱛᱚ, ᱥᱮ ᱟᱛᱢᱟ ᱢᱟᱛᱢᱟ ᱯᱮ ᱯᱟᱹᱛᱭᱟᱹᱜ ᱜᱮ? ᱤᱧ ᱫᱚ ᱯᱟᱹᱛᱭᱟᱹᱣ ᱫᱚ ᱵᱟᱝ, ᱤᱧ ᱫᱚ ᱚᱱᱮ ᱞᱟᱹᱭ ᱠᱮᱫ, ᱤᱧ ᱫᱚ ᱵᱟᱲᱟᱭ ᱦᱚᱲ ᱠᱟᱹᱱᱟᱹᱧ᱾ ᱤᱧ ᱫᱚ ᱯᱟᱹᱛᱭᱟᱹᱣ ᱨᱮᱫᱚ ᱵᱟᱝ ᱵᱚᱭᱦᱟ᱾ ᱯᱟᱹᱛᱭᱟᱹᱣ, ᱵᱤᱞᱤᱯ, ᱟᱥᱛᱷᱟ, ᱦᱮᱸ ᱥᱮ, ᱤᱧ ᱫᱚ ᱱᱚᱣᱟ ᱠᱚᱨᱮᱱ ᱦᱚᱲ ᱫᱚ ᱵᱟᱝ ᱠᱟᱹᱱᱟᱹᱧ᱾ ᱤᱧ ᱫᱚ ᱵᱟᱹᱵᱩ ᱵᱟᱲᱟᱭ ᱦᱚᱲ ᱠᱟᱹᱱᱟᱹᱧ᱾ ᱦᱮᱸ, ᱥᱟᱹᱨᱤᱭᱟᱜ ᱠᱟᱱᱟᱧ ᱦᱟᱛᱟᱣᱟ, ᱵᱟᱝ ᱠᱟᱱ ᱫᱚ ᱵᱟᱹᱧ ᱦᱟᱛᱟᱣᱟ᱾ ᱚᱱᱟ ᱚᱠᱚᱭ ᱪᱚᱭ ᱞᱟᱹᱭ ᱠᱟᱜ ᱟᱭ ᱟᱛᱢᱟ ᱦᱟᱸᱰᱮ ᱢᱮᱱᱟᱭᱟ, ᱱᱚᱸᱰᱮ ᱢᱮᱱᱟᱭᱟ, ᱟᱛᱢᱟ ᱠᱚ, ᱤᱧ ᱱᱚᱣᱟ ᱵᱟᱹᱧ ᱪᱤᱱᱛᱟᱹᱭᱟ᱾ ᱡᱟᱦᱟᱸ ᱨᱮ ᱦᱚᱲ ᱠᱚ ᱜᱚᱡ ᱠᱚᱣᱟ, ᱥᱟᱹᱠᱷᱤ ᱪᱮᱫᱟᱜ ᱠᱚ ᱯᱟᱸᱡᱟ ᱵᱟᱲᱟ ᱠᱚᱣᱟ ᱱᱩᱠᱩ ᱯᱩᱞᱤᱥ ᱵᱟᱞᱟ, ᱚᱱᱟ ᱵᱟᱹᱧ ᱵᱩᱡᱷᱟᱹᱣᱟ᱾ ᱥᱟᱞᱟ ᱥᱤᱫᱷᱟᱹ ᱟᱛᱢᱟ ᱜᱮ ᱦᱚᱦᱚᱣᱟᱭ ᱯᱮ ᱥᱮ, ᱩᱱᱤ ᱜᱮᱭ ᱞᱟᱹᱭᱟ᱾ ᱤᱧ ᱠᱚ ᱱᱚᱝᱠᱟ ᱠᱤᱫᱤᱧᱟ, ᱤᱧ ᱱᱚᱝᱠᱟ ᱠᱟᱛᱮ ᱠᱚ ᱜᱚᱡ ᱠᱤᱫᱤᱧᱟ, ᱞᱟᱹᱭᱟᱭ ᱛᱚ᱾ ᱠᱳᱨᱴ ᱨᱮᱦᱚᱸ ᱥᱟᱹᱠᱷᱤ ᱫᱚ ᱟᱛᱢᱟ᱾ ᱤᱧ ᱨᱮᱱ ᱟᱛᱢᱟ, ᱤᱧ ᱡᱩᱫᱤ ᱡᱟᱦᱟᱸ ᱛᱤᱥ ᱠᱚ ᱜᱚᱡᱤᱧᱟ, ᱤᱧ ᱨᱮᱱ ᱟᱛᱢᱟ, ᱤᱧ ᱨᱮᱱᱮ ᱵᱮᱱᱟᱜᱼᱟ, ᱠᱳᱨᱴ ᱨᱮ ᱪᱟᱞᱟᱣ ᱠᱟᱛᱮ ᱞᱟᱹᱭᱟᱭ ᱡᱮ ᱤᱧ ᱥᱟᱶᱛᱮ ᱱᱚᱣᱟ ᱱᱚᱣᱟ ᱠᱚ ᱦᱩᱭ ᱟᱠᱟᱱᱟ᱾ ᱡᱩᱫᱤ ᱟᱛᱢᱟ ᱥᱟᱹᱨᱤ ᱜᱮ ᱛᱟᱦᱮᱸ ᱠᱚᱜᱼᱟ, ᱵᱟᱠᱮ ᱡᱩᱫᱤ ᱛᱟᱦᱮᱸ ᱠᱚᱜᱼᱟ, ᱟᱨ ᱡᱤ ᱠᱚᱨ ᱨᱮᱱ ᱩᱱ ᱢᱟᱨᱟᱝ ᱢᱤᱫᱴᱮᱡ ᱜᱷᱚᱴᱚᱱᱟ, ᱜᱚᱴᱟ ᱟᱵᱚ ᱫᱤᱥᱚᱢ, ᱫᱤᱥᱚᱢ ᱫᱚ ᱪᱮᱫ, ᱟᱵᱚ ᱱᱚᱣᱟ ᱫᱤᱥᱚᱢ ᱵᱟᱦᱮᱨ ᱠᱷᱚᱱ ᱦᱚᱸ ᱜᱚᱴᱟ ᱫᱷᱟᱹᱨᱛᱤ ᱫᱤᱞ ᱫᱤᱞᱟᱹᱣ ᱮᱱᱟ, ᱢᱤᱫᱴᱮᱱ ᱚᱱᱠᱟ ᱢᱟᱨᱰᱟᱨ ᱦᱩᱭ ᱟᱠᱟᱱᱟ ᱟᱨ ᱡᱤ ᱠᱚᱨ ᱨᱮᱱᱟᱜ ᱜᱷᱚᱴᱚᱱᱟ᱾ ᱛᱚ ᱩᱱᱤ ᱨᱮᱱ ᱛᱚ ᱟᱛᱢᱟ ᱢᱮᱱᱟᱭᱟ᱾ ᱛᱚ ᱟᱛᱢᱟ ᱜᱮᱠᱚ CID ᱪᱮᱫᱟᱜ ᱵᱟᱠᱚ ᱯᱟᱸᱡᱟᱭᱮ ᱠᱟᱱᱟ? ᱵᱟ ᱛᱟᱱᱛᱨᱤᱠ ᱡᱟᱦᱟᱸᱭ ᱠᱚ ᱟᱛᱢᱟ ᱥᱟᱶᱛᱮ, ᱟᱛᱢᱟ ᱠᱚ ᱥᱟᱵ ᱫᱟᱲᱮᱭᱟᱠᱚᱣᱟ, ᱟᱛᱢᱟ ᱠᱚ ᱪᱷᱟᱰᱟᱣ ᱫᱟᱲᱮᱭᱟᱠᱚᱣᱟ, ᱩᱱᱠᱩ ᱛᱟᱱᱛᱨᱤᱠ ᱜᱮ ᱪᱮᱫᱟᱜ ᱱᱤᱛᱚᱜ ᱥᱚᱨᱠᱟᱨ ᱵᱟᱭ ᱮᱢᱟ ᱠᱚ ᱠᱟᱱᱟ ᱴᱟᱠᱟ ᱯᱚᱭᱥᱟ, ᱡᱮ ᱵᱷᱟᱭ ᱪᱮᱫ ᱪᱤᱠᱟᱹ ᱠᱟᱱᱟ, ᱥᱟᱹᱨᱤ ᱟᱞᱮ ᱵᱟᱲᱟᱭ ᱥᱟᱱᱟᱭᱮᱫ ᱞᱮᱭᱟ, ᱩᱱᱟᱹᱜ ᱪᱮᱫᱟᱜ ᱞᱮ ᱴᱮᱥᱴᱟ, ᱦᱮᱸ, ᱦᱟᱱᱟ ᱴᱮᱥᱴ, ᱱᱚᱣᱟ ᱴᱮᱥᱴ, ᱦᱮᱸ, ᱦᱟᱱᱟ ᱛᱚᱫᱚᱱᱛᱚ, ᱱᱚᱣᱟ ᱛᱚᱫᱚᱱᱛᱚ, ᱪᱮᱫ ᱫᱚᱨᱠᱟᱨ ᱢᱮᱱᱟᱜᱼᱟ? ᱡᱟᱦᱟᱸ ᱛᱤᱱᱟᱹᱜ ᱱᱩᱠᱩ ᱛᱟᱱᱛᱨᱤᱠ ᱢᱮᱱᱟᱜ ᱠᱚᱣᱟ, ᱱᱩᱠᱩ ᱠᱚ ᱦᱚᱦᱚ ᱠᱟᱛᱮ ᱩᱱᱤᱭᱟᱜ ᱟᱛᱢᱟ ᱠᱚ ᱦᱚᱦᱚᱣᱟᱭ ᱠᱮᱭᱟ, ᱴᱷᱟᱢ ᱴᱷᱟᱢ ᱚᱸᱰᱮ CBI ᱠᱚ ᱠᱩᱞᱤ ᱠᱮᱭᱟ, ᱟᱨ ᱩᱱᱠᱩ ᱠᱚ ᱚᱞ ᱠᱮᱭᱟ, ᱪᱟᱦᱮ ᱛᱟᱱᱛᱨᱤᱠ ᱜᱮ ᱠᱩᱞᱤ ᱠᱮᱭᱟᱭ, ᱛᱟᱱᱛᱨᱤᱠ ᱜᱮ ᱞᱟᱹᱭ ᱠᱮᱭᱟᱭ ᱡᱮ ᱱᱚᱣᱟᱭ ᱞᱟᱹᱭ ᱫᱟᱭ᱾ ᱡᱟᱦᱟᱸ ᱛᱤᱱᱟᱹᱜ ᱢᱮᱥᱤᱱ ᱛᱟᱦᱮᱸ ᱞᱮᱱᱟ, ᱠᱮᱢᱮᱨᱟ ᱛᱟᱦᱮᱸ ᱞᱮᱱᱟ, ᱡᱚᱛᱚ ᱚᱸᱰᱮ ᱵᱷᱤᱲᱟᱹᱣ ᱠᱚᱜᱼᱟ, ᱵᱟ ᱡᱩᱫᱤ ᱟᱛᱢᱟ ᱵᱟᱝ ᱧᱮᱞᱚᱜ ᱜᱮᱭᱟ, ᱦᱮᱸ, ᱛᱟᱦᱞᱮ ᱱᱤᱥᱪᱚᱭ ᱨᱚᱲ ᱛᱚ ᱟᱸᱡᱚᱢᱚᱜᱼᱟ᱾ ᱟᱨ ᱨᱚᱲ ᱡᱩᱫᱤ ᱟᱸᱡᱚᱢᱚᱜᱼᱟ, ᱛᱟᱦᱞᱮ ᱯᱷᱨᱤᱠᱩᱭᱮᱱᱥᱤ ᱨᱮᱱᱟᱜ ᱡᱟᱦᱟᱸ ᱯᱟᱣᱟᱨ ᱢᱮᱱᱟᱜᱼᱟ, ᱯᱷᱨᱤᱠᱩᱭᱮᱱᱥᱤ, ᱡᱟᱦᱟᱸ, ᱪᱮᱫ ᱤᱧ ᱢᱮᱱᱟ, ᱱᱚᱣᱟ ᱫᱚ ᱪᱮᱫ ᱠᱚ ᱢᱮᱛᱟᱜᱼᱟ, ᱟᱨ ᱱᱚᱣᱟ ᱫᱚᱠᱚ ᱢᱮᱛᱟᱜ ᱠᱟᱱᱟ ᱵᱷᱟᱭᱵᱨᱮᱥᱚᱱ, ᱦᱮᱸ? ᱯᱷᱨᱤᱠᱩᱭᱮᱱᱥᱤ ᱨᱮᱱᱟᱜ ᱵᱷᱟᱭᱵᱨᱮᱥᱚᱱ ᱡᱟᱦᱟᱸ ᱢᱮᱱᱟᱜ ᱟᱠᱟᱫᱼᱟ, ᱚᱱᱟ ᱛᱚ ᱠᱚᱢ ᱥᱮ ᱠᱚᱢ ᱰᱤᱴᱮᱠᱴ ᱜᱟᱱ ᱠᱚᱜᱼᱟ ᱢᱮᱥᱤᱱ ᱛᱮ, ᱳᱠᱮ? ᱛᱚ ᱟᱹᱰᱤ ᱱᱟᱯᱟᱭ ᱦᱩᱭ ᱠᱚᱜᱼᱟ, ᱯᱨᱚᱢᱟᱱ ᱧᱟᱢ ᱠᱚᱜᱼᱟ ᱡᱮ ᱪᱮᱫ ᱞᱮᱠᱟ ᱠᱟᱛᱮ ᱠᱚ ᱜᱚᱡ ᱞᱮᱫᱮᱭᱟ᱾ ᱢᱮᱱᱟᱜ ᱠᱚ ᱵᱟᱹᱱᱩᱜ ᱠᱚ, ᱯᱟᱹᱛᱭᱟᱹᱜ ᱤᱧ, ᱚᱱᱟ ᱫᱚ ᱠᱟᱛᱷᱟ ᱜᱮ ᱵᱟᱝ ᱠᱟᱱᱟ, ᱠᱟᱛᱷᱟ ᱜᱮ ᱵᱟᱝ ᱠᱟᱱᱟ᱾ ᱤᱧ ᱢᱮᱱᱫᱟ ᱢᱮᱱᱟᱜ ᱠᱷᱟᱱ ᱥᱟᱢᱟᱝ ᱨᱮ ᱦᱤᱡᱩᱜᱼᱟ᱾ ᱟᱨ ᱚᱱᱟ ᱪᱷᱩᱴᱟᱹᱣ ᱦᱩᱭ ᱠᱟᱱᱟ᱾ ᱮᱵᱟᱨ ᱟᱢᱮᱢ ᱢᱮᱱᱟ ᱡᱮ, "ᱨᱚᱵᱤᱱᱫᱨᱚ, ᱛᱟᱦᱞᱮ ᱟᱛᱢᱟ ᱡᱮᱠᱚ ᱞᱟᱹᱭᱟ, ᱱᱚᱣᱟ ᱪᱮᱫ ᱮᱢ ᱞᱟᱹᱭ ᱦᱚᱪᱚᱭᱮᱫᱟ? ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱱᱮ ᱤᱧ ᱦᱚᱸ ᱠᱚᱱᱯᱷᱤᱭᱩᱡᱽ ᱨᱮ ᱢᱤᱱᱟᱹᱧᱟ᱾" ᱥᱤᱢᱯᱮᱞ ᱥᱟᱺᱦᱤᱡ ᱤᱧ ᱵᱩᱡᱷᱟᱹᱣᱮᱫ ᱢᱮᱭᱟ᱾ ᱵᱩᱡᱟᱢ ᱥᱤᱢᱯᱮᱞ ᱥᱟᱺᱦᱤᱡ᱾ ᱢᱳᱵᱟᱭᱤᱞ ᱢᱮᱱᱟᱜᱼᱟ ᱟᱢᱟᱜ ᱛᱤᱨᱮ, ᱠᱚᱢᱯᱤᱭᱩᱴᱟᱨ ᱦᱚᱸᱢ ᱪᱟᱹᱞᱩ ᱵᱟᱲᱟᱭ ᱜᱮᱭᱟ ᱡᱟᱱᱟᱢ, ᱡᱩᱫᱤ ᱵᱟᱢ ᱪᱟᱹᱞᱩ ᱨᱮᱦᱚᱸ ᱢᱳᱵᱟᱭᱤᱞ ᱛᱮᱢ ᱪᱟᱹᱞᱩ ᱵᱟᱲᱟᱭ ᱜᱮᱭᱟ᱾ ᱟᱵᱚᱣᱟᱜ ᱦᱚᱲᱢᱚ ᱦᱚᱸ ᱴᱷᱤᱠ ᱢᱮᱥᱤᱱ ᱞᱮᱠᱟ ᱠᱟᱱᱟ᱾ ᱦᱮᱸ ᱛᱚ᱾ ᱦᱮᱸ᱾ ᱛᱚ ᱴᱷᱤᱠ ᱚᱱᱠᱟ ᱜᱮ ᱵᱩᱡᱷᱟᱹᱣ ᱢᱮ, ᱟᱵᱚᱣᱟᱜ ᱢᱳᱵᱟᱭᱤᱞ ᱡᱟᱦᱟᱸ ᱠᱟᱱᱟ ᱵᱟᱝ, ᱱᱚᱣᱟ ᱢᱳᱵᱟᱭᱤᱞ ᱫᱚ ᱪᱟᱹᱞᱩᱜᱼᱟ ᱚᱠᱟ ᱞᱮᱠᱟᱨᱮ? ᱠᱟᱹᱴᱤᱡ ᱵᱟᱲᱟᱭ ᱢᱮᱱᱟᱜ ᱛᱟᱢᱟ? ᱢᱳᱵᱟᱭᱤᱞ ᱪᱮᱫ ᱞᱮᱠᱟᱛᱮ ᱪᱟᱹᱞᱩᱜ? ᱦᱮᱸ, ᱵᱮᱴᱨᱤ ᱛᱮ᱾ ᱵᱮᱴᱨᱤ ᱫᱚ ᱪᱮᱫ ᱠᱟᱱᱟ? ᱮᱱᱟᱨᱡᱤ ᱠᱟᱱᱟ᱾ ᱮᱱᱟᱨᱡᱤ ᱫᱚ ᱪᱮᱫ ᱠᱟᱱᱟ? ᱮᱱᱟᱨᱡᱤ ᱫᱚ ᱪᱮᱫ ᱠᱟᱱᱟ? ᱡᱮᱢᱚᱱ ᱟᱵᱚᱣᱟᱜ ᱦᱚᱲᱢᱚ ᱨᱮᱫᱚ ᱵᱷᱤᱴᱟᱢᱤᱱ, ᱦᱮᱸ ᱥᱮ? ᱵᱤᱵᱷᱤᱱᱱᱚ ᱫᱷᱚᱨᱚᱱ ᱨᱮᱱᱟᱜ ᱡᱳᱭᱵᱤᱠ ᱯᱚᱫᱟᱨᱛᱷᱚ ᱢᱮᱱᱟᱜᱼᱟ᱾ ᱪᱮᱫᱟᱜ ᱥᱮ ᱟᱵᱚᱣᱟᱜ ᱫᱚ ᱡᱳᱭᱵᱤᱠ ᱯᱚᱫᱟᱨᱛᱷᱚ ᱛᱮᱜᱮ ᱟᱵᱚᱣᱟᱜ ᱦᱚᱲᱢᱚ ᱫᱚ ᱵᱮᱱᱟᱣ ᱟᱠᱟᱱᱟ᱾ ᱟᱵᱚᱣᱟᱜ ᱦᱚᱲᱢᱚ ᱨᱮ ᱟᱭᱨᱚᱱ ᱢᱮᱱᱟᱜᱼᱟ, ᱵᱟᱲᱟᱭ ᱜᱮᱭᱟᱢ? ᱵᱷᱤᱴᱟᱢᱤᱱ ᱠᱚ ᱢᱮᱱᱟᱜᱼᱟ, ᱵᱟᱲᱟᱭ ᱜᱮᱭᱟᱢ? ᱵᱷᱤᱴᱟᱢᱤᱱ, ᱦᱮᱸ, ABC᱾ ᱦᱮᱸ, ᱢᱮᱱᱟᱜᱼᱟ, ᱚᱱᱟ ᱠᱚᱢ ᱵᱟᱲᱟᱭ ᱜᱮᱭᱟ? ᱦᱳᱭ᱾ ᱛᱚ ᱱᱚᱣᱟ ᱠᱚ ᱡᱚᱛᱚᱣᱟᱜ ᱢᱮᱱᱟᱜᱼᱟ᱾ ᱱᱚᱣᱟ ᱫᱚ ᱪᱮᱫ ᱠᱟᱱᱟ? ᱱᱚᱣᱟ ᱫᱚ ᱯᱚᱫᱟᱨᱛᱷᱚ ᱵᱤᱜᱽᱜᱟᱱ ᱨᱮᱱᱟᱜ ᱥᱮ ᱡᱳᱭᱵᱤᱠ ᱵᱤᱜᱽᱜᱟᱱ, ᱡᱳᱭᱵᱤᱠ ᱨᱮᱱᱟᱜ ᱜᱮ ᱢᱤᱢᱤᱫᱴᱮᱡ ᱩᱯᱟᱫᱟᱱ ᱠᱟᱱᱟ ᱟᱵᱚ ᱦᱚᱲᱢᱚ ᱨᱮ᱾ ᱱᱚᱣᱟ ᱠᱚ ᱩᱯᱟᱫᱟᱱ ᱡᱟᱦᱟᱸᱴᱟᱜ ᱵᱟᱝ ᱡᱟᱦᱟᱸᱴᱟᱜ ᱢᱤᱫᱴᱮᱡ ᱜᱷᱟᱹᱴᱛᱤ ᱞᱮᱱᱠᱷᱟᱱ ᱜᱮ ᱦᱚᱲᱟᱜ ᱦᱚᱲᱢᱚ ᱨᱮ ᱟᱡᱟᱨ ᱦᱤᱡᱩᱜᱼᱟ᱾ ᱦᱮᱸ? ᱦᱮᱸ, ᱚᱱᱟ ᱫᱚ ᱴᱷᱤᱠ᱾ ᱜᱷᱟᱹᱴᱛᱤ ᱞᱮᱱᱠᱷᱟᱱ᱾ ᱴᱷᱤᱠᱤᱧ ᱞᱟᱹᱭ ᱠᱮᱫᱟ᱾ ᱛᱚ ᱚᱱᱮ ᱚᱱᱠᱟ ᱚᱱᱟ ᱠᱚ ᱜᱷᱟᱹᱴᱛᱤ ᱞᱮᱱᱠᱷᱟᱱ ᱜᱮ ᱪᱮᱫ ᱪᱤᱠᱟᱹᱜᱼᱟ? ᱟᱵᱚᱣᱟᱜ ᱡᱟᱦᱟᱸ ᱚᱨᱜᱟᱱ ᱢᱮᱱᱟᱜᱼᱟ, ᱱᱚᱣᱟ ᱨᱮ ᱮᱯᱷᱮᱠᱴ ᱦᱤᱡᱩᱜᱼᱟ᱾ ᱱᱚᱣᱟ ᱨᱮ ᱮᱯᱷᱮᱠᱴ ᱦᱩᱭ ᱞᱮᱱᱠᱷᱟᱱ ᱪᱮᱫ ᱪᱤᱠᱟᱹᱜᱼᱟ? ᱟᱵᱚᱣᱟᱜ ᱡᱟᱦᱟᱸ ᱢᱮᱱ ᱡᱟᱦᱟᱸ ᱚᱨᱜᱟᱱ ᱠᱟᱱᱟ, ᱚᱱᱟ ᱫᱚ ᱦᱩᱭᱩᱜ ᱠᱟᱱᱟ ᱱᱤᱭᱩᱨᱳ ᱥᱤᱥᱴᱮᱢ᱾ ᱱᱚᱣᱟ ᱱᱤᱭᱩᱨᱳ ᱥᱤᱥᱴᱮᱢ ᱮᱯᱷᱮᱠᱴ ᱞᱮᱱᱠᱷᱟᱱ ᱜᱮ ᱟᱵᱚᱣᱟᱜ ᱡᱟᱦᱟᱸ ᱵᱨᱮᱱ ᱰᱮᱛᱷ ᱠᱚ ᱞᱟᱹᱭᱮᱜᱼᱟ, ᱚᱱᱟ ᱵᱨᱮᱱ ᱜᱮ ᱱᱤᱭᱟᱹ ᱡᱟᱦᱟᱸ ᱱᱤᱭᱩᱨᱳ ᱥᱤᱥᱴᱮᱢ ᱠᱟᱱᱟ, ᱱᱚᱣᱟᱭ ᱪᱟᱹᱞᱩᱭᱟᱭ᱾ ᱛᱚ ᱡᱟᱦᱟᱸ ᱛᱤᱱᱨᱮ ᱱᱤᱭᱩᱨᱳ ᱥᱤᱥᱴᱮᱢ ᱨᱮ ᱮᱯᱷᱮᱠᱴ ᱦᱤᱡᱩᱜᱼᱟ ᱵᱟᱝ, ᱛᱚ ᱰᱟᱭᱨᱮᱠᱴ ᱪᱮᱫ ᱪᱤᱠᱟᱹᱭᱟ? ᱦᱟᱸᱰᱮ ᱠᱷᱚᱱᱟᱜ, ᱢᱟᱱᱮ ᱵᱨᱮᱱ ᱠᱷᱚᱱᱟᱜ ᱴᱳᱴᱟᱞ ᱰᱮᱛᱷ ᱜᱚᱫᱚᱜᱼᱟ, ᱢᱟᱱᱮ ᱥᱟᱰᱮᱱᱞᱤ ᱰᱮᱛᱷ᱾ ᱟᱫᱚ ᱱᱚᱣᱟ ᱫᱚ ᱪᱮᱫ ᱞᱮᱠᱟ ᱦᱩᱭᱱᱟ? ᱦᱩᱭ ᱫᱚ ᱱᱚᱣᱟ ᱦᱩᱭᱱᱟ, ᱡᱮᱢᱚᱱ ᱢᱳᱵᱟᱭᱤᱞ ᱨᱮ ᱡᱩᱫᱤ ᱪᱟᱨᱡᱽ ᱵᱟᱝ ᱛᱟᱦᱮᱱ ᱛᱟᱢᱟ, ᱢᱳᱵᱟᱭᱤᱞ ᱵᱟᱭ ᱪᱟᱹᱞᱩᱜᱼᱟ᱾ ᱢᱳᱵᱟᱭᱤᱞ ᱨᱮ ᱢᱚᱱᱮ ᱠᱚ ᱪᱟᱨᱡᱽ ᱢᱮᱱᱟᱜᱼᱟ, ᱟᱨ ᱦᱚᱭᱛᱳ ᱟᱢᱟᱜ ᱥᱚᱯᱷᱴᱣᱮᱭᱟᱨ, ᱦᱮᱸ ᱥᱮ, ᱥᱮ ᱱᱚᱣᱟ ᱨᱮᱱᱟᱜ ᱡᱟᱦᱟᱸ ᱥᱚᱯᱷᱴᱣᱮᱭᱟᱨ ᱠᱟᱱᱟ, ᱢᱟᱫᱟᱨ ᱵᱳᱨᱰ ᱡᱟᱦᱟᱸ ᱠᱟᱱᱟ, ᱱᱚᱣᱟ ᱢᱟᱫᱟᱨ ᱵᱳᱨᱰ ᱨᱮ ᱡᱟᱦᱟᱱᱟᱜ ᱵᱟᱝ ᱡᱟᱦᱟᱱᱟᱜ ᱪᱤᱠᱟᱹ ᱟᱠᱟᱱᱟ, ᱛᱟᱦᱚᱞᱮ ᱪᱮᱫ ᱪᱤᱠᱟᱹᱜᱼᱟ? ᱟᱢᱟᱜ ᱢᱳᱵᱟᱭᱤᱞ ᱪᱟᱹᱞᱩᱜᱼᱟ? ᱵᱟᱝ ᱪᱟᱹᱞᱩᱜᱼᱟ᱾ ᱛᱟᱦᱞᱮ ᱪᱮᱫ ᱪᱤᱠᱟᱹᱜᱼᱟ? ᱥᱟᱲᱟᱢ ᱵᱚᱱᱫᱚᱭᱮᱱᱟ᱾ ᱡᱩᱫᱤ ᱥᱟᱲᱟᱢ ᱵᱚᱱᱫᱚᱭᱮᱱᱟ, ᱛᱟᱦᱞᱮ ᱪᱮᱫ ᱵᱚᱞᱚᱭᱮᱱᱟ, ᱪᱮᱫ ᱩᱰᱩᱠ ᱮᱱᱟ ᱢᱳᱵᱟᱭᱤᱞ ᱠᱷᱚᱡ? ᱪᱟᱦᱮ ᱠᱚᱢᱯᱤᱭᱩᱴᱟᱨ ᱠᱷᱚᱱ, ᱢᱟᱫᱟᱨ ᱵᱳᱨᱰ ᱨᱮ ᱡᱟᱦᱟᱱᱟᱜ ᱪᱤᱠᱟᱹᱭᱮᱱᱟ ᱟᱨ ᱵᱚᱱᱫᱚᱭᱮᱱ ᱛᱟᱢᱟ, ᱛᱟᱦᱞᱮ ᱪᱮᱫ ᱩᱰᱩᱠ ᱮᱱᱟ, ᱪᱮᱫ ᱵᱚᱞᱚᱭᱮᱱᱟ? ᱡᱟᱦᱟᱱᱟᱜ ᱩᱰᱩᱠ ᱞᱮᱱᱟ, ᱡᱟᱦᱟᱱᱟᱜ ᱵᱚᱞᱚ ᱞᱮᱱᱟ? ᱡᱟᱦᱟᱱᱟᱜ ᱩᱰᱩᱠ ᱞᱮᱱᱟ, ᱡᱟᱦᱟᱱᱟᱜ ᱵᱚᱞᱚ ᱞᱮᱱᱟ? ᱦᱮᱸ ᱟᱨ ᱵᱟᱝ? ᱵᱟᱝ ᱵᱚᱞᱚ ᱞᱮᱱᱟ᱾ ᱛᱚ ᱚᱱᱮ ᱚᱱᱠᱟ ᱜᱮ ᱟᱵᱚᱣᱟᱜ ᱦᱚᱲᱢᱚ ᱨᱮᱦᱚᱸ ᱡᱟᱦᱟᱱᱟᱜ ᱵᱟᱝ ᱫᱚ ᱵᱚᱞᱚ ᱟᱠᱟᱱ, ᱵᱟᱝ ᱫᱚ ᱩᱰᱩᱠᱚᱜᱼᱟ᱾ ᱥᱟᱰᱮᱱᱞᱤ ᱟᱵᱚᱣᱟᱜ ᱡᱟᱦᱟᱸ ᱠᱚ ᱢᱮᱛᱟᱜ ᱠᱟᱱᱟ, ᱢᱟᱱᱮ ᱱᱮᱛᱟᱨ ᱟᱫᱷᱩᱱᱤᱠ ᱡᱟᱦᱟᱸ ᱵᱤᱜᱽᱜᱟᱱ, ᱪᱤᱠᱤᱛᱥᱟ ᱨᱮᱱᱟᱜ, ᱦᱮᱸ, ᱚᱱᱟ ᱫᱚᱠᱚ ᱢᱮᱛᱟᱜ ᱠᱟᱱᱟ ᱥᱟᱰᱮᱱᱞᱤ ᱵᱨᱮᱱ ᱰᱮᱛᱷ᱾ ᱚᱱᱟᱛᱮ ᱦᱚᱲ ᱠᱚ ᱜᱚᱡ ᱞᱮᱱᱠᱷᱟᱱ ᱟᱹᱰᱤ ᱜᱷᱟᱹᱲᱤᱡ ᱦᱚᱲ ᱠᱚ ᱫᱚᱦᱚ ᱠᱚᱣᱟ᱾ ᱡᱮ ᱚᱱᱟ ᱠᱚᱱᱯᱷᱟᱨᱢᱚᱜᱼᱟ ᱡᱮ ᱦᱚᱲ ᱚᱞᱨᱮᱰᱤ ᱜᱚᱡ ᱟᱠᱟᱱᱟᱭ ᱪᱮ ᱵᱟᱝ᱾ ᱟᱨ ᱟᱵᱚ ᱦᱚᱲᱢᱚ ᱜᱚᱡ ᱠᱟᱛᱮ ᱦᱚᱸ ᱟᱹᱰᱤ ᱜᱷᱟᱹᱲᱤᱡ ᱟᱵᱚᱣᱟᱜ ᱡᱟᱦᱟᱸ ᱚᱨᱜᱟᱱ ᱠᱚ ᱢᱮᱱᱟᱜᱼᱟ, ᱦᱮᱸ ᱥᱮ, ᱚᱱᱟ ᱥᱚᱪᱚᱞ ᱛᱟᱦᱮᱱᱟ᱾ ᱟᱛᱢᱟ ᱫᱚ ᱵᱟᱝ ᱛᱟᱦᱮᱱᱟ᱾ ᱟᱫᱚ ᱟᱵᱚᱣᱟᱜ ᱢᱤᱫᱴᱮᱱ ᱦᱚᱲᱟᱜ ᱢᱚᱱᱮᱨᱮ ᱢᱮᱱᱟᱜ ᱟᱠᱟᱫᱼᱟ ᱡᱮ ᱦᱚᱭᱛᱚ ᱟᱛᱢᱟ ᱢᱮᱱᱟᱜᱼᱟ᱾ ᱟᱫᱚ ᱵᱟᱵᱚ ᱵᱟᱲᱟᱭᱟ᱾ ᱵᱟᱢ ᱵᱟᱲᱟᱭ ᱞᱮᱠᱷᱟᱱ ᱫᱚ ᱚᱵᱚᱫᱷᱟᱨᱚᱱᱟ ᱵᱮᱱᱟᱜ ᱜᱮᱭᱟ᱾ ᱡᱟᱦᱟᱸ ᱡᱤᱱᱤᱥ ᱵᱟᱢ ᱵᱟᱲᱟᱭᱟ, ᱟᱫᱚ ᱟᱢ ᱫᱚᱢ ᱢᱮᱱᱟ, ᱢᱚᱱᱮ ᱠᱚᱨ ᱠᱟᱠᱲᱟᱭ ᱨᱚᱜᱚ ᱥᱟᱵ ᱢᱮᱭᱟ, ᱟᱫᱚᱢ ᱢᱚᱱᱮᱭᱟ ᱡᱩᱫᱤ ᱵᱚᱦᱚᱜ ᱨᱮ ᱟᱹᱪᱩᱨᱚᱜ ᱠᱟᱱ ᱛᱟᱢᱟ, ᱵᱷᱩᱛ ᱯᱨᱮᱛ ᱡᱩᱫᱤ ᱯᱟᱹᱛᱭᱟᱹᱣ ᱢᱮᱱᱟᱜ ᱛᱟᱢᱟ, ᱯᱟᱹᱛᱭᱟᱹᱣ ᱡᱩᱫᱤ ᱢᱮᱱᱟᱜ ᱛᱟᱢᱟ, ᱟᱫᱚ ᱯᱟᱥᱮᱡ ᱡᱟᱦᱟᱱᱟᱜ ᱢᱮᱱᱟᱜ ᱜᱮᱭᱟ, ᱚᱱᱛᱮ ᱪᱟᱞᱟᱣ ᱵᱟᱭ ᱜᱟᱱᱚᱜᱼᱟ᱾ ᱵᱟᱝ ᱜᱩᱨᱩᱡᱤ ᱵᱟᱝ, ᱚᱱᱛᱮ ᱫᱚ ᱵᱟᱝ ᱜᱟᱱᱚᱜᱼᱟ ᱪᱟᱞᱟᱣ, ᱵᱟᱝ ᱪᱟᱞᱟᱜᱼᱟ, ᱵᱚᱛᱚᱨᱚᱜ᱾ ᱛᱟᱦᱚᱞᱮ ᱢᱮᱱᱫᱟᱞᱤᱧ ᱡᱮ ᱱᱚᱣᱟ ᱵᱷᱟᱸᱰᱟᱱ ᱠᱚᱫᱚ ᱡᱟᱦᱟᱸ ᱟᱵᱚᱣᱟᱜ ᱥᱤᱥᱴᱮᱢ ᱠᱚ ᱢᱮᱱᱟᱜ ᱛᱟᱵᱚᱱᱟ, ᱚᱱᱟ ᱫᱚ ᱦᱚᱲ ᱴᱷᱮᱱ ᱠᱷᱚᱱ ᱵᱚᱱ ᱛᱩᱞᱟᱹᱣ ᱠᱟᱫᱟ ᱥᱮ ᱟᱵᱚ ᱛᱮᱜᱮ ᱵᱚᱱ ᱵᱮᱱᱟᱣ ᱟᱠᱟᱫ ᱛᱮ ᱥᱮ ᱵᱚᱸᱜᱟ ᱵᱩᱨᱩ ᱠᱚ ᱵᱮᱱᱟᱣ ᱟᱠᱟᱫ ᱵᱚᱱᱟ? ᱱᱚᱣᱟ ᱡᱟᱦᱟᱸ ᱛᱷᱤᱭᱳᱨᱤ ᱡᱟᱦᱟᱸ ᱢᱮᱱᱟᱜᱼᱟ, ᱱᱚᱣᱟ ᱫᱚ ᱱᱤᱛᱟᱜ ᱫᱚ ᱵᱟᱝ ᱠᱟᱱᱟ ᱵᱚᱭᱦᱟ, ᱱᱚᱣᱟ ᱫᱚ ᱦᱟᱱᱮ ᱥᱮᱫᱟᱭ ᱨᱮᱱᱟᱜ ᱠᱟᱱ ᱜᱮᱭᱟ᱾ ᱥᱮᱫᱟᱭ ᱨᱮᱱᱟᱜ ᱠᱟᱱᱟ᱾ ᱡᱟ ᱠᱤ ᱟᱵᱚ ᱱᱮᱢᱟᱪᱟᱨ ᱵᱚ ᱵᱮᱱᱟᱣ ᱟᱹᱜᱩ ᱟᱠᱟᱫᱼᱟ᱾ ᱛᱤᱦᱤᱧ ᱜᱟᱯᱟ ᱫᱚ ᱵᱟᱵᱚ ᱵᱷᱟᱸᱰᱟᱱᱚᱜ ᱠᱟᱱᱟ ᱪᱮ? ᱵᱷᱟᱸᱰᱟᱱ᱾ ᱟᱹᱰᱤ ᱫᱤᱱ ᱠᱷᱚᱱ ᱦᱤᱡᱩᱜ ᱠᱟᱱᱟ, ᱦᱮᱸ᱾ ᱟᱹᱰᱤ ᱫᱤᱱ ᱨᱮᱱᱟᱜ ᱜᱮ ᱚᱵᱚᱫᱷᱟᱨᱚᱱᱟ ᱡᱟᱦᱟᱸ ᱟᱵᱚᱣᱟᱜ ᱦᱟᱛᱟᱝ ᱨᱮ ᱢᱮᱱᱟᱜᱼᱟ, ᱚᱱᱟ ᱚᱵᱚᱫᱷᱟᱨᱚᱱᱟ ᱜᱮ ᱛᱤᱦᱤᱧ ᱦᱚᱸ ᱵᱚ ᱦᱟᱹᱢᱵᱩᱜ ᱫᱚᱦᱚ ᱟᱠᱟᱫᱼᱟ᱾ ᱟᱨ ᱱᱤᱛ ᱦᱚᱸ ᱪᱟᱹᱞᱩᱜ ᱠᱟᱱᱟ᱾ ᱚᱵᱚᱫᱷᱟᱨᱚᱱᱟ ᱚᱱᱠᱟᱱ ᱟᱹᱰᱤ ᱜᱟᱱ ᱟᱵᱚᱣᱟᱜ ᱛᱟᱦᱮᱸ ᱞᱮᱱᱟ, ᱮᱴᱟᱜ ᱦᱚᱲ ᱠᱚᱣᱟᱜ ᱦᱚᱸ ᱟᱹᱰᱤ ᱜᱟᱱ ᱛᱟᱦᱮᱸ ᱞᱮᱱᱟ᱾ ᱡᱮᱢᱚᱱ ᱵᱟᱞᱞᱚ ᱵᱤᱵᱟᱦᱚ ᱛᱟᱦᱮᱸ ᱞᱮᱱᱟ, ᱛᱟᱦᱮᱸ ᱞᱮᱱᱟ ᱥᱮ ᱵᱟᱞᱞᱚ ᱵᱤᱵᱟᱦᱚ? ᱛᱟᱦᱮᱸ ᱠᱟᱱᱟ᱾ ᱵᱤᱫᱷᱚᱵᱟ ᱵᱤᱵᱟᱦᱚ ᱤᱭᱟᱹ ᱞᱮᱱᱟ ᱥᱮ? ᱦᱮᱸ᱾ ᱛᱚ ᱚᱱᱟ ᱠᱚ ᱵᱚᱱᱫᱚᱭᱮᱱᱟ᱾ ᱪᱮᱫᱟᱜ ᱵᱚᱱᱫᱚᱭᱮᱱᱟ? ᱩᱱᱟᱹᱜ ᱠᱮᱴᱮᱡ ᱠᱮᱴᱮᱡ ᱟᱹᱨᱤ ᱛᱟᱦᱮᱸ ᱞᱮᱱᱟ, ᱯᱨᱚᱛᱷᱟ ᱛᱟᱦᱮᱸ ᱞᱮᱱᱟ, ᱪᱮᱫᱟᱜ ᱵᱚᱱᱫᱚᱭᱮᱱᱟ? ᱪᱮᱫᱟᱜ ᱥᱮ ᱚᱱᱟ ᱫᱚ ᱟᱹᱫᱤᱢ ᱡᱩᱜᱽ ᱨᱮᱱᱟᱜ ᱢᱤᱫᱴᱮᱱ ᱚᱱᱠᱟᱱᱟᱜ ᱚᱵᱚᱫᱷᱟᱨᱚᱱᱟ ᱛᱟᱦᱮᱸ ᱞᱮᱱᱟ᱾ ᱛᱚ ᱩᱱᱠᱩ ᱠᱚ ᱞᱟᱹᱲᱦᱟᱹᱭ ᱠᱟᱜᱼᱟ, ᱵᱚᱱᱫᱚ ᱠᱟᱜᱼᱟ ᱠᱚ, ᱟᱵᱚᱣᱟᱜ ᱢᱮᱱᱟᱜᱼᱟ, ᱪᱟᱹᱞᱩᱜ ᱠᱟᱱᱟ᱾ ᱠᱤᱱᱛᱩ ᱵᱷᱟᱸᱰᱟᱱ ᱠᱚᱫᱚ ᱡᱷᱚᱛᱚ ᱟᱢ ᱠᱚ ᱢᱤᱫᱴᱮᱡ ᱡᱤᱱᱤᱥ, ᱟᱢ ᱢᱤᱫᱴᱮᱡ ᱡᱤᱱᱤᱥ ᱵᱩᱡᱷᱟᱹᱣ ᱢᱮ, ᱡᱩᱫᱤ ᱟᱵᱚ ᱵᱟᱵᱚ ᱵᱷᱟᱸᱰᱟᱱᱚᱜᱼᱟ, ᱟᱪᱪᱷᱟ, ᱪᱮᱫ ᱯᱚᱨᱤᱵᱚᱨᱛᱚᱱ ᱧᱮᱞᱚᱜᱼᱟ? ᱟᱪᱪᱷᱟ, ᱟᱢ ᱞᱟᱹᱭ ᱛᱟᱵᱚᱱ ᱢᱮ᱾ ᱢᱟᱥᱮ ᱞᱟᱹᱭ ᱢᱮ, ᱠᱟᱹᱴᱤᱡ ᱵᱩᱡᱷᱟᱹᱣ ᱠᱟᱛᱮ, ᱜᱩᱱᱟᱹᱱ ᱠᱟᱛᱮ, ᱦᱩᱫᱤᱥ ᱠᱟᱛᱮ ᱠᱟᱹᱴᱤᱡ ᱞᱟᱹᱭ ᱛᱟᱵᱚᱱ ᱢᱮ᱾ ᱢᱚᱱᱮ ᱠᱚᱨ ᱤᱱᱠᱮᱥ ᱜᱚᱡ ᱱᱟᱵᱚ ᱟᱨ ᱵᱟᱵᱚ ᱵᱷᱟᱸᱰᱟᱱ ᱞᱮᱱᱟ, ᱪᱮᱫ ᱪᱮᱫ ᱦᱩᱭ ᱫᱟᱲᱮᱭᱟᱜᱼᱟ? ᱵᱟᱵᱚ ᱵᱷᱟᱸᱰᱟᱱ ᱞᱮᱱᱟ, ᱚᱱᱟ ᱫᱚ ᱢᱟᱱᱮ ᱠᱩᱥᱚᱝᱥᱠᱟᱨ ᱞᱮᱠᱟ ᱯᱟᱲᱟᱜ ᱠᱟᱱᱟ ᱛᱚ, ᱚᱱᱟ ᱫᱚ ᱢᱟᱱᱮ ᱯᱟᱹᱦᱤᱞ ᱡᱮᱢᱚᱱ ᱠᱚ ᱞᱟᱹᱭ ᱟᱹᱜᱩ ᱠᱟᱫᱟ, ᱠᱩᱥᱚᱝᱥᱠᱟᱨ ᱫᱚ ᱵᱟᱝ᱾ ᱤᱧ ᱫᱚ ᱡᱟᱵᱚ ᱟᱹᱨᱤ, ᱟᱵᱚ ᱡᱟᱵᱚ ᱱᱮᱢᱟᱪᱟᱨ ᱫᱚ, ᱚᱱᱟ ᱢᱟ ᱥᱚᱝᱥᱠᱟᱨ ᱠᱟᱱᱟ ᱥᱮ? ᱦᱮᱸ, ᱥᱚᱝᱥᱠᱟᱨ ᱠᱟᱱᱟ᱾ ᱥᱚᱝᱥᱠᱟᱨ ᱠᱟᱱᱟ᱾ ᱠᱤᱱᱛᱩ ᱚᱱᱟ ᱫᱚ ᱵᱟᱝ ᱧᱟᱢᱚᱜᱼᱟ ᱛᱚ, ᱚᱱᱟ ᱫᱚ᱾ ᱚᱱᱟ ᱞᱟᱹᱭ ᱟᱹᱜᱩ ᱠᱟᱫᱟ ᱠᱚ ᱡᱮᱢᱚᱱ, ᱚᱱᱮ ᱚᱱᱠᱟ ᱞᱤᱧ ᱢᱮᱱᱫᱟ᱾ ᱛᱟᱦᱚᱞᱮ ᱟᱢᱜᱮᱢ ᱯᱨᱚᱢᱟᱱ ᱠᱮᱫ ᱛᱟᱵᱚᱱᱟ ᱡᱮ ᱫᱟᱫᱟ ᱚᱱᱟ ᱫᱚ ᱠᱩᱥᱚᱝᱥᱠᱟᱨ ᱦᱩᱭᱩᱜ ᱠᱟᱱᱟ᱾ ᱤᱧ ᱫᱚ ᱵᱟᱹᱧ ᱢᱮᱛᱟᱢ ᱠᱟᱱᱟ ᱡᱮ ᱵᱚᱭᱦᱟ ᱟᱢ ᱞᱟᱹᱭ ᱢᱮ᱾ ᱠᱤᱱᱛᱩ ᱯᱟᱹᱛᱭᱟᱹᱣ ᱟᱹᱜᱩ ᱠᱟᱱᱟ, ᱯᱟᱹᱛᱭᱟᱹᱣ ᱟᱹᱜᱩ ᱠᱟᱫᱟ ᱵᱚᱱ ᱱᱤᱛᱚᱜ ᱫᱚ, ᱚᱱᱟ ᱫᱚ ᱱᱤᱛᱚᱜ ᱫᱚ ᱵᱟᱝᱵᱚᱱ ᱢᱩᱪᱷᱟᱹᱣ ᱫᱟᱲᱮᱭᱟᱜᱼᱟ ᱛᱚ᱾ ᱵᱟ, ᱠᱳᱱᱳ ᱵᱚᱭᱦᱟ, ᱤᱧ ᱛᱚ ᱵᱟᱹᱧ ᱯᱮᱥᱟᱨᱮᱫ ᱢᱮᱭᱟ ᱡᱮ, ᱮᱭ, ᱠᱳᱱᱳ ᱵᱚᱭᱦᱟ, ᱤᱧᱟᱹᱜ ᱠᱟᱛᱷᱟ ᱜᱮ ᱢᱟᱱᱟᱣ ᱦᱩᱭᱩᱜᱼᱟ, ᱤᱧ ᱯᱮᱥᱟᱨᱮᱫ ᱢᱮᱭᱟ? ᱵᱟ᱾ ᱥᱮᱧ ᱵᱟᱫᱽᱫᱷᱚᱭᱮᱫ ᱢᱮᱭᱟ? ᱤᱧ ᱢᱮᱱᱫᱟ, ᱟᱢ ᱛᱮ ᱵᱤᱥᱞᱮᱥᱚᱱ ᱢᱮ᱾ ᱤᱧᱟᱹᱜ ᱠᱟᱹᱢᱤ ᱫᱚ ᱪᱮᱫ ᱠᱟᱱᱟ ᱵᱟᱲᱟᱭ? ᱠᱩᱠᱞᱤ ᱡᱟᱱᱟᱢ ᱜᱚᱫ ᱠᱟᱜ᱾ ᱤᱧ ᱡᱚᱠᱷᱚᱱ ᱛᱟᱦᱟᱸ ᱵᱷᱤᱰᱤᱭᱳ ᱨᱤᱧ ᱨᱚᱲ ᱟᱠᱟᱫ ᱵᱟᱝ, ᱚᱱᱟ ᱫᱚ ᱢᱤᱫᱴᱮᱡ ᱠᱩᱠᱞᱤ ᱡᱟᱱᱟᱢᱟ ᱦᱚᱲᱟᱜ ᱢᱟᱹᱱᱢᱤ ᱨᱮ᱾ ᱠᱤᱱᱛᱩ ᱟᱹᱞᱤᱧ ᱫᱚ ᱪᱮᱫ ᱞᱤᱧ ᱞᱟᱹᱭᱟ? ᱞᱟᱹᱭ ᱟᱹᱞᱤᱧ ᱡᱮ ᱟᱨ ᱟᱢ, ᱟᱪᱪᱷᱟ, ᱟᱨ ᱚᱱᱟᱨᱮ ᱧᱮᱞ ᱢᱮ, ᱠᱚᱢᱮᱱᱴ ᱵᱚᱠᱥ ᱨᱮ ᱧᱮᱞ ᱢᱮ, ᱰᱷᱮᱨ ᱫᱚ ᱤᱧ ᱜᱮᱠᱚ ᱮᱜᱮᱨ ᱠᱟᱫᱤᱧᱟ, ᱮᱜᱮᱨ ᱠᱟᱫᱤᱧᱟ ᱠᱚ, ᱧᱮᱞ ᱢᱮ ᱟᱢ᱾ ᱦᱮᱸ, ᱚᱱᱟ ᱫᱚ ᱴᱷᱤᱠ ᱫᱚ ᱵᱟᱝ ᱠᱟᱱᱟ ᱛᱚ, ᱡᱷᱚᱛᱚ ᱦᱚᱲᱟᱜ ᱢᱮᱱᱴᱟᱞᱤᱴᱤ ᱥᱚᱢᱟᱱ ᱫᱚ ᱵᱟᱝ ᱛᱚ᱾ ᱟᱢ ᱚᱸᱰᱮ ᱧᱮᱞ ᱢᱮ, ᱟᱨᱚ ᱠᱚ ᱴᱷᱩᱠᱟᱹᱣ ᱤᱧᱟ᱾ ᱟᱢ ᱪᱮᱫ ᱮᱢ ᱵᱩᱡᱷᱟᱹᱣ, ᱵᱟᱹᱜᱤᱭᱤᱧᱟ ᱤᱧ? ᱯᱩᱨᱟᱹ ᱠᱚ ᱮᱜᱮᱨᱤᱧᱟ ᱠᱚᱢᱮᱱᱴ ᱵᱚᱠᱥ ᱨᱮ ᱦᱮᱡ ᱠᱟᱛᱮ᱾ ᱢᱮᱱᱠᱷᱟᱱ ᱱᱚᱜᱼᱚᱭ ᱡᱮ ᱟᱢ ᱞᱮᱠᱟ ᱨᱚᱯᱚᱲ ᱞᱟᱹᱜᱤᱫ ᱫᱤᱞ ᱫᱟᱲᱮ ᱫᱚ ᱚᱠᱚᱭᱟᱜ ᱦᱚᱸ ᱵᱟᱹᱱᱩᱜᱼᱟ, ᱵᱟᱭ ᱨᱚᱯᱚᱲᱟ᱾ ᱡᱷᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱟ ᱛᱚ᱾ ᱥᱟᱹᱨᱤ ᱫᱷᱚᱨᱚᱢ ᱠᱚ ᱥᱟᱶᱛᱮ ᱠᱚᱢ ᱰᱤᱵᱮᱴ, ᱥᱟᱹᱨᱤ ᱫᱷᱚᱨᱚᱢ ᱵᱟᱞᱟ ᱥᱟᱶᱛᱮ ᱠᱚᱢ ᱰᱤᱵᱮᱴ ᱫᱚ ᱵᱟᱝ ᱦᱩᱭ ᱠᱟᱱ ᱛᱤᱧᱟᱹ᱾ ᱫᱚᱢᱮ ᱦᱩᱭ ᱠᱟᱱ ᱛᱤᱧᱟᱹ᱾ ᱟᱫᱚ ᱤᱧ ᱫᱚᱠᱚ ᱢᱚᱱᱮᱭᱟ ᱤᱧ ᱫᱚ ᱦᱚᱭᱛᱳ ᱥᱟᱨᱱᱟ ᱵᱷᱟᱴᱤ ᱠᱟᱹᱱᱟᱹᱧ, ᱢᱮᱱᱠᱷᱟᱱ ᱟᱢ ᱛᱚᱢ ᱵᱩᱡᱷᱟᱹᱣ ᱫᱟᱲᱮᱭᱟᱜ ᱠᱟᱱᱟ ᱤᱧ ᱫᱚ ᱥᱟᱨᱱᱟ ᱵᱟᱞᱟ ᱦᱚᱸ ᱵᱟᱝ ᱠᱟᱹᱱᱟᱹᱧ, ᱟᱨ ᱥᱟᱹᱨᱤ ᱵᱟᱞᱟ ᱦᱚᱸ ᱵᱟᱝ ᱠᱟᱹᱱᱟᱹᱧ, ᱟᱨ ᱤᱥᱟᱹᱭ ᱵᱟᱞᱟ ᱦᱚᱸ ᱵᱟᱝ ᱠᱟᱹᱱᱟᱹᱧ᱾ ᱡᱷᱚᱛᱚᱣᱟᱜ ᱮᱠᱵᱟᱨᱮᱧ ᱚᱴᱟᱜ ᱤᱫᱤᱭᱮᱫᱟ᱾ ᱡᱷᱚᱛᱚᱣᱟᱜ ᱤᱧ ᱚᱴᱟᱜ ᱤᱫᱤᱭᱮᱫᱟ᱾ ᱤᱧ ᱫᱚ ᱢᱟᱹᱱᱢᱤ ᱞᱟᱹᱜᱤᱫ᱾ ᱡᱷᱚᱛᱚ ᱦᱚᱲ ᱵᱷᱟᱞᱮ ᱜᱮᱠᱚ ᱵᱚᱱ ᱠᱟᱹᱢᱤᱭᱮᱫᱟ, ᱡᱷᱚᱛᱚ ᱦᱚᱲ ᱜᱮ ᱵᱷᱟᱞᱮ ᱜᱮᱠᱚ ᱦᱳᱭ, ᱦᱳᱭ᱾ ᱠᱟᱹᱢᱤᱭᱮᱫᱟ, ᱠᱤᱱᱛᱩ ᱥᱟᱹᱨᱤ ᱵᱟᱞᱟ ᱫᱚ, ᱥᱟᱹᱨᱤ ᱵᱟᱞᱟ ᱫᱚ ᱠᱷᱟᱹᱞᱤ ᱚᱠᱚᱭ ᱪᱮᱫ ᱚᱠᱟᱴᱟᱜ ᱯᱟᱹᱛᱭᱟᱹᱣ ᱠᱟᱱᱟ ᱥᱮ ᱚᱠᱚᱭᱴᱟᱜ ᱧᱮᱞ ᱡᱟᱦᱟᱱᱟᱜ ᱵᱟᱹᱲᱤᱡ ᱟᱞᱚᱢ ᱢᱚᱱᱮᱭᱟ, ᱦᱮᱸ, ᱦᱮᱸ᱾ ᱦᱮᱸ ᱥᱮ? ᱥᱟᱹᱨᱤ ᱵᱟᱞᱟ ᱫᱚ ᱥᱩᱢᱩᱝ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱠᱚ ᱵᱟᱧᱪᱟᱣ ᱨᱮ ᱢᱮᱱᱟᱜ ᱠᱚᱣᱟ᱾ ᱦᱮᱸ᱾ ᱤᱥᱟᱹᱭ ᱵᱟᱞᱟ ᱫᱚ ᱠᱷᱟᱹᱞᱤ ᱤᱥᱟᱹᱭ ᱵᱟᱞᱟ ᱫᱷᱚᱨᱚᱢ ᱢᱟᱱᱟᱣ ᱵᱟᱛᱟᱣ ᱦᱚᱲ ᱜᱮ ᱤᱥᱟᱹᱭ ᱵᱟᱞᱟ ᱠᱚ ᱵᱟᱧᱪᱟᱣᱮᱫ ᱠᱚᱣᱟ᱾ ᱦᱤᱱᱫᱩ ᱫᱚ ᱟᱠᱚ ᱦᱤᱱᱫᱩ ᱨᱮᱱ ᱦᱚᱲ ᱠᱚ ᱵᱟᱧᱪᱟᱣᱮᱫ ᱠᱚᱣᱟ, ᱢᱩᱥᱞᱤᱢ ᱫᱚ ᱟᱠᱚ ᱢᱩᱥᱞᱤᱢ ᱨᱮᱱ ᱦᱚᱲ ᱠᱚ ᱵᱟᱧᱪᱟᱣᱮᱫ ᱠᱚᱣᱟ᱾ ᱵᱟᱝᱞᱟᱫᱮᱥ ᱨᱮᱱᱟᱜ ᱠᱷᱚᱵᱚᱨ ᱧᱮᱞ ᱢᱮ ᱦᱟᱸᱜ᱾ ᱦᱮᱸ᱾ ᱢᱮᱱᱠᱷᱟᱱ ᱟᱞᱮ ᱡᱟᱦᱟᱸᱭ ᱨᱮᱥᱱᱟᱞ ᱢᱮᱱᱟᱜ ᱞᱮᱭᱟ, ᱟᱞᱮ ᱫᱚ ᱡᱟᱦᱟᱸ ᱫᱷᱚᱨᱚᱢ ᱨᱮᱱ ᱦᱚᱲ ᱫᱚ ᱵᱟᱝ, ᱟᱞᱮ ᱫᱚ ᱜᱚᱴᱟᱢ ᱛᱟᱢᱟᱢ ᱢᱟᱹᱱᱢᱤ ᱨᱮᱱ, ᱥᱟᱹᱨᱤ ᱨᱮᱱ ᱦᱚᱸ, ᱥᱟᱨᱱᱟ ᱨᱮᱱ ᱦᱚᱸ, ᱵᱤᱫᱤᱱ ᱨᱮᱱ ᱦᱚᱸ, ᱟᱹᱫᱤᱢ ᱨᱮᱱ ᱦᱚᱸ, ᱢᱩᱥᱞᱟᱹ ᱦᱚᱸ, ᱦᱤᱱᱫᱩ ᱦᱚᱸ, ᱡᱚᱛᱚ ᱦᱚᱲ ᱢᱟᱱᱚᱵᱚᱛᱟ ᱵᱟᱧᱪᱟᱣ ᱨᱮ ᱢᱮᱱᱟᱜ ᱞᱮᱭᱟ ᱵᱚᱭᱦᱟ᱾ ᱟᱞᱮ ᱫᱚ ᱵᱟᱞᱮ ᱞᱮᱠᱷᱟ ᱞᱮᱠᱷᱟ, ᱡᱟᱦᱟᱸ ᱛᱤᱱᱟᱹᱜ ᱰᱟᱹᱱ ᱵᱟᱠᱷᱨᱟ ᱦᱤᱡᱩᱜ ᱠᱟᱱᱟ ᱵᱟᱝ ᱵᱚᱭᱦᱟ, ᱤᱧ ᱴᱷᱮᱱ ᱠᱮᱥ, ᱛᱚ ᱚᱱᱟ ᱫᱚ ᱥᱟᱹᱨᱤ ᱠᱷᱚᱱ ᱡᱟᱹᱥᱛᱤ ᱦᱤᱡᱩᱜᱼᱟ᱾ ᱥᱟᱹᱨᱤ ᱫᱷᱚᱨᱚᱢ ᱵᱟᱞᱟ ᱨᱮᱱ ᱦᱚᱲ ᱜᱮ ᱰᱷᱮᱨ ᱰᱟᱹᱱ ᱟᱸᱫᱷᱟ ᱯᱟᱹᱛᱭᱟᱹᱣ ᱛᱮᱠᱚ ᱫᱟᱞ ᱦᱚᱪᱚᱜ ᱠᱟᱱᱟ, ᱜᱚᱡ ᱦᱚᱪᱚᱜ ᱠᱟᱱᱟ᱾ ᱟᱨ ᱩᱱᱠᱩ ᱦᱚᱲ ᱰᱷᱮᱨ ᱤᱧ ᱴᱷᱮᱱ ᱠᱚ ᱦᱤᱡᱩᱜ ᱠᱟᱱᱟ ᱡᱮ ᱟᱞᱮ ᱵᱟᱧᱪᱟᱣ ᱞᱮᱢ, ᱟᱞᱮ ᱡᱟᱦᱟᱱᱟᱜ ᱩᱯᱟᱹᱭ ᱞᱟᱹᱭ ᱟᱞᱮ᱾ ᱟᱪᱪᱷᱟ, ᱤᱧ ᱢᱟ ᱱᱚᱣᱟᱧ ᱢᱚᱱᱮ ᱠᱮᱭᱟ ᱡᱮ ᱥᱟᱹᱨᱤ ᱵᱟᱞᱟ ᱫᱚ, ᱵᱟᱴ ᱟᱯᱮ ᱯᱷᱟᱞᱛᱩ ᱜᱮᱭᱟ ᱯᱮ, ᱤᱧ ᱟᱯᱮᱭᱟᱜ ᱫᱚ ᱵᱟᱹᱧ ᱨᱚᱲᱟ, ᱡᱟᱦᱟᱸ ᱞᱮᱠᱟ ᱜᱮᱯᱮ ᱵᱩᱡᱟ ᱛᱟᱨ ᱯᱮ, ᱢᱮᱱ ᱠᱮᱭᱟᱹᱧ ᱛᱚ᱾ ᱢᱮᱱᱠᱷᱟᱱ ᱵᱟᱝ, ᱤᱧᱟᱹᱜ ᱠᱟᱹᱢᱤ ᱫᱚ ᱚᱱᱟ ᱫᱚ ᱵᱟᱝ᱾ ᱤᱧᱟᱹᱜ ᱫᱚ ᱦᱩᱭᱩᱜ ᱠᱟᱱᱟ, ᱟᱢ ᱦᱚᱸ ᱤᱧ ᱨᱮᱱ ᱵᱚᱭᱦᱟ ᱠᱟᱱᱟᱢ, ᱩᱱᱤ ᱦᱚᱸ ᱤᱧ ᱨᱮᱱ ᱵᱚᱭᱦᱟ ᱠᱟᱱᱟᱭ᱾ ᱟᱫᱚ ᱢᱟ ᱟᱹᱞᱤᱧ ᱫᱚ ᱩᱭᱦᱟᱹᱨ ᱛᱮ ᱪᱮᱫ ᱞᱤᱧ ᱞᱟᱹᱭᱟ, ᱟᱹᱞᱤᱧ ᱫᱚ ᱢᱟᱱᱮ ᱟᱵᱚ ᱫᱚ ᱜᱚᱡ ᱠᱟᱛᱮ ᱫᱚ ᱟᱢ ᱵᱚᱱ ᱵᱟᱲᱟᱭᱟ ᱛᱚ ᱡᱮ ᱚᱠᱟ ᱡᱟᱭᱜᱟ ᱨᱮᱵᱚᱱ ᱪᱟᱞᱟᱜᱼᱟ ᱥᱮ ᱪᱤᱠᱟᱹᱜ ᱟᱵᱚᱱ, ᱢᱮᱱᱟᱜᱼᱟ ᱥᱮ ᱵᱟᱹᱱᱩᱜᱼᱟ᱾ ᱚᱱᱟᱜᱮ ᱤᱧᱤᱧ ᱢᱮᱱᱫᱟ, ᱜᱚᱡ ᱠᱟᱛᱮ ᱟᱢ ᱪᱮᱫ ᱦᱚᱸ ᱵᱟᱹᱱᱩᱜᱼᱟ, ᱚᱱᱟ ᱫᱚ ᱵᱟᱹᱞᱤᱧ ᱵᱟᱲᱟᱭᱟ᱾ ᱦᱳᱭ, ᱟᱨ ᱡᱚᱛᱚ ᱦᱚᱲ ᱠᱚ ᱯᱟᱹᱛᱭᱟᱹᱜ ᱠᱟᱱᱟ ᱡᱚᱠᱷᱚᱱ, ᱟᱹᱞᱤᱧ ᱦᱚᱸᱞᱤᱧ ᱯᱟᱹᱛᱭᱟᱹᱣ ᱫᱚ ᱫᱚᱨᱠᱟᱨ ᱜᱮ᱾ ᱟᱹᱞᱤᱧ ᱫᱚ ᱚᱱᱠᱟ ᱞᱤᱧ ᱢᱚᱱᱮᱭᱟ᱾ ᱵᱟᱝ, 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 ᱯᱟᱹᱛᱭᱟᱹᱣ, ᱚᱸᱰᱮ ᱜᱮᱛᱚᱢ ᱛᱷᱟᱹᱞᱤᱜ, ᱚᱸᱰᱮ ᱜᱮᱛᱚᱢ ᱛᱷᱟᱹᱞᱤᱜᱼᱟ᱾ ᱟᱢ ᱫᱚ ᱦᱚᱲᱮ ᱞᱟᱹᱭ ᱠᱮᱫ ᱢᱟᱱᱮ ᱟᱞᱚᱢ ᱯᱟᱹᱛᱭᱟᱹᱣ ᱟᱭᱟ᱾ ᱚᱱᱟ ᱨᱮᱫᱚ ᱟᱞᱚᱢ ᱡᱮᱢᱚᱱ, ᱟᱹᱞᱤᱧ ᱫᱚ ᱡᱮᱢᱚᱱ ᱫᱟᱫᱩ ᱛᱟᱠᱚ ᱠᱚ ᱛᱟᱦᱮᱸ ᱠᱟᱱᱟ, ᱱᱚᱝᱠᱟ ᱫᱚᱠᱚ ᱞᱟᱹᱭ ᱠᱟᱫᱟ ᱠᱚ᱾ ᱛᱚ ᱟᱹᱞᱤᱧ ᱫᱚ ᱵᱟᱹᱞᱤᱧ ᱧᱮᱞ ᱠᱟᱜ ᱠᱚᱣᱟ ᱛᱚ ᱢᱮᱫ ᱛᱮᱫᱚ ᱡᱮ ᱛᱟᱦᱮᱸ ᱠᱟᱱᱟ ᱠᱚ ᱥᱮ ᱵᱟᱝ ᱠᱚ ᱛᱟᱦᱮᱸ ᱠᱟᱱᱟ᱾ ᱦᱳᱭ, ᱦᱳᱭ, ᱱᱚᱣᱟ ᱫᱚ ᱠᱩᱠᱞᱤ ᱠᱟᱱ ᱛᱟᱢᱟ᱾ ᱚᱱᱟ ᱚᱱᱠᱟ ᱡᱮᱢᱚᱱ ᱞᱤᱧ ᱯᱟᱹᱛᱭᱟᱹᱜᱼᱟ, ᱚᱱᱟ ᱦᱚᱸᱞᱤᱧ ᱯᱟᱹᱛᱭᱟᱹᱜᱼᱟ᱾ ᱵᱟ, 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 ᱟᱢ ᱫᱚ ᱪᱮᱫᱟᱜ ᱮᱢ, ᱚᱱᱟ ᱫᱚ ᱪᱮᱫᱟᱜ ᱮᱢ ᱯᱟᱹᱛᱭᱟᱹᱜᱼᱟ? ᱚᱱᱟ ᱢᱟ ᱟᱢ ᱦᱚᱸᱢ ᱵᱟᱲᱟᱭᱟ ᱡᱮ ᱤᱧ ᱨᱮᱱ, ᱟᱢ ᱨᱮᱱ ᱡᱮ ᱵᱟᱵᱟ ᱢᱮᱱᱟᱭᱟ, ᱤᱧ ᱨᱮᱱ ᱟᱢ ᱨᱮᱱ ᱡᱚᱛᱚ ᱦᱚᱲ ᱵᱟᱵᱟ ᱢᱮᱱᱟᱜ ᱠᱚᱣᱟ, ᱦᱮᱸ ᱥᱮ? ᱛᱚ ᱟᱢ ᱦᱚᱸ ᱢᱤᱫ ᱫᱤᱱ ᱵᱟᱵᱟᱢ ᱵᱮᱱᱟᱜᱼᱟ, ᱟᱢ ᱨᱮᱱ ᱜᱤᱫᱽᱨᱟᱹ ᱦᱚᱸ ᱢᱤᱫ ᱫᱤᱱ ᱵᱟᱵᱟᱭ ᱵᱮᱱᱟᱜᱼᱟ᱾ ᱛᱚ ᱱᱚᱣᱟ ᱢᱟ ᱦᱤᱡᱩᱜ ᱠᱟᱱᱟ, ᱱᱚᱣᱟ ᱫᱚ ᱯᱟᱹᱛᱭᱟᱹᱣ ᱟᱨ ᱵᱟᱝ ᱯᱟᱹᱛᱭᱟᱹᱣ ᱨᱮᱱᱟᱜ ᱪᱮᱫ ᱜᱮ ᱵᱟᱝ ᱠᱟᱱᱟ᱾ ᱟᱨ ᱮᱱᱛᱮ ᱨᱮᱦᱚᱸ ᱡᱩᱫᱤ ᱟᱢᱟᱜ ᱯᱟᱹᱛᱭᱟᱹᱣ, ᱢᱟᱱᱮ, ᱢᱚᱱᱮᱨᱮ ᱠᱩᱠᱞᱤ ᱡᱟᱱᱟᱢᱚᱜ ᱠᱟᱱᱟ, ᱦᱮᱸ ᱥᱮ? ᱛᱚ ᱥᱤᱫᱷᱟᱹ ᱠᱟᱱᱟ, DNA test ᱢᱮ᱾ ᱟᱹᱰᱤ ᱜᱷᱟᱹᱲᱤᱡ ᱚᱱᱠᱟᱱᱟᱜ ᱦᱩᱭᱩᱜ ᱜᱮᱭᱟ ᱥᱮ, ᱢᱤᱫᱴᱮᱡ ᱠᱩᱲᱤ ᱜᱤᱫᱽᱨᱟᱹ ᱞᱟᱹᱭᱫᱟᱭ ᱡᱮ ᱤᱧ ᱥᱟᱶᱛᱮ ᱫᱩᱞᱟᱹᱲ ᱛᱟᱦᱮᱸ ᱞᱮᱱ ᱛᱟᱭᱟ, ᱱᱩᱭ ᱨᱮ ᱡᱟᱦᱟᱸ ᱞᱟᱡ ᱨᱮ ᱜᱤᱫᱽᱨᱟᱹ ᱢᱮᱱᱟᱭᱟ, ᱱᱩᱭ ᱫᱚ ᱱᱩᱭ ᱨᱮᱱ ᱠᱟᱱᱟᱭ᱾ ᱟᱹᱰᱤ ᱥᱚᱢᱚᱭ ᱱᱚᱝᱠᱟ ᱦᱩᱭᱩᱜ ᱜᱮᱭᱟ ᱥᱮ? ᱦᱮᱸ, ᱦᱮᱸ᱾ ᱛᱚᱠᱷᱚᱱ ᱪᱮᱫ ᱩᱯᱟᱹᱭ ᱛᱟᱦᱮᱱ ᱜᱮᱭᱟ? ᱢᱤᱫᱴᱮᱱ ᱜᱮ ᱩᱯᱟᱹᱭ ᱛᱟᱦᱮᱱ ᱜᱮᱭᱟ, DNA test. DNA test ᱢᱮ, ᱟᱢᱨᱮᱱ ᱜᱤᱫᱽᱨᱟᱹ ᱠᱟᱱᱟᱭ ᱥᱮ ᱚᱠᱚᱭ ᱨᱮᱱ ᱠᱟᱱᱟᱭ, ᱵᱟᱲᱟᱭᱚᱜᱼᱟ᱾ ᱦᱮᱸ, ᱮᱸᱰᱮ ᱠᱷᱟᱱ ᱜᱮ ᱵᱟᱲᱟᱭᱚᱜᱼᱟ᱾ ᱛᱚ ᱥᱮᱨᱚᱠᱚᱢ ᱟᱢᱨᱮᱱ ᱫᱟᱫᱩ ᱟᱨ ᱟᱢ ᱵᱟᱵᱟ ᱠᱤᱱ ᱛᱟᱦᱮᱸ ᱞᱮᱱᱟ, ᱱᱚᱣᱟ ᱫᱚ ᱯᱟᱹᱛᱭᱟᱹᱣ ᱫᱚ ᱫᱚᱨᱠᱟᱨ ᱵᱟᱝ ᱯᱟᱲᱟᱣ ᱟᱢᱟ ᱵᱚᱭᱦᱟ᱾ ᱡᱩᱫᱤ ᱟᱢᱟᱜ ᱯᱨᱚᱥᱱᱚ ᱢᱮᱱᱟᱜᱼᱟ, ᱢᱚᱱᱮᱨᱮ ᱡᱩᱫᱤ ᱟᱢᱟᱜ ᱥᱚᱱᱫᱮᱦᱚ ᱢᱮᱱᱟᱜᱼᱟ, ᱪᱟᱞᱟᱜ ᱢᱮ, DNA test ᱢᱮ ᱟᱢᱟᱜ᱾ ᱛᱮᱞᱟᱢ ᱧᱟᱢ ᱠᱮᱫᱟ? ᱦᱮᱸ, ᱛᱮᱞᱟ ᱫᱚᱧ ᱧᱟᱢ ᱠᱮᱫᱟ ᱡᱚᱛᱚ᱾ ᱠᱟᱹᱴᱤᱡ ᱵᱚᱦᱚᱜ ᱟᱹᱪᱩᱨ ᱦᱩᱭᱩᱜᱼᱟ ᱵᱚᱭᱦᱟ, ᱡᱚᱛᱚ ᱨᱮᱱᱟᱜ ᱜᱮ ᱛᱮᱞᱟ ᱢᱮᱱᱟᱜᱼᱟ᱾ ᱟᱨ ᱟᱹᱰᱤ ᱜᱟᱱ ᱨᱮᱱᱟᱜ ᱛᱮᱞᱟ ᱵᱟᱹᱱᱩᱜᱼᱟ, ᱚᱱᱟ ᱟᱵᱚ ᱵᱚ ᱯᱟᱸᱡᱟᱭᱮᱫᱟ᱾ ᱡᱟᱦᱟᱸ ᱨᱮᱱᱟᱜ ᱵᱟᱹᱱᱩᱜᱼᱟ, ᱚᱱᱟ ᱫᱚᱵᱚ ᱯᱟᱸᱡᱟᱭᱮᱫᱟ᱾ ᱦᱳᱭ᱾ ᱡᱚᱛᱚᱣᱟᱜ ᱵᱚ ᱧᱟᱢ ᱩᱛᱟᱹᱨ ᱠᱟᱜ, ᱚᱱᱟ, ᱦᱳᱭ, ᱡᱚᱛᱚᱣᱟᱜ ᱵᱚ ᱧᱟᱢ ᱩᱛᱟᱹᱨ ᱠᱟᱜ, ᱚᱱᱟ ᱦᱚᱸ ᱠᱟᱛᱷᱟ ᱵᱟᱝ ᱠᱟᱱᱟ᱾ ᱤᱧ ᱫᱚ ᱵᱟᱹᱧ ᱢᱮᱱᱟ ᱡᱚᱛᱚᱣᱟᱜ ᱞᱮ ᱵᱟᱲᱟᱭ ᱟᱠᱟᱫᱼᱟ, ᱟᱞᱮ ᱨᱮᱥᱱᱟᱞ ᱠᱚ᱾ ᱟᱞᱮ ᱫᱚ ᱥᱟᱭᱮᱱᱴᱤᱥᱴ ᱦᱚᱸ ᱵᱟᱝ ᱠᱟᱱᱟᱞᱮ ᱵᱚᱭᱦᱟ᱾ ᱟᱹᱰᱤ ᱜᱟᱱ ᱦᱚᱲᱟᱜ ᱱᱚᱣᱟ ᱟᱸᱫᱷᱟ ᱨᱮ ᱢᱮᱱᱟᱜ ᱠᱚᱣᱟ ᱡᱮ ᱨᱚᱵᱤᱱ ᱦᱮᱢᱵᱨᱚᱢ ᱫᱚ ᱥᱟᱭᱮᱱᱴᱤᱥᱴ ᱵᱟᱝ ᱠᱟᱹᱱᱟᱹᱧ ᱵᱚᱭᱦᱟ, ᱵᱟᱨ ᱵᱟᱨᱤᱧ ᱞᱟᱹᱭ ᱫᱮᱭᱟ ᱵᱷᱤᱰᱤᱭᱳ ᱨᱮ, ᱮᱭᱟ ᱤᱧ ᱦᱚᱸ ᱟᱯᱮ ᱞᱮᱠᱟᱱ ᱢᱤᱫᱴᱮᱱ ᱦᱚᱲ ᱠᱟᱹᱱᱟᱹᱧ᱾ ᱟᱫᱚ ᱱᱚᱣᱟ ᱫᱚ ᱴᱷᱤᱠ ᱜᱮᱵᱮᱱ ᱞᱟᱹᱭᱟ, ᱛᱟᱵᱮᱱ ᱫᱚ ᱪᱤᱠᱟᱹᱛᱮᱵᱮᱱ ᱯᱟᱹᱛᱭᱟᱹᱜᱼᱟ? ᱟᱵᱮᱱ ᱫᱚ ᱩᱱᱟᱹᱜ ᱦᱚᱲ ᱵᱮᱱ ᱵᱟᱧᱪᱟᱣᱮᱫ ᱠᱚᱣᱟ, ᱚᱸᱰᱮ ᱛᱚ ᱟᱵᱮᱱ ᱫᱚ ᱡᱟᱦᱟᱱᱟᱜ ᱵᱮᱱ ᱵᱩᱡᱽ ᱫᱟᱲᱮᱭᱟᱜ ᱠᱮᱭᱟ ᱡᱮ ᱦᱮᱸ, ᱥᱟᱹᱨᱤᱜᱮ ᱵᱚᱸᱜᱟ ᱵᱩᱨᱩ ᱢᱮᱱᱟᱜ ᱠᱚᱣᱟ, ᱤᱭᱟᱹᱜ ᱠᱟᱱᱟ ᱠᱚ, ᱟᱢ ᱵᱩᱡᱽ ᱢᱮ, 25 ᱜᱚᱴᱟᱝ ᱚᱡᱷᱟ ᱡᱮᱞ ᱨᱮᱧ ᱟᱫᱮᱨ ᱠᱟᱜ ᱠᱚᱣᱟ᱾ ᱦᱮᱸ᱾ 25 ᱜᱚᱴᱟᱝ᱾ ᱟᱪᱪᱷᱟ, ᱩᱱᱠᱩ ᱚᱡᱷᱟ ᱡᱩᱫᱤ ᱩᱱᱟᱹᱜ ᱜᱮ ᱫᱟᱲᱮ, 25 ᱜᱚᱴᱟᱝ ᱨᱮ ᱢᱤᱫᱴᱮᱱ ᱦᱚᱸ ᱥᱟᱹᱨᱤ ᱚᱡᱷᱟ ᱵᱟᱹᱱᱩᱜ ᱠᱚᱣᱟ? ᱩᱱᱠᱩ ᱵᱟᱠᱚ ᱨᱟᱸᱜᱟᱜ ᱠᱟᱱᱟ? ᱡᱮᱞ ᱨᱮ ᱢᱚᱡᱽ ᱜᱮᱠᱚ ᱵᱩᱡᱷᱟᱹᱣ ᱮᱫᱟ? ᱯᱟᱱ ᱢᱮᱱᱟᱜᱼᱟ, ᱵᱚᱸᱜᱟ ᱢᱮᱱᱟᱜ ᱠᱚᱣᱟ, ᱵᱟᱹᱲᱤᱡ ᱵᱚᱸᱜᱟ ᱢᱮᱱᱟᱜ ᱠᱚᱣᱟ, ᱰᱟᱹᱱ ᱵᱚᱸᱜᱟ ᱢᱮᱱᱟᱜ ᱟᱠᱟᱫ ᱠᱚᱣᱟ, ᱦᱮᱸ ᱥᱮ? ᱡᱚᱡᱚᱢ ᱵᱚᱸᱜᱟ ᱢᱮᱱᱟᱜ ᱟᱠᱟᱫ ᱠᱚᱣᱟ, ᱦᱮᱸ? ᱛᱤᱱᱟᱹᱜ ᱵᱟᱱ ᱠᱚ ᱵᱟᱲᱟᱭᱟ, ᱥᱟᱨ ᱛᱮᱨᱟᱝ ᱠᱚ ᱵᱟᱲᱟᱭᱟ, ᱪᱮᱫ ᱛᱮᱨᱟᱝ ᱠᱚᱠᱚ ᱵᱟᱲᱟᱭᱟ, ᱱᱤᱛ ᱵᱟᱠᱚ ᱜᱚᱡ ᱠᱤᱧᱟ ᱤᱧ? ᱛᱮᱦᱮᱧ ᱤᱧ ᱟᱢ ᱥᱟᱶᱛᱮ ᱜᱟᱞᱢᱟᱨᱟᱣ ᱞᱟᱹᱜᱤᱫ ᱵᱟᱧᱪᱟᱣ ᱤᱧ ᱛᱟᱦᱮᱸ ᱠᱚᱜᱼᱟ ᱤᱧ? ᱟᱢ ᱡᱩᱫᱤ ᱡᱟᱦᱟᱱᱟᱜ ᱠᱟᱹᱢᱤ ᱠᱟᱱᱟᱢ ᱟᱨ ᱟᱢᱟᱜ ᱠᱟᱹᱢᱤ ᱡᱩᱫᱤ ᱟᱢᱤᱧ ᱚᱸᱰᱮ ᱠᱷᱚᱱᱤᱧ ᱚᱪᱚᱜ ᱢᱮᱭᱟ, ᱟᱢ ᱵᱟᱹᱜᱤᱭᱟᱹᱧᱟᱢ ᱤᱧ? ᱵᱟᱝ᱾ ᱟᱢᱟᱜ ᱡᱩᱫᱤ ᱥᱟᱭᱠᱮᱞ ᱦᱚᱸᱧ ᱠᱩᱢᱵᱽᱲᱩᱭᱟ, ᱪᱮ ᱟᱢ ᱵᱟᱹᱜᱤᱭᱟᱹᱧᱟᱢ? ᱧᱟᱢᱤᱧ ᱠᱷᱟᱱᱮᱢ ᱵᱟᱹᱜᱤᱭᱟᱹᱧᱟᱢ? ᱵᱟᱝ᱾ ᱵᱟᱢ ᱴᱷᱩᱠᱟᱹᱧᱟ? ᱵᱟᱢ ᱴᱷᱩᱠᱟᱹ ᱨᱮᱦᱚᱸ ᱢᱤᱫ ᱫᱷᱟᱣ ᱫᱚ ᱛᱷᱟᱯᱟ ᱫᱚᱢ ᱛᱷᱟᱯᱟᱭᱤᱧ ᱜᱮ᱾ ᱡᱮ ᱤᱧᱟᱹᱜ ᱥᱟᱭᱠᱮᱞᱮᱢ ᱠᱩᱢᱵᱽᱲᱩᱭ ᱫᱟᱭᱟ, ᱞᱟᱹᱭ ᱠᱮᱭᱟᱢ, ᱮᱢᱟᱢ ᱠᱟᱹᱱᱟᱹᱧ᱾ ᱦᱮᱸ᱾ ᱛᱚ ᱚᱱᱮ ᱚᱱᱠᱟ ᱩᱱᱠᱩ ᱡᱚᱠᱷᱚᱱ ᱟᱭᱟᱜ ᱠᱟᱹᱢᱤ ᱠᱷᱚᱱ ᱩᱱᱤ ᱡᱮᱞ ᱨᱮ ᱢᱮᱱᱟᱭᱟ ᱵᱮᱪᱟᱨᱟ᱾ ᱩᱱᱤ ᱫᱚ ᱵᱟᱭ ᱨᱟᱸᱜᱟᱜ ᱠᱟᱱᱛᱮ? ᱨᱟᱸᱜᱟᱣ ᱨᱟᱸᱜᱟᱜ ᱠᱟᱱᱟ᱾ ᱟᱪᱪᱷᱟ, ᱡᱟᱦᱟᱸᱭ ᱰᱟᱹᱱ ᱠᱚᱧ ᱢᱮᱱᱫᱟ ᱰᱟᱹᱱ ᱵᱟᱝ ᱠᱟᱱᱟ ᱯᱮ, ᱛᱟᱦᱞᱮ ᱩᱱᱠᱩ ᱫᱚ ᱪᱮᱫ ᱨᱟᱹᱥᱠᱟᱹᱜ ᱠᱟᱱᱟ ᱠᱚ? ᱩᱱᱠᱩ ᱦᱚᱸᱠᱚ ᱢᱮᱱ ᱠᱮᱭᱟ, "ᱟᱞᱮ ᱢᱮᱱᱟᱜ ᱞᱮᱭᱟ ᱟᱨ ᱥᱟᱞᱟᱭ ᱞᱟᱹᱭᱫᱟ ᱵᱟᱹᱱᱩᱜ ᱞᱮᱭᱟ᱾" ᱦᱮᱸ᱾ ᱩᱱᱠᱩ ᱰᱟᱹᱱ ᱦᱚᱸᱠᱚ ᱵᱟᱠᱚ ᱵᱟᱹᱜᱤᱭᱟᱹᱧ ᱠᱮᱭᱟ? ᱦᱮᱸ, ᱵᱟᱠᱷᱟᱱ ᱫᱚ᱾ ᱟᱢ ᱢᱮᱱᱟᱢ ᱟᱨ ᱡᱩᱫᱤ ᱟᱢᱤᱧ ᱯᱨᱚᱪᱟᱨ ᱵᱟᱲᱟ ᱢᱮᱭᱟ, ᱟᱢ ᱵᱟᱹᱱᱩᱢᱟ, ᱟᱢ ᱵᱟᱢ ᱨᱟᱸᱜᱟᱜᱼᱟ? ᱵᱚᱦᱩ ᱞᱚᱡᱤᱠ ᱛᱮ ᱱᱚᱣᱟ ᱫᱤᱥᱚᱢ ᱫᱩᱱᱤᱭᱟᱹ ᱫᱚ ᱢᱮᱱᱟᱜᱼᱟ᱾ ᱚᱠᱟᱴᱟᱜ ᱵᱮᱱ ᱯᱟᱹᱛᱭᱟᱹᱜᱼᱟ, ᱚᱠᱟᱴᱟᱜ ᱵᱟᱵᱮᱱ ᱯᱟᱹᱛᱭᱟᱹᱜᱼᱟ, ᱢᱟᱱᱮ ᱚᱱᱠᱟ ᱠᱟᱛᱮ ᱢᱮᱱᱟᱜᱼᱟ᱾ ᱜᱷᱮᱨᱟᱣ ᱚᱱᱟ ᱦᱚᱸ 50-50 ᱜᱚᱴᱟᱝ, ᱚᱱᱟ ᱦᱚᱸ 50-50 ᱜᱚᱴᱟᱝ ᱜᱚᱜᱚ ᱦᱚᱲ ᱵᱟᱧᱪᱟᱣ ᱦᱩᱭ ᱠᱟᱱᱟ᱾ ᱢᱤᱫᱴᱮᱡ ᱫᱚ ᱵᱟᱝ᱾ ᱟᱫᱚ 50 ᱜᱚᱴᱟᱝ ᱨᱮ ᱢᱤᱫᱴᱮᱱ ᱦᱚᱸ ᱥᱟᱹᱨᱤ ᱰᱟᱹᱱ ᱵᱟᱹᱧ ᱧᱟᱢ ᱞᱮᱫ ᱠᱚᱣᱟ᱾ ᱦᱟᱦᱟᱲᱟᱜ ᱤᱧ ᱵᱩᱡᱷᱟᱹᱣ ᱮᱫᱟ, ᱛᱤᱥ ᱠᱚ ᱧᱟᱢᱚᱜᱼᱟ? ᱤᱧ ᱢᱟ ᱚᱱᱟ ᱯᱟᱸᱡᱟ ᱨᱮ ᱢᱤᱱᱟᱹᱧ, ᱚᱱᱟ ᱧᱮᱧᱮᱞ ᱨᱮ ᱢᱤᱱᱟᱹᱧ ᱡᱮ ᱥᱟᱹᱨᱤᱱᱤᱡ ᱛᱤᱥ ᱠᱚ ᱧᱟᱯᱟᱢᱟ ᱤᱧ ᱥᱟᱶᱛᱮ᱾ ᱟᱫᱚ ᱠᱚ ᱢᱮᱱᱫᱟ, "ᱟᱢ ᱥᱟᱶᱛᱮ ᱵᱟᱠᱚ ᱧᱟᱯᱟᱢᱟ᱾" ᱦᱳᱭ, ᱤᱧ ᱥᱟᱶᱛᱮ ᱵᱟᱠᱚ ᱧᱟᱯᱟᱢᱟ, ᱢᱟᱱᱮ ᱵᱟᱹᱱᱩᱜ ᱠᱚᱣᱟ᱾ ᱛᱟᱦᱮᱱᱟᱭ ᱛᱚᱵᱮ ᱥᱮ ᱧᱟᱯᱟᱢᱟᱭ᱾ ᱟᱫᱚ ᱚᱱᱠᱟ ᱞᱮᱠᱟᱱ ᱠᱚ ᱮᱠᱥᱯᱤᱨᱤᱭᱮᱱᱥ ᱵᱟᱞᱟ ᱡᱟᱦᱟᱸᱭ ᱡᱩᱫᱤ ᱢᱮᱱᱟᱜ ᱠᱚ ᱠᱷᱟᱱ ᱠᱚ, ᱢᱮᱱ ᱫᱟᱲᱮᱭᱟᱜᱼᱟ ᱠᱚ ᱵᱷᱟᱞᱮ ᱡᱩᱛ ᱫᱚ᱾ ᱟᱹᱞᱤᱧ ᱛᱚ ᱚᱱᱟ ᱠᱚ ᱱᱤᱭᱮ ᱩᱱᱟᱹᱜ ᱫᱚ ᱵᱟᱹᱞᱤᱧ ᱵᱟᱲᱟᱭᱟ, ᱡᱟᱦᱟᱸ ᱛᱤᱱᱟᱹᱜ ᱞᱤᱧ ᱵᱟᱲᱟᱭ ᱠᱟᱫᱟ ᱚᱱᱟ ᱜᱮᱞᱤᱧ ᱛᱤᱦᱤᱧ ᱫᱷᱟᱹᱵᱤᱡ ᱛᱮ ᱵᱚᱭᱦᱟ, ᱛᱤᱦᱤᱧ ᱫᱷᱟᱹᱵᱤᱡ ᱛᱮ ᱢᱚᱴᱟᱢᱩᱴᱤ ᱵᱟᱝ ᱨᱮᱦᱚᱸ 24-25 ᱦᱟᱡᱟᱨ ᱦᱚᱲ ᱠᱚᱱᱴᱮᱠᱴ ᱨᱮ ᱦᱮᱡ ᱱᱟᱠᱚ᱾ ᱯᱷᱳᱱ ᱛᱮ ᱨᱚᱯᱚᱲ ᱦᱩᱭ ᱟᱠᱟᱱᱟ, ᱦᱮᱸ ᱥᱮ? ᱛᱚ ᱚᱠᱚᱭ ᱦᱚᱸ ᱛᱤᱦᱤᱧ ᱫᱷᱟᱹᱨᱤᱡ ᱛᱮ ᱵᱟᱠᱚ ᱞᱟᱹᱭ ᱞᱮᱫ ᱡᱮ ᱤᱧᱤᱧ ᱧᱮᱞ ᱠᱟᱫᱮᱭᱟ᱾ ᱟᱨ ᱡᱟᱦᱟᱸᱭ ᱠᱚ ᱰᱤᱵᱮᱴ ᱨᱮᱠᱚ ᱦᱤᱡᱩᱜ ᱠᱟᱱᱟ ᱵᱟᱝ, ᱩᱱᱤ ᱫᱚ ᱟᱵᱮᱜᱽ ᱛᱮ ᱦᱤᱡᱩᱜ ᱠᱟᱱᱟ᱾ ᱩᱱᱤ ᱫᱚ ᱵᱷᱟᱭᱨᱟᱞᱚᱜ ᱪᱟᱠᱠᱟᱨ ᱨᱮ ᱦᱤᱡᱩᱜ ᱠᱟᱱᱟᱭ᱾ ᱡᱟᱦᱟᱸᱭ ᱜᱮᱠᱚ ᱦᱤᱡᱩᱜ ᱠᱟᱱᱟ, ᱨᱚᱲ ᱫᱟᱠᱚ ᱵᱟᱝ ᱟᱞᱮ ᱥᱟᱶᱛᱮ, ᱟᱞᱮ ᱥᱟᱶᱛᱮ ᱡᱟᱦᱟᱸᱭ ᱠᱚ ᱰᱤᱵᱮᱴ ᱫᱟ, ᱱᱩᱠᱩ ᱫᱚ ᱵᱟᱭ ᱵᱩᱡᱷᱟᱹᱣ ᱠᱟᱜᱼᱟ ᱥᱳᱥᱟᱞ ᱢᱤᱰᱤᱭᱟ ᱪᱮᱫ ᱠᱟᱱᱟ, ᱡᱟᱦᱟᱸ ᱠᱚ ᱠᱟᱛᱷᱟᱧ ᱨᱚᱲ ᱫᱟ, ᱦᱮᱸ, ᱚᱱᱟ ᱠᱚ ᱩᱱᱤ ᱫᱚ ᱵᱩᱡᱷᱟᱹᱜ ᱠᱟᱱᱟ ᱱᱩᱠᱩ ᱨᱮᱥᱚᱱᱟᱞ ᱪᱮᱫ ᱠᱚ ᱞᱟᱹᱭ ᱫᱟᱭᱟ, ᱵᱚᱸᱜᱟ ᱵᱟᱹᱱᱩᱜ ᱠᱚᱣᱟ, ᱦᱮᱸ, ᱵᱷᱟᱸᱰᱟᱱ ᱱᱚᱣᱟ ᱠᱚᱫᱚ ᱵᱟᱹᱲᱤᱡ ᱟᱹᱨᱤᱪᱟᱹᱞᱤ ᱠᱟᱱᱟ, ᱱᱚᱣᱟ ᱠᱚᱫᱚ ᱟᱵᱚ ᱥᱟᱦᱟ ᱫᱚᱨᱠᱟᱨ ᱠᱟᱱᱟ, ᱟᱵᱚ ᱡᱟᱦᱟᱸ ᱦᱚᱲᱢᱚ ᱠᱟᱱᱟ ᱱᱚᱣᱟ ᱫᱚ ᱰᱳᱱᱮᱴ ᱫᱚᱨᱠᱟᱨ ᱠᱟᱱᱟ, ᱡᱟᱦᱟᱸ ᱨᱮ ᱚᱱᱟ ᱨᱮᱱᱟᱜ ᱚᱨᱜᱟᱱ ᱢᱮᱫ, ᱚᱱᱟ ᱢᱮᱫ ᱵᱚᱨᱚᱝ ᱫᱟᱱ ᱞᱮᱠᱷᱟᱱ, ᱦᱚᱲᱢᱚ ᱫᱟᱱ ᱞᱮᱠᱷᱟᱱ ᱚᱸᱰᱮ ᱠᱷᱚᱱ ᱡᱟᱦᱟᱸᱭᱟᱜ ᱫᱚᱨᱠᱟᱨᱟ ᱩᱱᱤ ᱦᱟᱛᱟᱣᱟᱭ, ᱦᱮᱸ ᱥᱮ? ᱱᱟᱯᱟᱭ ᱡᱤᱱᱤᱥ ᱦᱩᱭᱩᱜᱼᱟ, ᱡᱟᱦᱟᱸᱭ ᱵᱟᱭ ᱧᱮᱧᱮᱞᱟ ᱢᱚᱱᱮ ᱠᱚᱨᱚ, ᱦᱮᱸ, ᱩᱱᱤ ᱧᱮᱞ ᱫᱟᱲᱮᱭᱟᱜᱼᱟᱭ ᱟᱢᱟᱜ ᱢᱮᱫ ᱠᱷᱚᱱ, ᱟᱢ ᱡᱮ ᱢᱮᱫ ᱮᱢ ᱫᱟᱱ ᱠᱷᱟᱱ, ᱦᱮᱸ ᱥᱮ ᱵᱟᱝ? ᱛᱚ ᱱᱚᱣᱟ ᱡᱤᱱᱤᱥ ᱠᱚ ᱡᱚᱠᱷᱚᱱ ᱱᱩᱠᱩ ᱫᱚᱢᱮ ᱟᱥᱠᱮᱛ ᱠᱚ ᱵᱩᱡᱷᱟᱹᱣ ᱮᱫᱟ, ᱪᱮᱫ ᱠᱚ ᱞᱟᱹᱭ ᱫᱟᱭᱟ, ᱱᱚᱣᱟ ᱠᱚ ᱡᱩᱫᱤ ᱦᱩᱭᱩᱜᱼᱟ ᱛᱟᱦᱚᱞᱮ ᱟᱵᱚᱣᱟᱜ ᱫᱷᱚᱨᱚᱢ ᱢᱟ ᱪᱚᱯᱚᱴᱚᱜᱼᱟ, ᱫᱷᱚᱨᱚᱢ ᱢᱟ ᱪᱟᱵᱟᱭᱮᱱᱟ᱾ ᱦᱮᱸ ᱛᱚ᱾ ᱟᱫᱚ ᱪᱮᱫ ᱞᱤᱧ ᱞᱟᱹᱭᱫᱟ ᱜᱚᱝᱠᱮ, ᱟᱹᱞᱤᱧ ᱠᱟᱹᱴᱤᱡ ᱵᱟᱡᱟᱨ ᱥᱮᱫ ᱞᱤᱧ ᱪᱟᱞᱟᱜ ᱠᱟᱱᱟ, ᱦᱮᱸ᱾ ᱴᱷᱤᱠ, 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 ᱴᱷᱤᱠ᱾ ᱠᱷᱟᱨᱟᱯ ᱫᱚ ᱟᱞᱚᱵᱮᱱ ᱢᱚᱱᱮᱭᱟ ᱵᱟᱠᱷᱟᱱ᱾ ᱵᱟᱝ, ᱵᱟᱝ, ᱴᱷᱤᱠ ᱜᱮᱭᱟ, ᱴᱷᱤᱠ, ᱴᱷᱤᱠ᱾ ᱢᱟ, ᱟᱪᱪᱷᱟ, ᱢᱮᱱᱫᱟ, ᱚᱱᱠᱟ ᱨᱚᱯᱚᱲ ᱦᱩᱭᱩᱜ ᱜᱮᱭᱟ᱾ ᱦᱳᱭ᱾ ᱦᱮᱸ᱾ ᱦᱮᱸ, ᱢᱮᱱ ᱫᱟᱞᱤᱧ ᱚᱱᱠᱟ ᱞᱮᱠᱟᱱ ᱡᱩᱫᱤ ᱡᱟᱦᱟᱸᱭ ᱡᱩᱫᱤ ᱞᱤᱧ ᱧᱟᱢ ᱠᱚᱣᱟ, ᱮᱸᱰᱮᱠᱷᱟᱱ ᱫᱚᱞᱤᱧ ᱢᱮᱛᱟ ᱠᱚᱣᱟ ᱦᱟᱸᱜ, ᱟᱵᱮᱱ ᱥᱟᱞᱟᱜ ᱜᱟᱞᱢᱟᱨᱟᱣ ᱚᱠᱟ ᱞᱮᱠᱟ᱾ ᱮᱠᱵᱟᱨᱮ, ᱮᱠᱵᱟᱨᱮ, ᱮᱠᱵᱟᱨᱮ᱾ ᱮᱸᱰᱮᱠᱷᱟᱱ ᱫᱚ ᱵᱷᱟᱞᱮ ᱵᱷᱟᱵ ᱛᱮᱜᱮ ᱵᱮᱱ ᱵᱩᱡᱽ ᱫᱟᱲᱮᱭᱟᱜᱼᱟ ᱟᱵᱮᱱ ᱦᱚᱸ᱾ ᱤᱧ ᱞᱟᱹᱭᱟᱢ ᱠᱟᱱᱟ, ᱞᱟᱹᱴᱩ ᱞᱟᱹᱴᱩ ᱡᱟᱦᱟᱸᱭ ᱟᱵᱚᱨᱮᱱ ᱵᱤᱱᱛᱤ ᱜᱩᱨᱩ ᱠᱚ ᱢᱮᱱᱟᱜ ᱠᱚᱣᱟ, ᱦᱮᱸ ᱥᱮ, ᱢᱚᱴᱟᱢᱩᱴᱤ ᱤᱧ ᱴᱷᱮᱱ ᱱᱤᱛᱚᱜ ᱟᱴ ᱜᱚᱴᱟᱝ ᱵᱤᱱᱛᱤ ᱜᱩᱨᱩᱣᱟᱜ ᱢᱳᱵᱟᱭᱤᱞ ᱱᱟᱢᱵᱟᱨ ᱢᱮᱱᱟᱜᱼᱟ᱾ ᱱᱩᱠᱩ ᱠᱚ ᱥᱮᱞᱮᱱᱰᱟᱨ ᱟᱠᱟᱱᱟ᱾ ᱤᱧᱤᱧ ᱠᱷᱚᱡᱚᱜ ᱠᱟᱱᱟ ᱡᱮ ᱟᱨᱚ ᱡᱩᱫᱤ ᱚᱱᱠᱟ ᱡᱟᱦᱟᱸᱭ ᱢᱮᱱᱟᱜ ᱠᱚ ᱠᱷᱟᱱ᱾ ᱟᱴ ᱜᱚᱴᱟᱝ ᱵᱤᱱᱛᱤ ᱜᱩᱨᱩ ᱟᱞᱮ ᱞᱮ ᱮᱠᱥᱯᱳᱡᱽ ᱟᱠᱟᱫ ᱠᱚᱣᱟ ᱯᱷᱳᱱ ᱛᱮ᱾ ᱦᱮᱸ ᱛᱚ, ᱴᱷᱤᱠ ᱜᱮᱭᱟ, ᱛᱟᱦᱚᱞᱮ ᱟᱹᱞᱤᱧ ᱞᱟᱹᱭ ᱫᱟᱞᱤᱧ, ᱱᱚᱣᱟ ᱟᱹᱞᱤᱧ ᱪᱮᱱᱮᱞ ᱞᱤᱧ ᱮᱢᱟ, ᱛᱟᱦᱚᱞᱮ ᱟᱹᱞᱤᱧ ᱡᱟᱦᱟᱸ ᱛᱤᱱᱟᱹᱜ ᱤᱭᱟᱹ ᱢᱮᱱᱟᱜ ᱠᱚᱣᱟ, ᱩᱱᱠᱩ ᱠᱚ ᱧᱮᱞᱟ, ᱮᱸᱰᱮᱠᱷᱟᱱ ᱫᱚ ᱚᱱᱠᱟ ᱞᱮᱠᱟᱱ ᱡᱩᱫᱤ ᱠᱚ ᱧᱟᱢᱚᱜ ᱠᱷᱟᱱ ᱫᱚ ᱩᱱᱠᱩ ᱠᱚ ᱜᱟᱞᱢᱟᱨᱟᱣ ᱟᱵᱮᱱᱟ᱾ ᱮᱠᱟᱞ, ᱮᱠᱟᱞ᱾ ᱱᱚᱣᱟ ᱨᱮᱠᱚᱨᱰ ᱮᱫᱟᱢ ᱛᱚ? ᱦᱮᱸ᱾ ᱦᱮᱸ, ᱮᱢᱚᱜ ᱛᱟᱞᱟᱝ ᱢᱮ, ᱱᱳ ᱯᱨᱚᱵᱞᱮᱢ᱾ ᱦᱮᱸ, ᱛᱚ ᱯᱟᱪᱮᱫ ᱟᱹᱲᱤᱥ ᱵᱮᱱ ᱵᱩᱡᱟ, ᱞᱟᱹᱭ ᱵᱮᱱ ᱦᱟᱸᱜ, ᱮᱢ ᱵᱟᱝ, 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 ᱚᱱᱟ ᱤᱧ ᱟᱹᱲᱤᱥ ᱫᱚ ᱵᱟᱝ᱾ ᱦᱮᱸ, ᱛᱚ ᱟᱵᱮᱱ ᱦᱚᱸ ᱛᱚᱵᱮᱱ ᱠᱷᱚᱡᱚᱜ ᱠᱟᱱᱟ ᱡᱮ ᱟᱹᱞᱤᱧ ᱦᱚᱸ ᱡᱮᱢᱚᱱ ᱯᱟᱹᱛᱭᱟᱹᱜ ᱞᱮᱠᱟᱱᱟᱜ ᱡᱤᱱᱤᱥ ᱡᱮᱢᱚᱱ ᱞᱤᱧ ᱧᱟᱢ ᱢᱟ, ᱦᱮᱸ ᱥᱮ ᱟᱢ ᱵᱟᱝ, ᱟᱢ ᱡᱩᱫᱤ ᱤᱱᱴᱟᱨᱮᱥᱴᱮᱰ ᱢᱮᱱᱟᱢᱟ, ᱨᱚᱯᱚᱲ ᱨᱮ ᱤᱱᱴᱟᱨᱮᱥᱴᱮᱰ ᱢᱮᱱᱟᱢᱟ, ᱥᱮ ᱡᱟᱦᱟᱸᱭ ᱠᱚ ᱨᱚᱯᱚᱲ ᱨᱮ ᱤᱱᱴᱟᱨᱮᱥᱴᱮᱰ ᱢᱮᱱᱟᱜ ᱠᱚᱣᱟ, ᱦᱮᱸ, ᱢᱚᱱᱮ ᱢᱮᱱᱟᱜ ᱠᱷᱟᱱ ᱨᱚᱯᱚᱲ ᱢᱮ᱾ ᱤᱧ ᱢᱮᱱᱫᱟ, ᱟᱢ ᱫᱚ ᱟᱢᱟᱜ ᱯᱚᱠᱠᱷᱚ ᱨᱮ ᱡᱩᱠᱛᱤ ᱫᱚᱦᱚᱭ ᱢᱮ, ᱟᱨ ᱤᱧ ᱫᱚ ᱤᱧᱟᱹᱜ ᱯᱚᱠᱠᱷᱚ ᱨᱮ ᱡᱩᱠᱛᱤᱧ ᱫᱚᱦᱚᱭᱟ᱾ ᱦᱮᱸ᱾ ᱢᱮᱱᱟᱜ ᱠᱚᱣᱟ, ᱟᱢᱮᱢ ᱢᱮᱱᱫᱟ ᱢᱮᱱᱟᱜ ᱠᱚᱣᱟ, ᱫᱟᱹᱵᱤᱭᱮᱫᱟᱢ ᱢᱮᱱᱟᱜ ᱠᱚᱣᱟ, ᱛᱟᱦᱚᱞᱮ ᱚᱱᱟ ᱨᱮᱱᱟᱜ ᱯᱨᱚᱢᱟᱱ ᱫᱚ ᱟᱢ ᱮᱢ ᱢᱮ᱾ ᱟᱨ ᱵᱟᱹᱱᱩᱜ ᱠᱚᱣᱟ, ᱚᱱᱟ ᱨᱮᱱᱟᱜ ᱯᱨᱚᱢᱟᱱ ᱢᱟ ᱵᱟᱹᱱᱩᱜ ᱜᱮᱭᱟ ᱦᱟᱸᱜ᱾ ᱦᱮᱸ ᱛᱚ᱾ ᱵᱟᱹᱱᱩᱜ ᱨᱮᱱᱟᱜ ᱯᱨᱚᱢᱟᱱ ᱫᱚ ᱦᱟᱸᱜ ᱵᱟᱹᱱᱩᱜᱼᱟ᱾ ᱦᱮᱸ᱾ ᱦᱮᱸ ᱛᱚ, ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱜᱚᱝᱠᱮ, ᱟᱹᱞᱤᱧ ᱛᱟᱦᱚᱞᱮ ᱵᱟᱡᱟᱨ ᱞᱤᱧ ᱪᱟᱞᱟᱣ ᱛᱤᱭᱳᱜ ᱠᱮᱫᱟᱞᱤᱧ ᱛᱚᱵᱮ, ᱦᱮᱸ᱾ ᱴᱷᱤᱠ, ᱴᱷᱤᱠ, ᱴᱷᱤᱠ᱾ ᱚᱱᱠᱟ ᱜᱮᱞᱤᱧ ᱯᱷᱳᱱᱟ ᱯᱚᱨᱮᱛᱮ ᱦᱟᱸᱜ ᱛᱚᱠᱷᱚᱱ ᱫᱚ᱾ ᱴᱷᱤᱠ, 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 ᱴᱷᱤᱠ᱾ ᱴᱷᱤᱠ ᱜᱮᱭᱟ, ᱡᱚᱦᱟᱨ ᱜᱮ᱾ ᱦᱮᱸ, ᱦᱮᱸ, ᱡᱚᱦᱟᱨ᱾ ᱦᱮᱸ᱾